ᱥᱟᱹᱨᱤ ᱡᱤᱱᱤᱥ ᱢᱤᱫ ᱦᱚᱲ ᱠᱚ ᱢᱟᱱᱟᱣ ᱮᱫᱟ, ᱚᱱᱟ ᱥᱟᱹᱨᱤ ᱡᱤᱱᱤᱥ ᱚᱱᱟ ᱵᱟᱝ ᱦᱚᱸ ᱦᱩᱭ ᱫᱟᱲᱮᱭᱟᱜᱼᱟ᱾ ᱵᱚᱦᱩᱢᱚᱛ ᱚᱠᱟ ᱥᱮᱫ ᱛᱟᱦᱮᱱᱟ, ᱚᱱᱟ ᱜᱚᱞᱚᱛ ᱡᱤᱱᱤᱥ ᱦᱚᱸ ᱥᱟᱹᱨᱤ᱾ ᱚᱱᱟ ᱨᱮᱱᱟᱜ ᱢᱤᱫᱴᱮᱱ ᱩᱫᱟᱦᱚᱨᱚᱱ ᱤᱧ ᱢᱮᱱᱟ᱾ ᱡᱚᱠᱷᱚᱱ ᱠᱚᱯᱟᱨᱱᱤᱠᱟᱥ ᱵᱟᱭ ᱡᱟᱱᱟᱢ ᱠᱟᱱ ᱛᱟᱦᱮᱱᱟ, ᱥᱮ ᱠᱚᱯᱟᱨᱱᱤᱠᱟᱥ ᱜᱮᱭᱟᱱ ᱵᱩᱫᱽᱫᱷᱤ ᱵᱤᱫᱽᱫᱟ ᱵᱟᱝ ᱦᱩᱭ ᱠᱟᱱ ᱛᱟᱦᱮᱱᱟ, ᱤᱱ ᱥᱚᱢᱚᱭ ᱫᱷᱟᱹᱨᱛᱤ ᱨᱮᱱ ᱛᱟᱢᱟᱢ ᱵᱩᱫᱽᱫᱷᱤᱡᱤᱵᱤ ᱱᱤᱭᱟᱹ ᱵᱚᱱ ᱢᱟᱱᱟᱣᱮᱫ ᱠᱟᱱ ᱛᱟᱦᱮᱱᱟ ᱡᱮ ᱥᱤᱧ ᱪᱟᱸᱫᱳᱭ ᱟᱹᱪᱩᱨᱚᱜ, ᱥᱤᱧ ᱪᱟᱸᱫᱳᱭ ᱟᱹᱪᱩᱨᱚᱜ᱾ ᱠᱚᱯᱟᱨᱱᱤᱠᱟᱥ ᱡᱚᱠᱷᱚᱱᱮ ᱯᱨᱚᱢᱟᱱ ᱠᱮᱫᱟ ᱡᱮ ᱵᱟᱝ, ᱥᱤᱧ ᱪᱟᱸᱫᱳ ᱫᱚ ᱵᱟᱝ, ᱫᱷᱟᱹᱨᱛᱤ ᱜᱮ ᱟᱹᱪᱩᱨᱚᱜ, ᱩᱱᱤ ᱥᱟᱞᱟᱜ ᱟᱹᱰᱤ ᱵᱮᱨᱮᱦᱢᱤ ᱢᱚᱛ ᱠᱚ ᱮᱢᱟ ᱠᱚ᱾ ᱤᱱᱟᱹ ᱯᱚᱨ ᱜᱮᱞᱤᱞᱤᱭᱳ, ᱩᱱᱤ ᱵᱮᱠᱠᱷᱟ ᱵᱤᱥᱞᱮᱥᱚᱱ ᱮᱵᱚᱝ ᱫᱩᱨᱵᱤᱱ ᱡᱚᱱᱛᱨᱚ ᱟᱹᱜᱩ ᱠᱟᱛᱮ ᱢᱮᱛᱟᱭ ᱠᱟᱱᱟ, "ᱱᱩᱭ ᱭᱟ ᱧᱮᱞ ᱯᱮᱭᱟ, ᱦᱟᱹᱱᱤ ᱭᱟ, ᱱᱩᱭ ᱭᱟ ᱟᱹᱪᱩᱨᱚᱜ ᱠᱟᱱ ᱭᱟ᱾" ᱩᱱᱤ ᱦᱚᱸ ᱥᱟᱞᱟ ᱵᱮᱨᱮᱦᱢᱤ ᱢᱚᱛ ᱠᱚ ᱮᱢᱟ ᱠᱚ᱾ ᱤᱱᱟᱹ ᱛᱟᱭᱚᱢ ᱡᱤᱭᱳᱨᱫᱟᱱᱳ ᱵᱨᱩᱱᱳ ᱧᱩᱛᱩᱢᱟᱱ ᱢᱤᱫᱴᱮᱱ ᱥᱟᱭᱮᱱᱴᱤᱥᱴ, ᱩᱱᱤ ᱦᱚᱸ ᱵᱮᱨᱮᱦᱢᱤ ᱢᱚᱛ ᱠᱚ ᱮᱢᱟ ᱠᱚ᱾ ᱤᱱᱟᱹ ᱯᱚᱨ ᱡᱚᱠᱷᱚᱱ ᱟᱨᱚ ᱯᱚᱨᱚᱵᱚᱨᱛᱤ ᱥᱚᱢᱚᱥᱛᱚ ᱵᱤᱜᱽᱜᱟᱱᱤ ᱤᱱᱟᱹ ᱰᱟᱦᱟᱨ ᱛᱮᱠᱚ ᱵᱚᱱᱟ, ᱛᱟᱨᱯᱚᱨᱮ ᱫᱤᱥᱚᱢ ᱨᱮᱱᱟᱜ ᱦᱮᱡ ᱮᱱ ᱤᱱ ᱢᱟᱨᱟᱝ ᱜᱚᱞᱚᱛ ᱡᱤᱱᱤᱥ ᱯᱟᱞᱴᱟᱣ ᱠᱟᱱᱟ᱾ ᱱᱤᱛᱚᱜ ᱱᱤᱭᱟᱹ ᱵᱚᱱ, ᱫᱤᱥᱚᱢ ᱨᱮᱱ ᱦᱚᱲ ᱱᱤᱭᱟᱹ ᱠᱚ ᱢᱟᱱᱟᱣ ᱮᱫᱟ ᱡᱮ ᱵᱟᱝ, ᱫᱷᱟᱹᱨᱛᱤ ᱜᱮ ᱟᱹᱪᱩᱨᱚᱜ ᱠᱟᱱᱟ, ᱩᱱᱤ ᱫᱚ ᱥᱛᱷᱤᱨ ᱜᱮᱭᱟ᱾ ᱛᱟᱦᱚᱞᱮ ᱧᱮᱞ ᱢᱮ, ᱥᱟᱹᱨᱤ ᱡᱤᱱᱤᱥ ᱚᱠᱟᱴᱟᱜ ᱠᱟᱱᱟ, ᱵᱚᱦᱩᱢᱚᱛ ᱚᱠᱟᱴᱟᱜ ᱠᱚ ᱢᱟᱱᱟᱣ ᱠᱟᱱ ᱛᱟᱦᱮᱱᱟ, ᱚᱱᱟᱜᱮ ᱥᱟᱹᱨᱤ ᱡᱤᱱᱤᱥ ᱢᱮᱱᱛᱮ ᱵᱚᱱ ᱢᱟᱱᱟᱣᱮᱫ ᱠᱟᱱ ᱛᱟᱦᱮᱱᱟ, ᱠᱤᱱᱛᱩ ᱚᱱᱟ ᱥᱟᱹᱨᱤ ᱡᱤᱱᱤᱥ ᱵᱟᱝ ᱠᱟᱱᱟ, ᱜᱚᱞᱚᱛ ᱡᱤᱱᱤᱥ ᱠᱟᱱᱟ᱾ ᱥᱟᱹᱨᱤ ᱡᱤᱱᱤᱥ ᱢᱟᱛᱨᱚ ᱢᱤᱫ ᱦᱚᱲᱮ ᱢᱟᱱᱟᱣ ᱞᱮᱫᱟ, ᱯᱨᱚᱛᱷᱚᱢ ᱠᱚᱯᱟᱨᱱᱤᱠᱟᱥ᱾ ᱱᱤᱭᱟᱹ ᱴᱷᱮᱱ ᱠᱷᱚᱱ ᱜᱮ ᱛᱚ ᱦᱮᱡ ᱞᱮᱱᱟ, ᱢᱤᱫ ᱦᱚᱲᱮ ᱢᱟᱱᱟᱣ ᱞᱮᱫᱟ᱾ ᱩᱱᱠᱩ ᱛᱤᱱᱟᱹᱜ ᱠᱩᱨᱵᱟᱱᱤ ᱮᱢ ᱦᱩᱭᱮᱱ ᱛᱟᱠᱚᱣᱟ, ᱚᱠᱚᱭ ᱠᱚ ᱯᱨᱚᱢᱟᱱ ᱞᱮᱫᱟ, ᱛᱟᱨᱯᱚᱨᱮ ᱢᱩᱪᱟᱹᱫ ᱨᱮ ᱡᱚᱠᱷᱚᱱ ᱠᱚ ᱧᱮᱞ ᱮᱫᱟ ᱥᱟᱹᱨᱤ ᱜᱮᱭᱟ ᱚᱱᱟ ᱜᱮ, ᱛᱟᱨᱯᱚᱨᱮ ᱱᱤᱛᱚᱜ ᱢᱚᱛ ᱯᱟᱞᱴᱟᱣ ᱮᱱᱟ᱾ ᱛᱚ ᱴᱷᱤᱠ ᱱᱚᱰᱮ ᱦᱚᱸ ᱚᱱᱠᱟ ᱜᱮ, ᱡᱮ ᱫᱤᱥᱚᱢ ᱨᱮ ᱚᱠᱟ ᱞᱮᱵᱮᱞ ᱨᱮᱱ ᱦᱚᱲ ᱠᱚ ᱛᱟᱦᱮᱱᱟ, ᱚᱱᱟ ᱞᱮᱵᱮᱞ ᱨᱮᱱᱟᱜ ᱵᱤᱪᱟᱹᱨ ᱜᱮ ᱥᱟᱹᱨᱤᱜᱼᱟ᱾ ᱫᱤᱥᱚᱢ ᱨᱮ ᱚᱠᱟ ᱞᱮᱵᱮᱞ, ᱚᱠᱟ ᱪᱤᱱᱛᱚᱱ ᱢᱚᱱᱛᱷᱚᱱ, ᱚᱠᱟ ᱞᱮᱭᱟᱨ ᱨᱮᱱ ᱦᱚᱲ ᱡᱟᱫᱟ ᱠᱚ ᱛᱟᱦᱮᱱᱟ, ᱚᱱᱟ ᱞᱮᱵᱮᱞ ᱞᱮᱭᱟᱨ ᱨᱮᱱᱟᱜ ᱵᱤᱪᱟᱹᱨ ᱜᱮ ᱥᱟᱹᱨᱤᱜᱼᱟ᱾ ᱥᱮ ᱥᱟᱹᱨᱤᱭᱟ ᱵᱟᱝ ᱥᱟᱹᱨᱤᱭᱟ, ᱚᱱᱟ ᱯᱚᱨᱮᱨ ᱠᱟᱛᱷᱟ ᱠᱟᱱᱟ᱾ ᱛᱚ ᱛᱤᱦᱤᱧᱟᱜ ᱛᱟᱹᱨᱤᱠᱷ ᱨᱮ ᱱᱚᱜᱼᱚᱭ ᱡᱮ ᱟᱵᱚᱣᱟᱜ ᱱᱟᱥᱮᱭᱟᱜ ᱢᱤᱫᱴᱮᱱ ᱵᱷᱨᱚᱢ ᱢᱮᱱᱟᱜᱼᱟ, ᱡᱮ ᱥᱚᱝᱵᱤᱫᱷᱟᱱ ᱨᱮ ᱚᱞ ᱛᱟᱦᱮᱱ ᱠᱷᱟᱡ ᱜᱮᱵᱚᱱ ᱧᱟᱢᱟ, ᱱᱚᱣᱟ ᱢᱤᱫᱴᱮᱱ ᱞᱟᱹᱴᱩ ᱵᱷᱨᱚᱢ ᱠᱟᱱᱟ᱾ ᱱᱚᱣᱟ ᱵᱷᱨᱚᱢ ᱚᱪᱚᱜ ᱞᱟᱜᱟᱣ ᱵᱚᱱᱟ᱾ ᱡᱚᱛᱚᱠᱷᱚᱱ ᱯᱚᱨᱡᱚᱱᱛᱚ ᱤᱢᱯᱞᱤᱢᱮᱱᱴᱮᱥᱚᱱ ᱮᱠᱴ ᱵᱟᱝ ᱛᱮᱭᱟᱨᱚᱜ ᱠᱟᱱᱟ, ᱛᱚᱛᱚᱠᱷᱚᱱ ᱯᱚᱨᱡᱚᱱᱛᱚ ᱥᱚᱝᱵᱤᱫᱷᱟᱱ ᱨᱮᱱᱟᱜ ᱡᱤᱱᱤᱥ ᱥᱚᱝᱵᱤᱫᱷᱟᱱ ᱨᱮᱜᱮ ᱛᱟᱦᱮᱱᱟ, ᱵᱟᱥᱛᱚᱵ ᱨᱮ ᱵᱟᱝ ᱞᱟᱹᱜᱩᱜᱼᱟ᱾ ᱡᱟᱦᱟᱸ ᱠᱚ ᱡᱟᱭᱜᱟ ᱨᱮ ᱥᱟᱱᱛᱟᱞ ᱠᱚ ᱢᱮᱱᱟᱜ ᱠᱚᱣᱟ, ᱟᱹᱫᱤᱵᱟᱹᱥᱤ ᱠᱚ ᱢᱮᱱᱟᱜ ᱠᱚᱣᱟ, ᱚᱱᱟ ᱠᱚ ᱡᱟᱭᱜᱟ ᱨᱮ ᱵᱤᱵᱷᱤᱱᱱᱚ ᱡᱟᱭᱜᱟ ᱨᱮ ᱪᱷᱤᱴᱮ ᱯᱷᱚᱴᱟ ᱟᱠᱚᱣᱟᱜ ᱩᱫᱽᱫᱳᱜᱽ ᱛᱮ ᱨᱟᱡᱽᱡᱚ ᱥᱚᱨᱠᱟᱨ ᱠᱚ ᱠᱤᱪᱷᱩ ᱠᱤᱪᱷᱩ ᱥᱠᱩᱞ ᱠᱚ ᱛᱮᱭᱟᱨ ᱫᱟ, ᱚᱠᱟ ᱫᱚ ᱤᱭᱩᱱᱤᱵᱷᱟᱨᱥᱤᱴᱤ ᱠᱚᱨᱮ ᱠᱚ ᱥᱮᱞᱮᱫ ᱫᱟ᱾ ᱱᱚᱣᱟ ᱵᱟᱝᱞᱟ ᱨᱮᱦᱚᱸ ᱢᱮᱱᱟᱜᱼᱟ, ᱯᱚᱥᱪᱤᱢ ᱵᱟᱝᱞᱟ ᱨᱮᱦᱚᱸ ᱱᱚᱝᱠᱟᱱ ᱵᱮᱵᱚᱥᱛᱷᱟ ᱢᱮᱱᱟᱜᱼᱟ᱾ ᱢᱮᱱᱠᱷᱟᱱ ᱱᱤᱭᱟᱹᱛᱮ ᱠᱩᱥᱤ ᱡᱤᱱᱤᱥ ᱫᱚ ᱵᱟᱝ ᱠᱟᱱᱟ, ᱱᱚᱣᱟ ᱫᱚ ᱦᱟᱣᱟᱭ ᱡᱤᱱᱤᱥ ᱠᱟᱱᱟ᱾ ᱡᱚᱛᱚᱠᱷᱚᱱ ᱯᱚᱨᱡᱚᱱᱛᱚ ᱤᱢᱯᱞᱤᱢᱮᱱᱴᱮᱥᱚᱱ ᱮᱠᱴ ᱵᱟᱠᱚ ᱯᱷᱨᱮᱢ ᱫᱟ, ᱥᱮ ᱵᱟᱝᱵᱚᱱ ᱯᱷᱨᱮᱢ ᱦᱚᱪᱚ ᱫᱟᱲᱮᱭᱟᱠᱚ ᱠᱟᱱᱟ, ᱛᱚᱛᱚᱠᱷᱚᱱ ᱠᱤᱱᱛᱩ ᱟᱵᱚᱣᱟᱜ ᱚᱱᱟ ᱫᱚ ᱡᱩᱢᱤ ᱫᱚ ᱵᱟᱝ ᱠᱟᱱᱟ᱾ ᱱᱚᱣᱟ ᱫᱚ ᱟᱢ ᱜᱩᱞᱟᱹᱢᱤ ᱨᱮᱱᱟᱜ ᱠᱚᱨᱢᱚᱥᱩᱪᱤ ᱠᱟᱱᱟ᱾ ᱱᱚᱜᱼᱚᱭ ᱛᱮᱦᱮᱧ ᱚᱠᱟ ᱠᱚ ᱢᱟᱫᱽᱫᱷᱚᱢ ᱛᱮ ᱪᱷᱤᱴᱤ ᱯᱷᱩᱴᱟ ᱢᱤᱫ ᱵᱟᱨ ᱡᱟᱭᱜᱟ ᱨᱮᱠᱚ ᱪᱟᱹᱞᱩᱭᱮᱫ ᱠᱟᱱ ᱥᱮᱠᱚ ᱞᱟᱹᱜᱩᱭᱮᱫ ᱠᱟᱱ ᱥᱮᱠᱚ ᱤᱭᱟᱹᱭᱮᱫ ᱠᱟᱱ, ᱚᱱᱟ ᱫᱚ ᱟᱢ ᱵᱩᱞᱟᱹᱣ ᱢᱮ ᱞᱟᱹᱜᱤᱫ᱾ ᱢᱮᱱᱠᱷᱟᱱ ᱡᱚᱛᱚᱠᱷᱚᱱ ᱯᱚᱨᱡᱚᱱᱛᱚ ᱟᱢ ᱤᱢᱯᱞᱤᱢᱮᱱᱴᱮᱥᱚᱱ ᱮᱠᱴ ᱵᱟᱝ ᱞᱟᱹᱜᱩᱜ ᱠᱟᱱᱟ, ᱛᱚᱛᱚᱠᱷᱚᱱ ᱯᱚᱨᱡᱚᱱᱛᱚ ᱱᱚᱣᱟ ᱫᱚ ᱮᱠᱡᱤᱠᱤᱭᱩᱥᱚᱱ ᱨᱮᱫᱚ ᱵᱟᱭ ᱦᱤᱡᱩᱜᱼᱟ᱾ ᱵᱩᱡᱷᱟᱹᱣ ᱥᱮ? ᱮᱵᱚᱝ ᱱᱚᱣᱟ ᱤᱧ ᱪᱤᱠᱟᱹᱛᱮ ᱦᱮᱱᱟᱜ, ᱫᱷᱟᱠᱠᱟ ᱚᱠᱟ ᱠᱷᱚᱱ ᱧᱟᱢᱟ, ᱚᱸᱰᱮ ᱠᱷᱚᱱ ᱤᱧ ᱪᱮᱫᱟ᱾ ᱵᱟᱢ ᱵᱷᱩᱞ ᱞᱮᱠᱷᱟᱡ ᱵᱟᱝ ᱥᱤᱠᱷᱟᱹᱜᱼᱟ᱾ ᱢᱤᱫ ᱡᱚᱠᱷᱚᱡ ᱱᱚᱝᱠᱟ ᱦᱩᱭᱱᱟ, ᱮᱵᱚᱝ ᱵᱟᱥᱛᱚᱵ ᱡᱤᱱᱤᱥ ᱠᱟᱱᱟ ᱱᱚᱣᱟ᱾ ᱮᱱᱟᱱ ᱱᱚᱜᱼᱚᱭ ᱥᱟᱰᱮ ᱢᱟᱦᱟ ᱛᱚᱨᱟ ᱞᱟᱹᱭ ᱧᱚᱜ᱾ ᱥᱟᱱᱛᱟᱞᱤ ᱵᱷᱟᱥᱟ ᱟᱵᱚᱣᱟᱜ ᱥᱚᱝᱵᱤᱫᱷᱟᱱ ᱨᱮ ᱚᱞ ᱢᱮᱱᱟᱜᱼᱟ, ᱥᱟᱱᱛᱟᱞᱤ ᱵᱷᱟᱥᱟ ᱟᱵᱚᱣᱟᱜ ᱥᱮᱞᱮᱫ ᱢᱮᱱᱟᱜᱼᱟ, ᱱᱚᱣᱟᱛᱮ ᱟᱵᱚᱣᱟᱜ ᱤᱪᱪᱷᱟ ᱦᱚᱸ ᱢᱮᱱᱟᱜᱼᱟ, ᱛᱟᱦᱞᱮ ᱱᱚᱣᱟᱛᱮ ᱚᱞ ᱵᱮᱵᱚᱦᱟᱨ ᱪᱮᱫᱟᱜ ᱵᱟᱝ ᱪᱟᱞᱟᱜᱼᱟ? ᱱᱤᱝᱠᱟ ᱠᱟᱛᱮ ᱡᱚᱠᱷᱚᱱ ᱟᱵᱚ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫ ᱨᱮ ᱯᱨᱳᱜᱨᱟᱢ ᱵᱚᱱ ᱠᱚᱨᱟᱣᱮᱫ ᱠᱟᱱ ᱛᱟᱦᱮᱱᱟ ᱥᱚᱢᱵᱷᱚᱵᱚᱛᱚ, ᱛᱚ ᱚᱱᱟ ᱞᱟᱦᱟᱨᱮ ᱡᱮ ᱚᱱᱮ BDO, SDO, police ᱯᱨᱚᱥᱟᱥᱚᱱ ᱡᱮ ᱤᱱᱯᱷᱚᱨᱢᱮᱥᱚᱱ ᱮᱢᱟ ᱠᱚ ᱦᱩᱭᱩᱜ, ᱥᱟᱱᱛᱟᱞᱤ ᱛᱮ ᱚᱞ ᱠᱟᱛᱮ ᱠᱩᱞ ᱦᱩᱭᱱᱟ᱾ ᱥᱟᱱᱛᱟᱞᱤ ᱯᱨᱳᱜᱨᱟᱢ ᱞᱮ ᱠᱚᱨᱟᱣᱟ, ᱥᱟᱱᱛᱟᱞᱤ ᱛᱮ ᱚᱞ ᱠᱟᱛᱮ ᱠᱩᱞ ᱦᱩᱭᱱᱟ᱾ ᱛᱚ ᱪᱟᱞᱟᱣ ᱠᱟᱛᱮ ᱚᱸᱰᱮ ᱪᱟᱯᱟᱫ ᱜᱤᱰᱤ ᱠᱟᱜ ᱠᱟᱱᱟ, ᱛᱟᱭ ᱛᱚ? ᱪᱮᱫ ᱠᱟᱱᱟ? ᱪᱟᱯᱟᱫ ᱜᱤᱰᱤ ᱠᱟᱜ ᱠᱟᱱᱟ ᱠᱚ, ᱵᱟᱭ ᱪᱮᱫ ᱦᱚᱸ ᱵᱟᱭ ᱪᱤᱠᱟᱹᱭᱮᱫᱟ᱾ ᱛᱚ ᱱᱟᱥᱮᱭᱟᱜ ᱨᱟᱸᱜᱟᱣ ᱫᱚ ᱟᱹᱭᱠᱟᱹᱣ ᱞᱮᱱ ᱜᱮᱭᱟ, ᱜᱤᱫᱽᱨᱟᱹ ᱥᱟᱝ ᱤᱧ ᱟᱹᱭᱠᱟᱹᱣ᱾ ᱛᱟᱨᱯᱚᱨᱮ ᱫᱚᱭ ᱞᱟᱜᱟᱣ ᱮᱱᱟ ᱡᱮ ᱱᱚᱣᱟ ᱠᱚ ᱮᱜᱮᱱᱥᱴ ᱛᱮ ᱪᱮᱫ ᱪᱤᱠᱟᱹ ᱠᱟᱱᱟ, ᱡᱮ ᱱᱩᱠᱩ ᱡᱮ ᱵᱟᱠᱚ ᱮᱠᱡᱤᱠᱤᱭᱩᱴ ᱮᱫ ᱠᱟᱱ, ᱮᱡᱩᱠᱮᱥᱚᱱ ᱵᱚᱰᱤ ᱡᱮ ᱵᱟᱠᱚ ᱮᱠᱡᱤᱠᱤᱭᱩᱴ ᱮᱫ ᱠᱟᱱ, ᱡᱮ ᱱᱚᱣᱟ ᱮᱜᱮᱱᱥᱴ ᱛᱮ ᱪᱮᱫ ᱪᱤᱠᱟᱹ ᱠᱟᱱᱟ, ᱪᱮᱫ ᱰᱟᱦᱟᱨ ᱢᱮᱱᱟᱜᱼᱟ᱾ ᱛᱟᱨᱯᱚᱨᱮ ᱠᱷᱚᱸᱫᱽᱨᱚᱝ ᱠᱟᱛᱮ, ᱨᱤᱥᱟᱨᱪ ᱠᱟᱛᱮ ᱧᱮᱞᱚᱜ ᱠᱟᱱᱟ, ᱡᱚᱛᱚᱠᱷᱚᱱ ᱯᱚᱨᱡᱚᱱᱛᱚ ᱮᱠᱡᱤᱠᱤᱭᱩᱴ ᱵᱚᱰᱤ ᱫᱚ ᱮᱠᱡᱤᱠᱤᱭᱩᱥᱚᱱ ᱚᱨᱰᱟᱨ ᱵᱟᱠᱚ ᱧᱟᱢᱟ, ᱛᱚᱛᱚᱠᱷᱚᱱ ᱯᱚᱨᱡᱚᱱᱛᱚ ᱮᱠᱡᱤᱠᱤᱭᱩᱴ ᱵᱚᱰᱤ ᱫᱚ ᱚᱠᱟᱴᱟᱜ ᱮᱠᱡᱤᱠᱤᱭᱩᱥᱚᱱ ᱚᱨᱰᱟᱨ ᱠᱚ ᱧᱟᱢᱟ, ᱤᱱᱟᱹ ᱜᱮᱠᱚ ᱮᱠᱡᱤᱠᱤᱭᱩᱴᱟ, ᱚᱱᱟ ᱫᱚ ᱟᱫᱟᱨᱥ ᱵᱟᱠᱚ ᱮᱠᱡᱤᱠᱤᱭᱩᱴᱟ᱾ ᱠᱳᱨᱴ ᱠᱚᱲᱟ ᱫᱚ ᱚᱠᱟᱴᱟᱜ ᱠᱟᱹᱢᱤᱢ ᱢᱮᱛᱟᱭᱟ, ᱢᱟᱹᱞᱤᱠ ᱚᱠᱟᱴᱟᱜ ᱢᱮᱛᱟᱭᱟ, ᱤᱱᱟᱹ ᱜᱮᱭ ᱠᱟᱹᱢᱤᱭᱟ᱾ ᱟᱢ ᱵᱟᱨᱮ ᱠᱚ ᱢᱮᱛᱟᱭᱟ, "ᱮᱭ, ᱱᱚᱣᱟ ᱦᱚᱸ ᱢᱟᱜ ᱛᱚᱨᱟ ᱠᱟᱜ ᱢᱮ ᱭᱟ, ᱱᱚᱣᱟ ᱦᱚᱸ ᱢᱟᱜ ᱛᱚᱨᱟ", ᱢᱟᱜᱟᱭ ᱠᱤ? ᱵᱟᱭ ᱢᱟᱜᱟ᱾ ᱚᱠᱟᱴᱟᱜ ᱢᱟᱹᱞᱤᱠ ᱮ ᱢᱮᱱ ᱠᱟᱫᱮᱭᱟ, ᱚᱱᱟ ᱜᱮᱭ ᱢᱟᱜᱟ᱾ ᱛᱚ ᱴᱷᱤᱠ ᱱᱚᱰᱮ ᱦᱚᱸ ᱚᱱᱮ ᱚᱱᱠᱟ ᱜᱮ ᱦᱩᱭ ᱞᱮᱱᱟ᱾ ᱮᱠᱡᱤᱠᱤᱭᱩᱥᱚᱱ ᱵᱚᱰᱤ ᱟᱢ ᱱᱚᱰᱮ ᱤᱭᱟᱹ ᱠᱟᱛᱮ ᱮᱢ ᱪᱤᱠᱟᱹᱭᱟ? ᱮᱠᱡᱤᱠᱤᱭᱩᱥᱚᱱ ᱚᱨᱰᱟᱨ ᱜᱮ ᱵᱟᱹᱱᱩᱜᱼᱟ᱾ ᱟᱨ ᱮᱠᱡᱤᱠᱤᱭᱩᱥᱚᱱ ᱚᱨᱰᱟᱨ ᱫᱚ ᱚᱠᱟ ᱠᱚᱨᱮ ᱧᱟᱢᱟ? ᱡᱚᱠᱷᱚᱱ ᱤᱢᱯᱞᱤᱢᱮᱱᱴᱮᱥᱚᱱ ᱨᱩᱞᱥ ᱯᱷᱨᱮᱢᱚᱜᱼᱟ, ᱛᱟᱨᱯᱚᱨᱮ ᱮᱠᱡᱤᱠᱤᱭᱩᱥᱚᱱ ᱵᱚᱰᱤ ᱮᱠᱡᱤᱠᱤᱭᱩᱥᱚᱱ ᱚᱨᱰᱟᱨ ᱠᱚ ᱧᱟᱢᱟ᱾ ᱟᱹᱰᱤ ᱥᱟᱺᱜᱤᱧ ᱨᱮ ᱦᱮᱱᱟᱜ ᱵᱚᱱᱟ, ᱟᱨ ᱟᱵᱚ ᱫᱚᱵᱚᱱ ᱢᱮᱱᱫᱟ ᱡᱮ, "ᱡᱚᱢ ᱠᱮᱫᱟᱞᱮ ᱦᱟᱸᱜ, ᱡᱚᱢ ᱠᱮᱫᱟ ᱠᱚ, ᱡᱚᱢ ᱨᱮᱱᱟᱜ ᱫᱷᱟᱨᱮ ᱠᱟᱪᱷᱮ ᱫᱚ ᱵᱟᱹᱱᱩᱜ, ᱟᱹᱰᱤ ᱥᱟᱺᱜᱤᱧ ᱨᱮ ᱦᱮᱱᱟᱜ ᱵᱚᱱᱟ᱾" ᱛᱚ ᱴᱷᱮᱠᱟ ᱨᱮ ᱵᱟᱢ ᱯᱟᱲᱟᱣ ᱞᱮᱱᱠᱷᱟᱱ ᱫᱚ ᱵᱟᱝ᱾ ᱮᱵᱚᱝ ᱟᱵᱚ ᱚᱱᱟ ᱤᱫᱤ ᱤᱱᱟᱹ ᱯᱚᱨ ᱦᱚᱸ ᱠᱤᱱᱛᱩ ᱢᱮᱱ ᱞᱮᱱᱟ, ᱵᱚᱞᱮ ᱱᱚᱣᱟ ᱡᱚᱠᱷᱚᱱ ᱵᱟᱠᱚ ᱤᱭᱟᱹᱭᱮᱫᱟ, ᱟᱵᱚ ᱛᱟᱦᱚᱞᱮ ᱢᱤᱫᱴᱮᱱ ᱢᱳᱨᱪᱟ ᱞᱤᱭᱮ ᱰᱮᱯᱩᱴᱮᱥᱚᱱ ᱵᱚᱱ ᱠᱚᱨᱟᱣᱟ, ᱠᱤᱱᱛᱩ ᱰᱮᱯᱩᱴᱮᱥᱚᱱ ᱨᱮ ᱟᱵᱚ ᱠᱟᱹᱱᱩᱱ ᱵᱚᱱ ᱦᱟᱨᱟᱣᱟ᱾ ᱠᱟᱹᱱᱩᱱᱟᱱ ᱟᱵᱚᱣᱟᱜ, ᱦᱮᱸ, ᱥᱚᱨᱠᱟᱨ ᱴᱷᱮᱱ ᱰᱮᱯᱩᱴᱮᱥᱚᱱ ᱫᱟᱹᱵᱤ ᱫᱟᱣᱟ, ᱚᱠᱚᱭ, ᱚᱱᱟ ᱴᱷᱮᱱ ᱴᱷᱤᱠ ᱜᱮᱭᱟ, ᱢᱮᱱᱠᱷᱟᱱ ᱱᱩᱠᱩ ᱠᱳᱨᱴ ᱠᱚᱲᱟ ᱴᱷᱮᱱ ᱫᱚ ᱪᱮᱫ ᱮᱢ ᱰᱮᱯᱩᱴᱮᱥᱚᱱ? ᱢᱟᱹᱞᱤᱠ ᱴᱷᱮᱱ ᱰᱮᱯᱩᱴᱮᱥᱚᱱ ᱵᱮᱥ ᱵᱷᱟᱞᱮ ᱠᱟᱛᱷᱟ ᱠᱟᱱᱟ, ᱚᱱᱟ ᱫᱚ ᱠᱳᱨᱴ ᱠᱚᱲᱟ ᱴᱷᱮᱱ ᱰᱮᱯᱩᱴᱮᱥᱚᱱ ᱫᱚ ᱚᱱᱟ ᱫᱚ ᱚᱱᱚᱭᱛᱤᱠ ᱢᱮᱴᱟᱨ ᱠᱟᱱᱟ᱾ ᱛᱚ ᱡᱟᱠ ᱜᱮ, ᱛᱚ ᱱᱚᱜᱼᱚ ᱱᱚᱝᱠᱟᱱᱟᱜ ᱟᱭᱢᱟ ᱠᱤᱪᱷᱩ ᱡᱤᱱᱤᱥ ᱠᱟᱹᱱᱩᱱᱟᱱ ᱯᱨᱚᱠᱨᱤᱭᱟ ᱮᱛᱚᱢ ᱠᱚᱸᱭᱮ ᱢᱮᱱᱟᱜ ᱛᱮ ᱛᱮᱦᱮᱧ ᱫᱷᱟᱹᱵᱤᱡ ᱟᱵᱚ ᱥᱚᱝᱵᱤᱫᱷᱟᱱ ᱨᱮᱱᱟᱜ ᱥᱟᱠᱟᱢ ᱨᱮ ᱥᱮᱞᱮᱫ ᱛᱟᱭᱱᱚᱢ ᱨᱮᱦᱚᱸ 20 ᱵᱚᱪᱷᱚᱨ ᱱᱚᱜᱼᱚᱭ ᱦᱩᱭᱱᱟ, ᱱᱤᱛ ᱦᱚᱸ ᱪᱮᱫ ᱦᱚᱸ ᱵᱟᱝ ᱪᱤᱠᱟᱹᱣ ᱠᱟᱱᱟ᱾ ᱟᱨ ᱡᱚᱛᱚᱠᱷᱚᱱ ᱯᱚᱨᱡᱚᱱᱛᱚ ᱟᱵᱚ ᱱᱚᱣᱟ ᱤᱢᱯᱞᱤᱢᱮᱱᱴᱮᱥᱚᱱ ᱨᱩᱞᱥ ᱵᱟᱝ ᱵᱚᱱ ᱯᱷᱨᱮᱢ ᱦᱚᱪᱚ ᱫᱟᱲᱮᱭᱟᱠᱚᱣᱟ, ᱥᱮ ᱥᱚᱨᱠᱟᱨ ᱡᱚᱛᱚᱠᱷᱚᱱ ᱯᱚᱨᱡᱚᱱᱛᱚ ᱱᱚᱣᱟ ᱤᱢᱯᱞᱤᱢᱮᱱᱴᱮᱥᱚᱱ ᱨᱩᱞᱥ ᱵᱟᱭ ᱯᱷᱨᱮᱢᱟ, ᱛᱚᱛᱚᱠᱷᱚᱱ ᱯᱚᱨᱡᱚᱱᱛᱚ ᱠᱤᱱᱛᱩ ᱱᱚᱣᱟ ᱫᱚ ᱱᱤᱭᱟᱹ ᱚᱵᱚᱥᱛᱷᱟ ᱨᱮᱜᱮ ᱛᱟᱦᱮᱱᱟ᱾ ᱟᱵᱚ ᱯᱨᱚᱛᱮᱠ ᱵᱚᱱ ᱵᱟᱲᱟᱭ ᱜᱮᱭᱟ ᱡᱮ ᱥᱤᱠᱠᱷᱟ ᱫᱚ ᱱᱚᱝᱠᱟᱱ ᱢᱤᱫᱴᱮᱱ ᱵᱤᱥᱚᱭ ᱠᱟᱱᱟ, ᱱᱚᱝᱠᱟᱱᱟᱜ ᱢᱤᱫᱴᱮᱱ ᱡᱤᱱᱤᱥ ᱠᱟᱱᱟ ᱥᱤᱠᱷᱱᱟᱹᱛ ᱥᱮ ᱥᱮᱪᱮᱫ ᱫᱚ, ᱡᱟᱦᱟᱸ ᱫᱚ ᱵᱷᱟᱨᱚᱛᱵᱚᱨᱥᱚ ᱨᱮᱱᱟᱜ ᱡᱮ ᱥᱩᱪᱤ ᱢᱮᱱᱟᱜᱼᱟ, ᱢᱤᱫᱴᱮᱱ ᱥᱮᱱᱴᱨᱟᱞ ᱞᱤᱥᱴ ᱦᱮᱱᱟᱜᱼᱟ, ᱥᱴᱮᱴ ᱞᱤᱥᱴ ᱦᱮᱱᱟᱜᱼᱟ, ᱢᱤᱫᱴᱮᱱ ᱠᱚᱱᱠᱟᱨ ᱞᱤᱥᱴ ᱠᱚ ᱢᱮᱛᱟᱜᱼᱟ᱾ ᱚᱱᱟ ᱠᱚᱱᱠᱟᱨ ᱞᱤᱥᱴ ᱨᱮ ᱠᱤᱱᱛᱩ ᱮᱰᱩᱠᱮᱥᱚᱱ ᱫᱚ ᱯᱟᱲᱟᱜᱼᱟ᱾ ᱚᱨᱛᱷᱟᱛ ᱱᱚᱣᱟ ᱫᱚ ᱨᱟᱡᱽᱡᱚ ᱥᱚᱨᱠᱟᱨᱟᱜ ᱠᱚᱨᱛᱚᱵᱵᱚ ᱦᱚᱸ ᱠᱟᱱᱟ, ᱠᱮᱱᱫᱨᱚ ᱥᱚᱨᱠᱟᱨᱟᱜ ᱠᱚᱨᱛᱚᱵᱵᱚ ᱦᱚᱸ ᱠᱟᱱᱟ᱾ ᱱᱚᱣᱟ ᱮᱰᱩᱠᱮᱥᱚᱱ ᱰᱤᱯᱟᱨᱴᱢᱮᱱᱴ ᱪᱮᱫ ᱞᱮᱠᱟᱛᱮ ᱵᱤᱥᱛᱟᱨ ᱦᱩᱭᱩᱜᱼᱟ, ᱯᱨᱚᱥᱟᱨ ᱦᱩᱭᱩᱜᱼᱟ, ᱰᱮᱵᱷᱞᱚᱯᱢᱮᱱᱴ ᱦᱩᱭᱩᱜᱼᱟ, ᱚᱱᱟ ᱫᱚ ᱥᱚᱝᱵᱤᱫᱷᱟᱱ ᱨᱮᱱᱟᱜ ᱠᱚᱱᱠᱟᱨ ᱞᱤᱥᱴ ᱨᱮ ᱚᱞ ᱢᱮᱱᱟᱜᱼᱟ᱾ ᱚᱨᱛᱷᱟᱛ ᱱᱚᱣᱟ ᱨᱮᱫᱚ ᱨᱟᱡᱽᱡᱚ ᱥᱚᱨᱠᱟᱨᱟᱜ ᱠᱚᱨᱛᱚᱵᱵᱚ ᱦᱚᱸ ᱠᱟᱱᱟ, ᱠᱮᱱᱫᱨᱚ ᱥᱚᱨᱠᱟᱨᱟᱜ ᱠᱚᱨᱛᱚᱵᱵᱚ ᱦᱚᱸ ᱠᱟᱱᱟ᱾ ᱛᱚ ᱛᱤᱦᱤᱧ ᱱᱚᱣᱟ ᱯᱨᱟᱭ 20 ᱵᱚᱪᱷᱚᱨᱮ ᱞᱮᱵᱮᱫ ᱠᱮᱫᱟ, ᱱᱚᱣᱟ ᱵᱟᱝ ᱠᱮᱱᱫᱨᱚ ᱥᱚᱨᱠᱟᱨ ᱵᱟᱝ ᱨᱟᱡᱽᱡᱚ ᱥᱚᱨᱠᱟᱨ, ᱵᱟᱱᱟᱨ ᱥᱚᱨᱠᱟᱨ ᱠᱚ ᱪᱩᱯ ᱪᱩᱯ᱾ ᱛᱚ ᱱᱚᱣᱟ ᱤᱫᱤ ᱠᱟᱛᱮ ᱤᱧ ᱱᱤᱭᱟᱹᱧ ᱢᱮᱱᱟ ᱡᱮ ᱛᱤᱦᱤᱧ ᱫᱷᱟᱹᱵᱤᱡ ᱟᱵᱚ ᱡᱟᱦᱟᱸ ᱵᱚᱱ ᱧᱟᱢ ᱠᱟᱜ, ᱚᱱᱟ ᱟᱡ ᱛᱮ ᱠᱤᱱᱛᱩ ᱚᱠᱚᱭ ᱦᱚᱸ ᱵᱟᱠᱚ ᱮᱢ ᱠᱟᱜ ᱵᱚᱱᱟ᱾ ᱟᱵᱚᱣᱟᱜ ᱡᱚᱞ ᱡᱚᱢᱤ ᱡᱚᱝᱜᱚᱞ ᱨᱮᱱᱟᱜ ᱚᱫᱷᱤᱠᱟᱨ ᱢᱮᱱᱢᱮ, ᱟᱵᱚᱣᱟᱜ ᱨᱟᱡᱽᱡᱚ ᱨᱮᱱᱟᱜ ᱚᱫᱷᱤᱠᱟᱨ ᱢᱮᱱᱢᱮ, ᱥᱮ ᱱᱚᱜᱼᱚᱭ ᱡᱮ ᱥᱟᱱᱛᱟᱞᱤ ᱵᱷᱟᱥᱟ ᱡᱮ ᱥᱤᱠᱨᱤᱛᱤ ᱮᱱ ᱛᱟᱵᱚᱱᱟ 2004 ᱥᱟᱞ ᱨᱮ, ᱫᱤᱨᱜᱷᱚ ᱯᱨᱟᱭ 8 ᱫᱚᱥᱚᱠ ᱟᱱᱫᱳᱞᱚᱱ ᱛᱟᱭᱱᱚᱢ, ᱫᱤᱨᱜᱷᱚ 8 ᱫᱚᱥᱚᱠ ᱟᱱᱫᱳᱞᱚᱱ ᱛᱟᱭᱱᱚᱢ, ᱚᱨᱛᱷᱟᱛ ᱫᱤᱨᱜᱷᱚ 8 ᱫᱚᱥᱚᱠ ᱫᱷᱚᱨᱮ ᱵᱚᱱ ᱟᱱᱫᱳᱞᱚᱱ ᱞᱮᱫ ᱛᱮ ᱱᱚᱣᱟ ᱥᱚᱝᱵᱤᱫᱷᱟᱱ ᱨᱮ ᱴᱷᱟᱶ ᱮ ᱧᱟᱢ ᱠᱮᱫᱟ᱾ ᱟᱨ ᱟᱵᱚ ᱟᱹᱫᱤᱵᱟᱹᱥᱤ ᱛᱚᱛᱷᱟ ᱥᱟᱱᱛᱟᱞ ᱠᱚ ᱡᱚᱠᱷᱚᱱ ᱴᱷᱟᱶ ᱮ ᱧᱟᱢ ᱠᱮᱫᱟ, ᱤᱱ ᱨᱮᱜᱮ ᱟᱵᱚ ᱵᱚᱱ ᱜᱩᱱᱟᱹᱱ ᱮᱱᱟ ᱡᱮ ᱟᱵᱚᱣᱟᱜ ᱠᱟᱹᱢᱤ ᱫᱚ ᱯᱩᱨᱟᱹᱣ ᱮᱱᱟ᱾ ᱢᱮᱱᱠᱷᱟᱱ 50% ᱠᱟᱹᱢᱤ ᱱᱤᱛ ᱦᱚᱸ ᱵᱟᱹᱠᱤ ᱢᱮᱱᱟᱜᱼᱟ, ᱵᱟᱹᱠᱤ ᱵᱚᱠᱮᱭᱟ ᱢᱮᱱᱟᱜᱼᱟ᱾ ᱟᱨ ᱟᱵᱚ ᱫᱚ ᱟᱫᱷᱟ ᱵᱟᱨᱟᱵᱟᱨᱤ ᱠᱟᱹᱢᱤ ᱠᱟᱛᱮ ᱜᱮ ᱠᱤᱱᱛᱩ ᱵᱚᱱ ᱡᱤᱨᱟᱹᱣ ᱮᱱᱟ᱾ ᱛᱚ ᱡᱟᱨ ᱠᱟᱨᱚᱱ ᱱᱤᱛᱚᱜ ᱡᱮ ᱱᱚᱣᱟ ᱵᱟᱥᱛᱚᱵᱟᱭᱚᱱ ᱦᱚᱪᱚᱭ ᱞᱟᱹᱜᱤᱫ, ᱞᱟᱹᱜᱩ ᱦᱚᱪᱚᱭ ᱞᱟᱹᱜᱤᱫ ᱟᱨᱦᱚᱸ ᱮᱴᱟᱜ ᱮᱴᱟᱜ ᱵᱷᱟᱥᱟ ᱡᱟᱦᱟᱸ ᱠᱚ ᱵᱷᱟᱨᱚᱛᱵᱚᱨᱥᱚ ᱨᱮ ᱢᱮᱱᱟᱜ, ᱛᱮᱦᱮᱧ ᱚᱱᱟ ᱠᱚ ᱡᱮᱵᱷᱟᱵᱮ ᱵᱤᱥᱛᱟᱨ ᱯᱨᱚᱥᱟᱨ ᱞᱟᱵᱷ ᱠᱟᱱᱟ ᱜᱚᱴᱟ ᱵᱷᱟᱨᱚᱛᱵᱚᱨᱥᱚ ᱡᱩᱲᱮ, ᱥᱮ ᱚᱱᱟ ᱠᱚ ᱤᱫᱤ ᱠᱟᱛᱮ ᱥᱚᱨᱠᱟᱨᱟᱜ ᱡᱮᱵᱷᱟᱵᱮ ᱢᱮᱫ ᱞᱩᱛᱩᱨ ᱥᱮ ᱵᱟᱡᱮᱴ ᱥᱮ ᱚᱱᱟᱨᱮ ᱥᱤᱠᱠᱷᱚᱠ ᱱᱤᱭᱳᱜᱽ, ᱯᱟᱴᱷᱚᱠᱨᱚᱢ ᱥᱮ ᱟᱨᱦᱚᱸ ᱥᱤᱠᱠᱷᱟ ᱯᱚᱨᱤᱠᱟᱴᱷᱟᱢᱳ ᱵᱮᱱᱟᱣ ᱨᱟᱠᱟᱵ ᱨᱮᱱᱟᱜ ᱡᱮ ᱡᱳᱜᱽᱫᱟᱱ ᱢᱮᱱᱟᱜᱼᱟ, ᱱᱚᱣᱟ ᱵᱷᱟᱥᱟ ᱦᱟᱨᱟ ᱵᱩᱨᱩ ᱥᱮᱬᱟᱭ ᱞᱟᱹᱜᱤᱫ ᱫᱚ ᱚᱱᱟ ᱡᱳᱜᱽᱫᱟᱱ ᱵᱟᱹᱱᱩᱜᱼᱟ᱾ ᱛᱚ ᱱᱚᱣᱟ ᱤᱫᱤ ᱠᱟᱛᱮ ᱦᱚᱸ ᱟᱨᱦᱚᱸ ᱟᱸᱫᱳᱲ ᱟᱱᱫᱳᱞᱚᱱ ᱨᱮᱱᱟᱜ ᱡᱟᱹᱨᱩᱲ ᱡᱮ ᱢᱮᱱᱟᱜᱼᱟ, ᱚᱱᱟ ᱟᱵᱚ ᱦᱟᱱᱟ 2003-4 ᱥᱟᱞ ᱥᱮᱫ ᱨᱮᱜᱮ ᱵᱚᱱ ᱟᱲᱟᱜ ᱜᱤᱰᱤ ᱦᱚᱴᱚ ᱠᱟᱫᱟ ᱡᱮ ᱟᱵᱚ ᱫᱚ ᱡᱚᱛᱚ ᱠᱤᱪᱷᱩ ᱵᱚᱱ ᱧᱟᱢ ᱠᱮᱫᱟ, ᱱᱚᱝᱠᱟ ᱩᱭᱦᱟᱹᱨ ᱜᱩᱱᱟᱹᱱ ᱠᱟᱛᱮ, ᱢᱮᱱᱠᱷᱟᱱ ᱵᱟᱵᱚᱱ ᱧᱟᱢ ᱠᱟᱫᱟ᱾ ᱥᱚᱝᱵᱤᱫᱷᱟᱱ ᱨᱮᱱᱟᱜ ᱴᱷᱟᱶ ᱧᱟᱢ ᱠᱮᱫ ᱱᱤᱭᱟᱹ ᱨᱮᱱᱟᱜ ᱚᱨᱛᱷᱚ ᱫᱚ ᱡᱮ ᱵᱟᱝ ᱠᱟᱱᱟ ᱡᱮ ᱟᱵᱚ ᱠᱚ ᱮᱢᱟᱜ ᱵᱚᱱᱟ᱾ ᱮᱢᱟᱜ ᱩᱛᱟᱹᱨ ᱵᱚᱱ ᱞᱟᱹᱜᱤᱫ ᱫᱚ ᱱᱤᱛ ᱦᱚᱸ ᱟᱨᱦᱚᱸ ᱟᱱᱫᱳᱞᱚᱱ ᱨᱮᱱᱟᱜ ᱡᱟᱹᱨᱩᱲ ᱦᱮᱱᱟᱜ ᱟᱠᱟᱫᱟ᱾ ᱠᱟᱨᱚᱱ ᱡᱟᱦᱟᱸᱭ ᱜᱮ ᱟᱠᱚ ᱟᱠᱚ ᱛᱮᱫᱚ ᱮᱢᱱᱤ ᱮᱢᱱᱤ ᱛᱮᱫᱚ ᱠᱤᱱᱛᱩ ᱵᱟᱠᱚ ᱮᱢᱚᱜᱼᱟ᱾ ᱚᱱᱟ ᱵᱟᱠᱷᱨᱟ ᱟᱱᱫᱳᱞᱚᱱ ᱞᱟᱜᱟᱜ ᱠᱟᱱᱟ, ᱫᱟᱹᱵᱤ ᱫᱟᱣᱟ ᱰᱟᱦᱟᱨ ᱨᱮ ᱯᱷᱮᱰᱚᱜ ᱦᱩᱭᱩᱜᱚᱜ ᱠᱟᱱᱟ᱾ ᱛᱚ ᱴᱷᱤᱠ ᱱᱚᱝᱠᱟᱱᱟᱜ ᱜᱮ ᱱᱤᱛᱚᱜ ᱱᱚᱣᱟ ᱵᱷᱟᱥᱟ ᱦᱟᱨᱟ ᱵᱩᱨᱩᱭ ᱞᱟᱹᱜᱤᱫ ᱟᱵᱚ ᱛᱟᱢᱟᱢ ᱵᱷᱟᱨᱚᱛ ᱵᱚᱨᱥᱚ ᱨᱮᱱ ᱟᱹᱫᱤᱵᱟᱹᱥᱤ ᱠᱚ ᱱᱚᱣᱟ ᱪᱮᱛᱟᱱ ᱛᱮ ᱟᱵᱚ ᱩᱭᱦᱟᱹᱨ ᱜᱩᱱᱟᱹᱱᱚᱜ ᱨᱮᱱᱟᱜ ᱡᱟᱹᱨᱩᱲ ᱦᱮᱱᱟᱜ ᱛᱟᱵᱚᱱᱟ, ᱥᱮ ᱟᱨᱦᱚᱸ ᱯᱩᱱᱚᱨᱟᱭ ᱯᱟᱹᱦᱤᱞ ᱡᱟᱦᱟᱸ ᱟᱸᱫᱳᱲ ᱟᱱᱫᱳᱞᱚᱱ ᱢᱟᱨᱯᱷᱚᱛ ᱱᱚᱣᱟ ᱵᱷᱟᱥᱟ ᱥᱚᱝᱵᱤᱫᱷᱟᱱ ᱨᱮ ᱴᱷᱟᱶ ᱵᱚᱱ ᱧᱟᱢ ᱦᱚᱪᱚ ᱞᱮᱫ, ᱴᱷᱤᱠ ᱚᱱᱟ ᱞᱮᱠᱟᱱᱟᱜ ᱥᱮ ᱚᱱᱟ ᱠᱷᱚᱱ ᱦᱚᱸ ᱡᱳᱨᱟᱞ ᱢᱤᱫᱴᱮᱱ ᱟᱸᱫᱳᱲ ᱟᱱᱫᱳᱞᱚᱱ ᱨᱮᱱᱟᱜ ᱡᱟᱹᱨᱩᱲ ᱢᱮᱱᱟᱜᱼᱟ, ᱡᱟᱦᱟᱸ ᱟᱱᱫᱳᱞᱚᱱ ᱟᱨ ᱟᱸᱫᱳᱲ ᱨᱮᱱᱟᱜ ᱢᱤᱫ ᱢᱟᱛᱨᱚ ᱫᱟᱹᱵᱤ ᱠᱟᱱᱟ ᱡᱮ ᱱᱚᱣᱟ ᱵᱷᱟᱥᱟ ᱪᱮᱛᱟᱱ ᱛᱮ ᱵᱤᱥᱛᱟᱨ ᱯᱨᱚᱥᱟᱨ ᱜᱚᱴᱟ ᱵᱷᱟᱨᱚᱛ ᱵᱚᱨᱥᱚ ᱵᱮᱯᱤ ᱡᱟᱛᱮ ᱵᱤᱥᱛᱟᱨ ᱯᱨᱚᱥᱟᱨ ᱮ ᱧᱟᱢ, ᱚᱱᱠᱟ ᱞᱮᱠᱟᱱᱟᱜ ᱥᱤᱠᱠᱷᱟ ᱯᱚᱨᱤᱠᱟᱴᱷᱟᱢᱳ, ᱛᱟᱢᱟᱢ ᱞᱮᱠᱟᱱᱟᱜ ᱥᱤᱠᱠᱷᱟ ᱯᱚᱨᱤᱠᱟᱴᱷᱟᱢᱳ ᱵᱟᱱᱟᱨ ᱥᱚᱨᱠᱟᱨᱟᱜ ᱠᱟᱹᱢᱤ ᱠᱚᱨᱛᱚᱵᱽᱵᱚ ᱠᱟᱱᱟ, ᱱᱚᱣᱟ ᱠᱤᱱ ᱠᱚᱨᱟᱣᱟ᱾ ᱛᱚ ᱱᱚᱣᱟ ᱤᱫᱤ ᱠᱟᱛᱮ ᱞᱟᱹᱴᱩ ᱟᱸᱫᱳᱲ ᱟᱱᱫᱳᱞᱚᱱ ᱨᱮᱱᱟᱜ ᱡᱟᱹᱨᱩᱲ ᱢᱮᱱᱟᱜᱼᱟ᱾ ᱟᱨ ᱡᱩᱫᱤ ᱵᱟᱵᱚ ᱟᱸᱫᱳᱲ ᱟᱱᱫᱳᱞᱚᱱᱟ, ᱱᱚᱣᱟ ᱵᱷᱟᱥᱟ ᱥᱚᱝᱵᱤᱫᱷᱟᱱ ᱨᱮᱱᱟᱜ ᱯᱨᱤᱥᱴᱷᱟ ᱨᱮᱜᱮ ᱚᱞ ᱛᱟᱦᱮᱱᱟ, ᱵᱟᱥᱛᱚᱵ ᱨᱮ ᱵᱟᱝ ᱧᱮᱞ ᱧᱟᱢᱟ, ᱟᱜᱟᱢᱤ ᱫᱤᱱ ᱨᱮ ᱵᱟᱥᱛᱚᱵ ᱡᱚᱜᱚᱛ ᱠᱷᱚᱱ ᱰᱟᱭᱱᱚᱥᱚᱨ ᱩᱛᱟᱹᱨᱚᱜᱼᱟ, ᱚᱨᱛᱷᱟᱛ ᱟᱫ ᱩᱛᱟᱹᱨᱚᱜᱼᱟ᱾ ᱱᱤᱱ ᱢᱟᱨᱟᱝ ᱜᱩᱨᱩᱛᱛᱚᱯᱩᱨᱱᱚ ᱡᱤᱱᱤᱥ ᱠᱟᱱᱟ᱾ ᱛᱮᱦᱮᱧᱟᱜ ᱥᱚᱢᱚᱭ ᱨᱮ ᱨᱟᱡᱽᱡᱚ ᱥᱚᱨᱠᱟᱨᱟᱜ ᱠᱩᱨᱩᱢᱩᱴᱩ ᱛᱮᱦᱚᱸ ᱢᱮᱱ, ᱠᱮᱱᱫᱨᱚ ᱥᱚᱨᱠᱟᱨᱟᱜ ᱠᱩᱨᱩᱢᱩᱴᱩ ᱛᱮᱦᱚᱸ ᱢᱮᱱ, ᱟᱵᱚ ᱟᱹᱫᱤᱵᱟᱹᱥᱤ ᱠᱚ ᱰᱟᱭᱵᱷᱟᱨᱴ ᱞᱟᱹᱜᱤᱫ ᱱᱚᱣᱟ ᱠᱚ ᱵᱤᱥᱮᱥ ᱵᱤᱥᱮᱥ ᱫᱤᱱ ᱨᱮ ᱡᱚᱢ ᱧᱩ, ᱠᱷᱮᱞᱟ ᱫᱷᱩᱞᱟ, ᱢᱮᱞᱟ ᱤᱛᱛᱟᱫᱤ ᱥᱮᱫ ᱠᱚ ᱯᱟᱭᱱᱮ ᱤᱫᱤ ᱟᱠᱟᱫ ᱵᱚᱱᱟ, ᱥᱮ ᱟᱵᱚᱨᱮᱱ ᱦᱚᱲ ᱦᱚᱸ ᱚᱱᱟ ᱰᱟᱦᱟᱨ ᱛᱮᱠᱚ ᱢᱚᱦᱰᱟᱣ ᱟᱠᱟᱱᱟ᱾ ᱡᱟᱨ ᱯᱷᱚᱞᱮ ᱪᱮᱫ ᱪᱤᱠᱟᱹᱜ ᱠᱟᱱᱟ, ᱱᱚᱜᱼᱚᱭ ᱡᱮ ᱱᱤᱛᱚᱜ ᱱᱚᱣᱟ ᱵᱷᱟᱥᱟ ᱥᱚᱝᱵᱤᱫᱷᱟᱱ ᱨᱮ ᱥᱤᱠᱨᱤᱛᱤ ᱧᱟᱢ ᱠᱟᱛᱮ ᱡᱮ ᱵᱤᱥᱛᱟᱨ ᱯᱨᱚᱥᱟᱨ ᱥᱮ ᱥᱤᱠᱠᱷᱟ ᱯᱚᱨᱤᱠᱟᱴᱷᱟᱢᱳ ᱟᱨᱦᱚᱸ ᱵᱟᱹᱲᱛᱤ ᱟᱠᱟᱨ ᱛᱮ ᱵᱟᱡᱮᱴ ᱞᱟᱹᱜᱤᱫ ᱟᱵᱚᱣᱟᱜ ᱚᱱᱟ ᱰᱤᱢᱮᱱᱰ, ᱚᱱᱟ ᱠᱚᱭ, ᱚᱱᱟ ᱟᱵᱟᱨ ᱠᱷᱚᱡ ᱟᱵᱚ ᱵᱚᱱ ᱯᱮᱥᱚᱲ ᱪᱟᱞᱟᱣᱱᱟ᱾ ᱟᱨ ᱥᱚᱨᱠᱟᱨ ᱚᱱᱟ ᱩᱫᱽᱫᱮᱥᱥᱚ ᱠᱟᱛᱮ ᱜᱮ ᱟᱵᱚ ᱵᱷᱩᱞᱟᱹᱣ, ᱟᱵᱚ ᱡᱟᱛᱮ ᱚᱱᱟ ᱵᱟᱵᱚᱱ ᱩᱭᱦᱟᱹᱨ ᱛᱤᱭᱳᱜ, ᱚᱱᱟ ᱵᱟᱵᱚᱱ ᱨᱚᱲ ᱨᱟᱠᱟᱵ, ᱡᱟᱨ ᱡᱚᱱᱱᱚ ᱟᱭᱟᱜ ᱯᱚᱞᱤᱥᱤ ᱢᱟᱨᱯᱷᱚᱛ ᱩᱱᱤ ᱠᱤᱱᱛᱩ ᱮᱴᱟᱜ ᱥᱮᱫ ᱱᱟᱪ ᱜᱟᱱ, ᱠᱷᱮᱞᱟ ᱫᱷᱩᱞᱟ, ᱢᱮᱞᱟ ᱤᱛᱛᱟᱫᱤ ᱨᱮ ᱠᱚᱱᱵᱷᱟᱨᱴ ᱤᱫᱤᱭᱮᱫ ᱵᱚᱱᱟ, ᱟᱵᱚ ᱦᱚᱸ ᱤᱱᱟᱹ ᱛᱮᱜᱮ ᱠᱩᱥᱤ᱾ ᱛᱚ ᱥᱚᱨᱠᱟᱨᱟᱜ ᱱᱤᱭᱟᱹ ᱥᱚᱲᱚᱡᱚᱱᱛᱨᱚ ᱨᱮᱱᱟᱜ ᱡᱷᱟᱹᱞᱤ ᱨᱮ ᱡᱩᱫᱤ ᱵᱚᱱ ᱡᱷᱟᱹᱞᱤ ᱛᱟᱦᱮᱱᱟ, ᱟᱵᱚᱣᱟᱜ ᱱᱤᱭᱟᱹ ᱵᱷᱟᱥᱟ ᱫᱚ ᱥᱚᱝᱵᱤᱫᱷᱟᱱ ᱨᱮᱜᱮ ᱚᱞ ᱛᱟᱦᱮᱱᱟ, ᱟᱜᱟᱢᱤ ᱫᱤᱱ ᱨᱮ ᱚᱱᱟ ᱦᱚᱸ ᱦᱚᱭᱛᱳ ᱮᱢᱮᱱᱰᱢᱮᱱᱴ ᱠᱟᱛᱮ ᱚᱸᱰᱮ ᱠᱷᱚᱡ ᱠᱚ ᱚᱪᱚᱜᱟ᱾ ᱚᱱᱟ ᱥᱚᱝᱵᱤᱫᱷᱟᱱ ᱨᱮᱱᱟᱜ ᱯᱨᱤᱥᱴᱷᱟ ᱠᱷᱚᱱ ᱦᱚᱸ ᱯᱟᱥᱮᱡ ᱟᱜᱟᱢᱤ ᱫᱤᱱ ᱨᱮ ᱚᱪᱚᱜ ᱫᱟᱲᱮᱭᱟᱜᱼᱟ, ᱮᱢᱮᱱᱰᱢᱮᱱᱴ ᱠᱟᱛᱮ᱾ ᱛᱚ ᱱᱤᱛᱚᱜ ᱞᱟᱹᱴᱩ ᱟᱸᱫᱳᱲ ᱟᱱᱫᱳᱞᱚᱱ ᱨᱮᱱᱟᱜ ᱡᱟᱹᱨᱩᱲ ᱢᱮᱱᱟᱜᱼᱟ᱾ ᱚᱱᱟ ᱠᱟᱨᱚᱱ ᱛᱮ ᱤᱧᱟᱹᱜ ᱱᱤᱭᱟᱹ ᱢᱮᱱ ᱠᱟᱱᱟ, ᱛᱟᱢᱟᱢ ᱟᱹᱫᱤᱵᱟᱹᱥᱤ ᱨᱮᱱ ᱛᱟᱢᱟᱢ ᱱᱮᱛᱨᱤᱛᱵ ᱠᱚ ᱥᱟᱶᱛᱮ ᱱᱚᱣᱟ ᱫᱤᱥᱚᱢ ᱨᱮᱱ ᱟᱨᱦᱚᱸ ᱡᱟᱦᱟᱸᱭ ᱢᱩᱞ ᱱᱤᱵᱟᱥᱤ, SC, ST, OBC, ᱱᱩᱠᱩ ᱠᱚ ᱴᱷᱮᱱ ᱦᱚᱸ ᱤᱧ ᱟᱯᱤᱞ ᱤᱧ ᱫᱚᱦᱚᱭᱟ, ᱜᱚᱲᱚ ᱨᱮᱱᱟᱜ, ᱡᱮ ᱥᱟᱝᱵᱤᱫᱷᱟᱱᱤᱠ ᱥᱤᱠᱨᱤᱛᱤ ᱯᱨᱟᱯᱛᱚ ᱡᱮ ᱥᱚᱢᱚᱥᱛᱚ ᱵᱷᱟᱥᱟ ᱢᱮᱱᱟᱜᱼᱟ, ᱚᱱᱟ ᱠᱚ ᱵᱷᱟᱥᱟ ᱡᱟᱦᱟᱸ ᱞᱮᱠᱟ ᱜᱚᱲᱚ ᱜᱚᱯᱚᱲᱚ ᱮᱰ ᱮ ᱧᱟᱢ ᱮᱫᱟ, ᱥᱚᱨᱠᱟᱨᱤ ᱢᱚᱫᱚᱛ ᱮ ᱧᱟᱢ ᱮᱫᱟ, ᱴᱷᱤᱠ ᱱᱚᱣᱟ ᱵᱷᱟᱥᱟ ᱦᱚᱸ ᱥᱮᱢ ᱢᱚᱫᱚᱛ ᱧᱟᱢ ᱨᱮᱱᱟᱜ ᱡᱟᱹᱨᱩᱲ ᱢᱮᱱᱟᱜᱼᱟ᱾ ᱚᱱᱟ ᱥᱟᱶ ᱥᱟᱶᱛᱮ ᱤᱧ ᱱᱤᱭᱟᱹ ᱦᱚᱸ ᱫᱟᱹᱵᱤᱧ ᱫᱚᱦᱚᱭᱟ, ᱵᱤᱜᱚᱛᱚ 20 ᱵᱚᱪᱷᱚᱨ ᱨᱮ ᱡᱮ ᱥᱚᱨᱠᱟᱨ ᱚᱵᱚᱦᱮᱞᱟ ᱨᱮᱱᱟᱜ ᱢᱮᱫ ᱛᱮ ᱧᱮᱞ ᱠᱷᱟᱹᱛᱤᱨ ᱡᱮ ᱜᱷᱟᱹᱲᱛᱤ ᱠᱚᱢᱯᱮᱱᱥᱮᱥᱚᱱ ᱦᱩᱭ ᱠᱟᱱᱟ, ᱚᱱᱟ ᱵᱷᱩᱜᱽᱛᱟᱱ ᱥᱚᱦᱚ ᱱᱚᱣᱟ ᱵᱷᱟᱥᱟ ᱡᱟᱛᱮ ᱵᱤᱥᱛᱟᱨ ᱯᱨᱚᱥᱟᱨᱚᱜ ᱞᱟᱹᱜᱤᱫ ᱟᱵᱚ ᱫᱟᱹᱵᱤ ᱫᱟᱣᱟ ᱨᱟᱠᱟᱵ ᱨᱮᱱᱟᱜ ᱵᱷᱟᱨᱚᱛ ᱵᱚᱨᱥᱚ ᱡᱩᱲᱮ ᱛᱟᱢᱟᱢ ᱟᱹᱫᱤᱵᱟᱹᱥᱤ ᱱᱚᱣᱟ ᱨᱮ ᱥᱮᱞᱮᱫ ᱨᱮᱱᱟᱜ ᱡᱟᱹᱨᱩᱲ ᱢᱮᱱᱟᱜᱼᱟ᱾ ᱫᱚᱥᱟᱨ ᱠᱟᱛᱷᱟ, ᱱᱚᱰᱮ ᱜᱩᱨᱩᱛᱛᱚᱯᱩᱨᱱᱚ ᱢᱤᱫᱴᱮᱱ ᱱᱤᱭᱟᱹ ᱠᱟᱛᱷᱟ ᱤᱧ ᱱᱤᱭᱟᱹ ᱚᱵᱥᱚᱨ ᱨᱮ ᱞᱟᱹᱭ ᱥᱟᱱᱟᱧᱟ ᱡᱮ ᱛᱤᱦᱤᱧᱟᱜ ᱛᱟᱹᱨᱤᱠᱷ ᱨᱮ ᱥᱳᱥᱟᱞ ᱢᱤᱰᱤᱭᱟ ᱡᱩᱫᱤᱢ ᱜᱷᱟᱴᱟᱣ ᱞᱮᱠᱷᱟᱱ ᱱᱤᱭᱟᱹ ᱧᱮᱞ ᱧᱟᱢᱚᱜᱼᱟ᱾ ᱱᱚᱜᱼᱚᱭ ᱡᱮᱢᱚᱱ ᱛᱤᱦᱤᱧ ᱟᱵᱚ ᱥᱟᱱᱛᱟᱞᱤ ᱯᱟᱹᱨᱥᱤ ᱢᱟᱱᱚᱛ ᱢᱟᱦᱟ ᱵᱚᱱ ᱢᱟᱱᱟᱣ ᱵᱟᱛᱟᱣᱮᱫ ᱠᱟᱱᱟ, ᱥᱮ ᱤᱝᱨᱮᱡᱤ ᱛᱮ ᱚᱞ ᱢᱮᱱᱟᱜᱼᱟ ᱥᱟᱱᱛᱟᱞᱤ ᱞᱮᱝᱜᱩᱭᱮᱡᱽ ᱨᱤᱠᱚᱜᱱᱟᱭᱤᱡᱽ ᱰᱮ, ᱟᱵᱚ ᱵᱚᱱ ᱥᱮᱞᱤᱵᱨᱮᱥᱚᱱᱮᱫ ᱠᱟᱱ, ᱢᱟᱱᱟᱣ ᱵᱟᱛᱟᱣᱮᱫ ᱠᱟᱱ, ᱱᱚᱣᱟ ᱫᱚ ᱦᱟᱣᱟᱭ ᱡᱤᱱᱤᱥ ᱫᱚ ᱵᱟᱝ ᱠᱟᱱᱟ᱾ ᱦᱟᱣᱟᱭ᱾ ᱮᱵᱚᱝ ᱱᱚᱣᱟ ᱡᱤᱱᱤᱥ ᱫᱚ ᱟᱹᱞᱩ ᱜᱟᱹᱞᱩ ᱦᱚᱲ ᱵᱟᱠᱚ ᱵᱟᱲᱟᱭᱟ, ᱛᱚᱵᱮ ᱵᱩᱫᱽᱫᱷᱤᱡᱤᱵᱤ ᱥᱤᱠᱠᱷᱤᱛᱚ ᱦᱚᱲ ᱡᱟᱦᱟᱸᱭ ᱠᱚ ᱢᱮᱱᱟᱜ ᱠᱚᱣᱟ, ᱵᱤᱥᱮᱥ ᱠᱚᱨᱮ ᱟᱹᱱ ᱠᱟᱹᱱᱩᱱ ᱤᱫᱤ ᱠᱟᱛᱮ ᱚᱠᱚᱭ ᱫᱚᱠᱷᱚᱞ ᱠᱚ ᱫᱚᱦᱚᱭᱟ, ᱩᱱᱠᱩ ᱫᱚ ᱵᱮᱥ ᱵᱷᱟᱜᱮ ᱠᱚ ᱵᱟᱲᱟᱭᱟ᱾ ᱛᱚ ᱚᱱᱟ ᱦᱤᱥᱟᱹᱵ ᱛᱮ ᱛᱤᱦᱤᱧ ᱟᱵᱚᱣᱟᱜ ᱡᱮ ᱢᱟᱱᱟᱣ ᱵᱟᱛᱟᱣ, ᱱᱚᱣᱟ ᱱᱟᱡᱟᱭᱤᱡ ᱫᱚ ᱵᱟᱝ ᱠᱟᱱᱟ, ᱵᱚᱨᱚᱝ ᱡᱟᱭᱮᱡ ᱢᱟᱱᱟᱣ ᱵᱟᱛᱟᱣ ᱨᱮᱱᱟᱜ ᱫᱤᱱ ᱠᱟᱱᱟ᱾ ᱡᱮᱢᱚᱱ ᱮᱱᱟᱱ ᱢᱤᱫᱴᱮᱱ ᱢᱚᱦᱟᱥᱚᱭ ᱢᱮᱱ ᱠᱮᱫ ᱡᱮ ᱟᱵᱚ ᱡᱮᱢᱚᱱ ᱥᱚᱝᱵᱤᱫᱷᱟᱱ ᱚᱠᱟ ᱦᱤᱞᱳᱜ ᱠᱚ ᱜᱨᱚᱦᱚᱱ ᱠᱮᱫᱟ, ᱚᱱᱟ ᱫᱤᱱ ᱵᱚᱱ ᱢᱟᱱᱟᱣ ᱜᱮᱭᱟ ᱥᱚᱝᱵᱤᱫᱷᱟᱱ ᱫᱤᱵᱚᱥ ᱦᱤᱥᱟᱹᱵ ᱛᱮ᱾ ᱥᱚᱝᱵᱤᱫᱷᱟᱱ ᱡᱟᱦᱟᱸ ᱦᱤᱞᱳᱜ ᱠᱚ ᱜᱨᱚᱦᱚᱱ ᱠᱮᱫᱟ, 1949 ᱥᱟᱞ ᱨᱮᱱᱟᱜ 26ᱥᱮ ᱱᱚᱵᱷᱮᱢᱵᱚᱨ ᱥᱚᱝᱵᱤᱫᱷᱟᱱ ᱫᱤᱵᱚᱥ ᱵᱚᱱ ᱢᱟᱱᱟᱣᱟ᱾ ᱚᱱᱟ ᱥᱟᱶ ᱥᱟᱶᱛᱮ ᱚᱠᱟ ᱦᱤᱞᱳᱜ ᱠᱟᱨᱡᱚ ᱦᱩᱭᱮᱱ, ᱚᱨᱛᱷᱟᱛ ᱥᱚᱢᱚᱥᱛᱚ ᱦᱚᱲ ᱢᱟᱱᱟᱣ ᱵᱟᱛᱟᱣ ᱠᱟᱛᱮ ᱥᱚᱝᱵᱤᱫᱷᱟᱱ ᱨᱮᱱ ᱥᱚᱨᱵᱚᱥᱨᱮᱥᱴᱷᱚ ᱚᱫᱷᱤᱠᱟᱨᱤ, ᱯᱟᱣᱟᱨᱯᱷᱩᱞ ᱦᱚᱲ ᱚᱠᱟ ᱦᱤᱞᱳᱜ ᱥᱚᱦᱚᱢᱚᱛ ᱮ ᱮᱢ ᱟᱫᱟ, 26 ᱡᱟᱱᱩᱣᱟᱨᱤ 1950, ᱚᱱᱟ ᱫᱤᱱ ᱵᱚᱱ ᱢᱟᱱᱟᱣᱟ᱾ ᱚᱱᱟ ᱫᱤᱱ ᱵᱚᱱ ᱢᱟᱱᱟᱣᱟ᱾ ᱵᱟᱱᱟᱨ ᱜᱮ ᱡᱟᱭᱮᱡ ᱫᱤᱱ ᱠᱟᱱᱟ᱾ ᱛᱚ ᱛᱤᱦᱤᱧᱟᱜ ᱛᱟᱹᱨᱤᱠᱷ ᱨᱮ ᱥᱳᱥᱟᱞ ᱢᱤᱰᱤᱭᱟ ᱢᱟᱫᱽᱫᱷᱚᱢ ᱛᱮ ᱡᱮ ᱥᱚᱢᱚᱥᱛᱚ ᱴᱨᱳᱞᱤᱝ ᱪᱟᱞᱟᱜ ᱠᱟᱱᱟ ᱥᱮ ᱡᱮ ᱥᱚᱢᱚᱥᱛᱚ ᱥᱳᱥᱟᱞ ᱢᱤᱰᱤᱭᱟ ᱨᱮ ᱵᱤᱛᱚᱨᱠᱚ ᱪᱟᱞᱟᱜ ᱠᱟᱱᱟ ᱡᱮ 22ᱥᱮ ᱰᱤᱥᱮᱢᱵᱚᱨ ᱥᱟᱱᱛᱟᱞᱤ ᱵᱷᱟᱥᱟ ᱫᱤᱵᱚᱥ᱾ ᱟᱨ ᱱᱚᱣᱟ ᱮᱴᱟᱜ ᱮᱴᱟᱜ ᱫᱚ ᱵᱟᱝ ᱠᱟᱱᱟ᱾ ᱛᱚ ᱤᱧᱟᱹᱜ ᱢᱮᱱ ᱫᱚ ᱱᱤᱭᱟᱹ ᱜᱮ, 22ᱥᱮ ᱰᱤᱥᱮᱢᱵᱚᱨ ᱵᱷᱟᱥᱟ ᱫᱤᱵᱚᱥ ᱠᱟᱱᱟ, ᱱᱚᱣᱟ ᱤᱧᱟᱹᱜ ᱟᱯᱚᱛᱛᱤ ᱵᱟᱹᱱᱩᱜᱼᱟ, ᱱᱚᱣᱟ ᱤᱫᱤ ᱠᱟᱛᱮ ᱠᱳᱱᱳ ᱚᱵᱡᱮᱠᱥᱚᱱ ᱜᱮ ᱵᱟᱹᱱᱩᱜᱼᱟ᱾ ᱵᱮᱥ ᱵᱷᱟᱞᱤ ᱠᱟᱛᱷᱟ᱾ 22ᱥᱮ ᱰᱤᱥᱮᱢᱵᱚᱨ ᱡᱩᱫᱤ ᱟᱵᱚ ᱵᱷᱟᱥᱟ ᱫᱤᱵᱚᱥ ᱵᱚᱱ ᱢᱟᱱᱟᱣ ᱮᱫᱟ, ᱚᱱᱟ ᱤᱧᱟᱹᱜ ᱛᱮ ᱟᱯᱚᱛᱛᱤ ᱵᱟᱹᱱᱩᱜᱼᱟ, ᱵᱚᱨᱚᱝ ᱜᱚᱨᱚᱵᱽ ᱢᱮᱱᱟᱜᱼᱟ ᱡᱮ 22ᱥᱮ ᱰᱤᱥᱮᱢᱵᱚᱨ ᱵᱷᱟᱥᱟ ᱫᱤᱵᱚᱥ ᱢᱮᱱᱛᱮ ᱟᱵᱚ ᱵᱚᱱ ᱢᱟᱱᱟᱣ ᱵᱟᱛᱟᱣ ᱫᱟᱵᱚᱱ, ᱥᱮᱞᱤᱵᱨᱮᱥᱚᱱ ᱫᱟᱵᱚᱱ, ᱵᱮᱥ ᱵᱷᱟᱞᱤ ᱜᱮ᱾ ᱪᱮᱫᱟᱜ? ᱠᱟᱨᱚᱱ ᱫᱤᱨᱜᱷᱚ 8 ᱫᱚᱥᱚᱠ ᱟᱱᱫᱳᱞᱚᱱ ᱛᱟᱭᱱᱚᱢ ᱡᱚᱠᱷᱚᱱ ᱥᱚᱝᱵᱤᱫᱷᱟᱱ ᱨᱮᱱᱟᱜ ᱨᱟᱪᱟ ᱨᱮ, ᱪᱷᱟᱴᱠᱟ ᱨᱮ, ᱚᱨᱛᱷᱟᱛ ᱟᱭᱤᱱ ᱥᱚᱵᱷᱟ ᱨᱮᱱᱟᱜ ᱯᱨᱚᱛᱷᱚᱢ ᱯᱷᱟᱥᱴ ᱯᱷᱞᱳᱨ ᱨᱮ, ᱚᱨᱛᱷᱟᱛ ᱞᱳᱠ ᱥᱚᱵᱷᱟ ᱨᱮ ᱚᱱᱟ ᱮᱱᱦᱤᱞᱳᱜ ᱠᱚ ᱯᱞᱮᱥ ᱞᱮᱫᱟ, ᱮᱵᱚᱝ ᱤᱱᱟᱹ ᱦᱤᱞᱳᱜ ᱜᱮ ᱰᱤᱥᱠᱟᱥ, ᱰᱤᱵᱮᱴ, ᱵᱮᱠᱠᱷᱟ ᱵᱤᱥᱞᱮᱥᱚᱱ, ᱟᱞᱳᱪᱚᱱᱟ ᱠᱟᱛᱮ ᱥᱚᱨᱵᱚᱥᱚᱢᱢᱚᱛᱤ ᱠᱨᱚᱢᱮ ᱤᱱᱟᱹ ᱦᱤᱞᱳᱜ 338 ᱡᱚᱱ ᱮᱢᱯᱤ ᱥᱮᱴᱮᱨ ᱠᱚ ᱛᱟᱦᱮᱸ ᱠᱟᱱᱟ ᱯᱟᱨᱞᱟᱢᱮᱱᱴ ᱨᱮ, ᱥᱚᱨᱵᱚᱥᱚᱢᱢᱚᱛᱤ ᱠᱨᱚᱢᱮ ᱠᱤᱱᱛᱩ ᱚᱱᱟ ᱵᱷᱟᱥᱟ ᱫᱚ ᱯᱟᱥ ᱠᱟᱱᱟ᱾ ᱡᱚᱛᱚ ᱦᱚᱲ ᱚᱱᱟ ᱨᱮ ᱥᱚᱦᱚᱢᱚᱛ ᱠᱚ ᱮᱢ ᱠᱟᱫᱟ, ᱢᱤᱫ ᱦᱚᱲ ᱦᱚᱸ ᱵᱟᱠᱚ ᱚᱵᱡᱮᱠᱥᱚᱱ ᱠᱟᱫᱟ ᱥᱮ ᱵᱟᱠᱚ ᱰᱮᱱᱟᱭ ᱠᱟᱫᱟ᱾ 338 ᱨᱮ 338 ᱡᱚᱱ ᱵᱷᱳᱴ ᱠᱚ ᱮᱢ ᱞᱮᱫᱟ ᱱᱚᱣᱟ ᱵᱷᱟᱥᱟ ᱯᱷᱮᱵᱟᱨ ᱨᱮ᱾ ᱛᱚ ᱫᱤᱨᱜᱷᱚ 8 ᱫᱚᱥᱚᱠ ᱨᱮᱱᱟᱜ ᱟᱱᱫᱳᱞᱚᱱ ᱨᱮᱱᱟᱜ ᱛᱟᱭᱱᱚᱢ ᱡᱚᱠᱷᱚᱱ ᱟᱵᱚ ᱱᱚᱣᱟ ᱟᱹᱱ ᱥᱚᱵᱷᱟ ᱨᱮᱱᱟᱜ ᱯᱨᱚᱛᱷᱚᱢ ᱯᱷᱟᱥᱴ ᱯᱷᱞᱳᱨ ᱨᱮ ᱱᱚᱣᱟ ᱯᱞᱮᱥ ᱠᱮᱫᱟ ᱠᱚ ᱮᱵᱚᱝ ᱯᱷᱟᱥᱴ ᱯᱷᱞᱳᱨ ᱨᱮ ᱯᱟᱥ ᱮᱱᱟ, ᱛᱚ ᱱᱤᱥᱪᱚᱭ ᱱᱚᱣᱟ ᱢᱤᱫᱴᱮᱱ ᱨᱟᱹᱥᱠᱟᱹ ᱨᱮᱱᱟᱜ ᱫᱤᱱ ᱠᱟᱱ ᱜᱮᱭᱟ᱾ ᱮᱵᱚᱝ ᱚᱱᱟ ᱞᱮᱠᱟ ᱠᱟᱛᱮ ᱮᱱᱦᱤᱞᱳᱜ ᱵᱷᱟᱥᱟ ᱫᱤᱵᱚᱥ ᱢᱮᱱᱛᱮ ᱵᱚᱱ ᱢᱟᱱᱟᱣ ᱵᱟᱛᱟᱣ ᱟᱹᱜᱩᱭᱮᱫᱟ, ᱱᱚᱣᱟᱛᱮ ᱤᱧᱟᱹᱜ ᱠᱳᱱᱳ ᱟᱯᱚᱛᱛᱤ ᱵᱟᱹᱱᱩᱜᱼᱟ, ᱠᱳᱱᱳ ᱚᱵᱡᱮᱠᱥᱚᱱ ᱵᱟᱹᱱᱩᱜᱼᱟ᱾ ᱢᱮᱱᱠᱷᱟᱱ ᱡᱟᱦᱟᱸᱭ ᱟᱹᱱ ᱠᱟᱹᱱᱩᱱ ᱤᱫᱤ ᱠᱟᱛᱮ ᱱᱟᱥᱮᱭᱟᱜ ᱫᱚᱠᱷᱚᱞ ᱵᱚᱱ ᱫᱚᱦᱚᱭᱟ ᱥᱮ ᱵᱚᱱ ᱵᱟᱲᱟᱭᱟ, ᱥᱮ ᱵᱷᱟᱨᱚᱛᱵᱚᱨᱥᱚ ᱨᱮᱱ ᱛᱟᱢᱟᱢ ᱵᱩᱫᱽᱫᱷᱤᱡᱤᱵᱤ ᱱᱤᱭᱟᱹ ᱠᱚ ᱢᱟᱱᱟᱣ ᱵᱟᱛᱟᱣ ᱠᱟᱛᱮ ᱠᱚ ᱪᱟᱞᱟᱜ ᱠᱟᱱᱟ, ᱠᱟᱨᱚᱱ ᱥᱚᱝᱵᱤᱫᱷᱟᱱ ᱨᱮ ᱱᱤᱭᱟᱹ ᱚᱞ ᱢᱮᱱᱟᱜᱼᱟ ᱡᱮ ᱟᱭᱤᱱ ᱥᱚᱵᱷᱟ ᱨᱮᱱᱟᱜ ᱯᱮᱭᱟ ᱚᱝᱥᱚ ᱛᱟᱦᱮᱱᱟ᱾ ᱱᱚᱣᱟ ᱫᱚ ᱵᱤᱥᱮᱥ ᱠᱚᱨᱮ ᱯᱚᱞᱤᱴᱤᱠᱟᱞ ᱥᱟᱭᱮᱱᱥ ᱨᱮᱱᱟᱜ ᱢᱮᱴᱟᱨ ᱠᱟᱱᱟ ᱮᱵᱚᱝ ᱟᱭᱤᱱ ᱨᱮᱱᱟᱜ ᱵᱮᱯᱟᱨ ᱠᱟᱱᱟ᱾ ᱟᱭᱤᱱ ᱥᱚᱵᱷᱟ ᱨᱮᱱᱟᱜ ᱯᱮᱭᱟ ᱚᱝᱥᱚ ᱦᱮᱱᱟᱜᱼᱟ, ᱢᱤᱫᱴᱮᱱ ᱞᱳᱠ ᱥᱚᱵᱷᱟ, ᱢᱤᱫᱴᱮᱱ ᱨᱟᱡᱽᱡᱚ ᱥᱚᱵᱷᱟ, ᱢᱤᱫᱴᱮᱱ ᱨᱟᱥᱴᱨᱚᱯᱚᱛᱤ᱾ ᱱᱩᱠᱩ ᱯᱮ ᱦᱚᱲ ᱜᱮ ᱡᱚᱠᱷᱚᱱ ᱥᱚᱦᱚᱢᱚᱛ ᱠᱚ ᱮᱢᱟᱣᱟ, ᱛᱚᱵᱮ ᱮᱱᱮ ᱚᱱᱟ ᱟᱹᱱ ᱨᱮ ᱵᱮᱱᱟᱜᱼᱟ᱾ ᱟᱭᱤᱱ ᱥᱚᱵᱷᱟ ᱨᱮᱱᱟᱜ ᱯᱮᱭᱟ ᱦᱮᱱᱟᱜᱼᱟ, ᱮᱵᱚᱝ ᱱᱚᱣᱟ ᱟᱹᱰᱤ ᱜᱩᱨᱩᱛᱛᱚᱯᱩᱨᱱᱚ ᱠᱚᱥᱪᱮᱱ ᱠᱟᱱᱟ, ᱵᱤᱵᱷᱤᱱᱱᱚ ᱨᱚᱠᱚᱢ ᱠᱚᱢᱯᱤᱴᱤᱴᱤᱵᱷ ᱮᱠᱡᱟᱢ ᱨᱮᱦᱚᱸ ᱧᱩᱨᱦᱟᱹᱜᱼᱟ᱾ ᱚᱠᱚᱭ ᱠᱚ ᱯᱚᱞᱤᱴᱤᱠᱟᱞ ᱥᱟᱭᱮᱱᱥ ᱛᱮᱠᱚ ᱯᱟᱲᱦᱟᱜ ᱠᱟᱱᱟ, ᱩᱱᱠᱩ ᱦᱚᱸ ᱱᱚᱣᱟ ᱠᱟᱹᱢᱤ ᱨᱮ ᱥᱚᱵᱷᱟ ᱨᱮᱱ ᱚᱵᱤᱪᱪᱷᱮᱫᱽᱫᱚ ᱚᱝᱜᱚ ᱜᱮ ᱛᱩᱲᱤ ᱜᱷᱩᱲᱤ ᱚᱱᱟ ᱥᱤᱛ ᱚᱫᱷᱤᱵᱮᱥᱚᱱ ᱨᱮᱱᱟᱜ ᱨᱟᱡᱽᱡᱚ ᱥᱚᱵᱷᱟ ᱨᱮᱱᱟᱜ ᱥᱚᱢᱚᱭ ᱛᱟᱦᱮᱸ ᱠᱟᱱ ᱜᱮᱭᱟ᱾ ᱯᱚᱨᱚᱵᱚᱨᱛᱤ ᱜᱮ ᱚᱱᱟ ᱨᱟᱡᱽᱡᱚ ᱥᱚᱵᱷᱟ ᱨᱮ ᱯᱮᱥ ᱠᱮᱫᱟ, ᱯᱚᱨᱮ ᱦᱤᱞᱳᱜ ᱜᱮ 23ᱥᱮ ᱰᱤᱥᱮᱢᱵᱚᱨ ᱚᱸᱰᱮ ᱦᱚᱸ ᱥᱚᱦᱚᱢᱚᱛᱤ ᱧᱟᱢ ᱠᱮᱫᱟ᱾ ᱛᱟ ᱥᱚᱢᱚᱥᱛᱚ ᱨᱚᱠᱚᱢ ᱠᱚᱱᱥᱴᱤᱴᱤᱭᱩᱥᱚᱱᱟᱞ ᱯᱨᱚᱠᱨᱤᱭᱟ ᱢᱮᱱᱴᱮᱱ ᱠᱟᱛᱮ ᱟᱫᱚ ᱚᱱᱟ ᱨᱮ ᱥᱚᱦᱚᱢᱚᱛᱤ ᱠᱚ ᱜᱮᱯᱚᱱᱟ᱾ ᱮᱵᱚᱝ ᱱᱤᱭᱟᱹ ᱦᱚᱸ ᱟᱵᱚ ᱵᱚᱱ ᱵᱟᱲᱟᱭᱟ ᱥᱮ ᱫᱤᱥᱚᱢ ᱨᱮᱱ ᱦᱚᱲ ᱥᱮ ᱟᱹᱱ ᱠᱟᱹᱱᱩᱱ ᱫᱚᱠᱷᱚᱞᱟᱱ ᱚᱠᱚᱭ ᱠᱚ ᱦᱚᱲ ᱠᱚ ᱵᱟᱲᱟᱭᱟ, ᱞᱳᱠ ᱥᱚᱵᱷᱟ ᱨᱮ ᱯᱟᱥ ᱮᱱ ᱢᱟᱱᱮ ᱫᱚ ᱯᱟᱥ ᱵᱟᱝ ᱠᱟᱱᱟ᱾ ᱨᱟᱡᱽᱡᱚ ᱥᱚᱵᱷᱟ ᱨᱮ ᱡᱩᱫᱤ ᱟᱴᱠᱟᱣ ᱞᱮᱱᱠᱷᱟᱱ ᱚᱱᱟ ᱵᱟᱝ ᱯᱟᱥ ᱞᱮᱱᱠᱷᱟᱱ ᱛᱟᱦᱚᱞᱮ ᱚᱱᱟ ᱵᱟᱝ ᱯᱟᱥᱚᱜᱼᱟ᱾ ᱱᱤᱭᱟᱹ ᱵᱟᱨ ᱨᱟᱡᱽᱡᱚ ᱥᱚᱵᱷᱟ ᱟᱨ ᱞᱳᱠ ᱥᱚᱵᱷᱟ ᱠᱤᱱ ᱯᱟᱥ ᱠᱮᱫᱟ, ᱮᱱᱦᱚᱸ ᱵᱟᱝ ᱯᱟᱥᱟ᱾ ᱨᱟᱥᱴᱨᱚᱯᱚᱛᱤ ᱴᱷᱮᱱ ᱯᱟᱣᱟᱨ ᱢᱮᱱᱟᱜᱼᱟ, ᱚᱱᱟ ᱯᱩᱱᱚᱨ ᱵᱤᱵᱮᱪᱚᱱᱟ ᱞᱟᱹᱜᱤᱫ ᱟᱨᱦᱚᱸ ᱚᱱᱟ ᱵᱟᱱᱟᱨ ᱠᱚᱠᱠᱷᱚ ᱨᱮ ᱠᱩᱞ ᱫᱟᱲᱮᱭᱟᱜᱼᱟ, ᱚᱱᱟ ᱯᱟᱣᱟᱨ ᱢᱮᱱᱟᱜ ᱛᱟᱭᱟ᱾ ᱱᱤᱭᱟᱹ ᱵᱟᱨ ᱵᱟᱱᱟᱨ ᱠᱚᱠᱠᱷᱚ ᱨᱮ ᱚᱱᱟ ᱟᱵᱟᱨ ᱮ ᱠᱩᱞ ᱠᱮᱫᱟ, ᱠᱩᱞ ᱨᱩᱣᱟᱹᱲ ᱠᱟᱛᱮ ᱯᱩᱱᱚᱨᱟᱭ ᱟᱨᱦᱚᱸ ᱚᱱᱟ ᱪᱮᱛᱟᱱ ᱨᱮ ᱰᱤᱥᱠᱟᱥ, ᱰᱤᱵᱮᱴ, ᱵᱮᱠᱠᱷᱟ ᱵᱤᱥᱞᱮᱥᱚᱱ, ᱟᱞᱳᱪᱚᱱᱟ ᱪᱟᱞᱟᱜᱼᱟ᱾ ᱪᱟᱞᱟᱣ ᱯᱚᱨ ᱟᱨᱦᱚᱸ ᱡᱩᱫᱤ ᱯᱚᱨᱚᱵᱚᱨᱛᱤ ᱨᱮ ᱯᱟᱥ ᱞᱮᱱ ᱠᱷᱟᱱ, ᱛᱟᱦᱚᱞᱮ ᱛᱟᱨ ᱯᱚᱨᱚᱵᱚᱨᱛᱤ ᱨᱮᱫᱚ ᱩᱱᱤ ᱥᱳᱭ ᱛᱮ ᱵᱟᱫᱽᱫᱷᱚ, ᱤᱱᱟᱹ ᱞᱟᱦᱟ ᱨᱮᱫᱚ᱾ ᱛᱚ ᱱᱚᱜᱼᱚᱭ ᱡᱮ ᱵᱤᱵᱷᱤᱱᱱᱚ ᱯᱨᱚᱠᱨᱤᱭᱟ ᱢᱟᱫᱽᱫᱷᱚᱢ ᱛᱮ ᱟᱵᱚᱣᱟᱜ 7 ᱡᱟᱱᱩᱣᱟᱨᱤ 2004 ᱨᱮ ᱟᱵᱚ ᱨᱤᱠᱚᱜᱱᱟᱭᱤᱡᱽ ᱮ ᱧᱟᱢ ᱠᱮᱫ, ᱥᱮ ᱥᱤᱠᱨᱤᱛᱤ ᱧᱟᱢ ᱠᱮᱫ, ᱥᱮ ᱢᱟᱱᱚᱛ ᱮ ᱧᱟᱢ ᱠᱮᱫ ᱨᱟᱥᱴᱨᱚᱯᱚᱛᱤ ᱫᱟᱨᱟ, ᱚᱨᱛᱷᱟᱛ ᱨᱟᱥᱴᱨᱚᱯᱚᱛᱤ ᱟᱵᱚ ᱵᱚᱱ ᱵᱟᱲᱟᱭ ᱜᱮᱭᱟ ᱫᱤᱥᱚᱢ ᱨᱮ ᱢᱤᱫ ᱱᱟᱢᱵᱟᱨ ᱦᱚᱲ᱾ ᱞᱮᱠᱷᱟ ᱫᱚ ᱨᱟᱥᱴᱨᱚᱯᱚᱛᱤ ᱴᱷᱮᱱ ᱠᱷᱚᱱ ᱮᱦᱚᱵᱚᱜᱼᱟ᱾ ᱨᱟᱥᱴᱨᱚᱯᱚᱛᱤ ᱫᱚ ᱮᱠ ᱱᱟᱢᱵᱟᱨ ᱦᱚᱲ, ᱮᱠ ᱱᱟᱢᱵᱟᱨ ᱱᱟᱜᱚᱨᱤᱠ ᱠᱟᱱᱟ᱾ ᱡᱮ ᱚᱱᱮᱠ ᱵᱚᱱ ᱯᱟᱲᱦᱟᱣ ᱠᱟᱫᱟ, ᱵᱚᱱ ᱵᱟᱲᱟᱭᱟ ᱡᱮ ᱫᱤᱥᱚᱢ ᱨᱮᱱ ᱮᱠ ᱱᱚᱢᱵᱚᱨ ᱱᱟᱜᱚᱨᱤᱠ ᱦᱩᱭᱩᱜ ᱠᱟᱱᱟ ᱨᱟᱥᱴᱨᱚᱯᱚᱛᱤ᱾ ᱩᱱᱤ ᱴᱷᱮᱱ ᱠᱷᱚᱱ ᱞᱮᱠᱷᱟ ᱮᱦᱚᱵ ᱠᱟᱛᱮ ᱵᱟᱫ ᱵᱟᱹᱠᱤ ᱟᱢ ᱡᱚᱱᱚᱛᱟ ᱛᱟᱢᱟᱢ ᱦᱚᱲ ᱡᱟᱦᱟᱸᱭ ᱠᱟᱱᱟ ᱵᱚᱱ ᱱᱟᱜᱚᱨᱤᱠ᱾ ᱛᱚ ᱫᱤᱥᱚᱢ ᱨᱮᱱ ᱥᱟᱝᱵᱤᱫᱷᱟᱱᱤᱠ ᱥᱚᱨᱵᱚ ᱥᱚᱠᱛᱤᱢᱟᱱ ᱡᱚᱠᱷᱚᱱ ᱚᱱᱟ ᱪᱮᱛᱟᱱ ᱨᱮ ᱮᱥᱮᱱᱴ ᱮ ᱮᱢᱟ, ᱛᱚᱠᱷᱚᱱ ᱜᱮ ᱚᱱᱟ ᱫᱚ ᱟᱹᱱ ᱢᱮᱱᱛᱮ ᱵᱟᱛᱟᱜᱼᱟ᱾ ᱛᱚ ᱱᱤᱭᱟᱹ ᱵᱟᱨ ᱟᱵᱚ ᱱᱤᱭᱟᱹ ᱢᱤᱫᱴᱮᱱ ᱡᱤᱱᱤᱥ ᱵᱷᱨᱚᱢ ᱦᱮᱱᱟᱜ ᱛᱟᱵᱚᱱᱟ, ᱚᱱᱟ ᱵᱷᱨᱚᱢ ᱠᱟᱴᱟᱣ ᱞᱟᱜᱟᱣ ᱵᱚᱱᱟ᱾ ᱮᱵᱚᱝ ᱱᱤᱭᱟᱹ ᱵᱷᱨᱚᱢ ᱫᱚ ᱥᱩᱫᱷᱩ ᱟᱵᱚ ᱫᱚ ᱵᱟᱝ, ᱛᱟᱢᱟᱢ ᱵᱩᱫᱽᱫᱷᱤᱡᱤᱵᱤ ᱦᱚᱲ ᱦᱚᱸ ᱚᱱᱟ ᱵᱷᱨᱚᱢ ᱢᱮᱱᱟᱜ ᱛᱟᱠᱚᱣᱟ ᱡᱮ ᱥᱚᱝᱵᱤᱫᱷᱟᱱ ᱨᱮ ᱚᱞ ᱛᱟᱦᱮᱸ ᱞᱮᱱ ᱠᱷᱟᱡ ᱜᱮ ᱚᱱᱟ ᱫᱚ ᱞᱟᱹᱜᱩᱜᱼᱟ᱾ ᱵᱟᱝ, ᱚᱠᱟ ᱨᱮᱦᱚᱸ ᱚᱞ ᱵᱟᱹᱱᱩᱜᱼᱟ ᱡᱮ ᱚᱱᱠᱟ ᱥᱚᱝᱵᱤᱫᱷᱟᱱ ᱨᱮ ᱚᱞ ᱛᱟᱦᱮᱱ ᱠᱷᱟᱡ ᱜᱮ ᱞᱟᱹᱜᱩᱜᱼᱟ᱾ ᱟᱭᱤᱱ ᱟᱞᱟᱫᱟ ᱡᱤᱱᱤᱥ ᱠᱟᱱᱟ᱾ ᱟᱹᱱ ᱡᱩᱫᱤ ᱵᱟᱥᱛᱚᱵᱟᱭᱚᱱ ᱦᱩᱭᱩᱜ ᱠᱷᱟᱡ, ᱟᱭᱤᱱ ᱤᱢᱯᱞᱤᱢᱮᱱᱴᱮᱥᱚᱱ ᱮᱠᱴ ᱯᱷᱨᱮᱢ ᱦᱩᱭᱩᱜᱼᱟ᱾ ᱟᱵᱟᱨ ᱱᱚᱜᱼᱚᱭ ᱡᱮ ᱥᱚᱝᱵᱤᱫᱷᱟᱱ ᱨᱮ ᱚᱥᱴᱚᱢ ᱛᱚᱯᱚᱥᱤᱞ ᱨᱮ ᱱᱚᱣᱟ ᱵᱷᱟᱥᱟ ᱥᱮᱞᱮᱫ ᱮᱱ, ᱱᱚᱣᱟ ᱵᱷᱟᱥᱟ ᱚᱥᱴᱚᱢ ᱛᱚᱯᱚᱥᱤᱞ ᱨᱮ ᱥᱮᱞᱮᱫ ᱠᱟᱛᱮ ᱜᱮ ᱟᱵᱚ ᱵᱚᱱ ᱧᱟᱢᱟ᱾ ᱱᱚᱣᱟ ᱵᱟᱠᱷᱨᱟ ᱞᱳᱠᱥᱚᱵᱷᱟ ᱟᱨ ᱨᱟᱡᱽᱡᱚᱥᱚᱵᱷᱟ ᱨᱮ ᱯᱩᱱᱚᱨᱟᱭ ᱟᱨᱦᱚᱸ ᱱᱚᱣᱟ ᱵᱷᱟᱥᱟ ᱤᱢᱯᱞᱤᱢᱮᱱᱴᱮᱥᱚᱱ ᱨᱩᱞᱥ ᱯᱷᱨᱮᱢ ᱞᱟᱜᱟᱣ᱾ ᱛᱟᱨᱯᱚᱨᱮ ᱵᱤᱵᱷᱤᱱᱱᱚ ᱱᱩᱠᱩ ᱰᱤᱮᱢ ᱴᱷᱮᱡ ᱚᱨᱰᱟᱨ ᱦᱤᱡᱩᱜᱼᱟ, ᱵᱤᱰᱤᱳ ᱴᱷᱮᱡ ᱚᱨᱰᱟᱨ ᱦᱤᱡᱩᱜᱼᱟ, ᱛᱟᱨᱯᱚᱨᱮ ᱱᱚᱣᱟ ᱵᱟᱥᱛᱚᱵᱟᱭᱚᱱ, ᱩᱱᱠᱩ ᱮᱠᱡᱤᱠᱤᱭᱩᱥᱚᱱ ᱵᱚᱰᱤ ᱴᱷᱮᱡ ᱡᱚᱠᱷᱚᱱ ᱦᱤᱡᱩᱜᱼᱟ, ᱛᱟᱨᱯᱚᱨᱮ ᱱᱚᱣᱟ ᱮᱠᱡᱤᱠᱤᱭᱩᱴᱚᱜᱼᱟ, ᱵᱟᱥᱛᱚᱵᱟᱭᱚᱜᱼᱟ᱾ ᱴᱮᱠᱱᱤᱠᱮᱞᱤ ᱠᱟᱛᱷᱟ ᱫᱚ ᱵᱟᱝ ᱠᱟᱱᱟ, ᱟᱵᱚ ᱱᱚᱣᱟ ᱜᱟᱹᱦᱤᱨ ᱨᱮᱱᱟᱜ ᱠᱟᱛᱷᱟ ᱠᱟᱱᱟ᱾ ᱟᱵᱚ ᱵᱟᱨᱦᱮ ᱨᱮ ᱡᱤᱱᱫᱟᱵᱟᱫ ᱢᱩᱨᱫᱟᱵᱟᱫ ᱠᱟᱛᱮ ᱫᱚ ᱵᱟᱝ ᱦᱩᱭᱩᱜᱼᱟ, ᱟᱭᱤᱱ ᱯᱨᱚᱠᱨᱤᱭᱟ ᱢᱟᱫᱽᱫᱷᱚᱢ ᱛᱮ ᱪᱟᱞᱟᱜᱼᱟ᱾ ᱛᱚ ᱱᱚᱜᱼᱚᱭ ᱡᱮ ᱱᱮᱜᱼᱮ ᱱᱤᱭᱟᱹ ᱫᱤᱱ ᱱᱮᱜᱼᱮ ᱱᱩᱠᱩ ᱡᱤᱱᱤᱥ ᱮᱛᱚᱢ ᱠᱚᱸᱭᱮ ᱢᱮᱱᱟᱜ, ᱱᱚᱣᱟ ᱤᱫᱤ ᱠᱟᱛᱮ ᱵᱩᱫᱽᱫᱷᱤᱡᱤᱵᱤ ᱠᱚ ᱵᱟᱠᱚ ᱟᱞᱳᱪᱚᱱᱟᱭᱮᱫ ᱠᱟᱱ ᱛᱟᱵᱚᱱᱟ ᱛᱮᱦᱮᱧᱟᱜ ᱫᱤᱱ ᱨᱮ, ᱥᱮ ᱱᱚᱣᱟ ᱤᱫᱤ ᱠᱟᱛᱮ ᱡᱮ ᱟᱨᱦᱚᱸ ᱞᱟᱹᱴᱩ ᱟᱸᱫᱳᱲ ᱨᱟᱠᱟᱵ ᱨᱮᱱᱟᱜ ᱡᱟᱹᱨᱩᱲ ᱢᱮᱱᱟᱜᱼᱟ, ᱱᱚᱣᱟ ᱠᱷᱟᱹᱛᱤᱨ ᱛᱮᱫᱚ ᱵᱟᱝ᱾ ᱚᱠᱚᱭ 7 ᱡᱟᱱᱩᱣᱟᱨᱤ ᱢᱟᱱᱟᱣ ᱮᱫᱟ ᱥᱮ ᱚᱠᱚᱭ 22 ᱰᱤᱥᱮᱢᱵᱚᱨ ᱵᱟᱭ ᱢᱟᱱᱟᱣ ᱵᱟᱛᱟᱣ ᱮᱫᱟ, ᱦᱮᱸ ᱱᱤᱭᱟᱹ ᱠᱚ ᱱᱤᱭᱮ ᱫᱚ ᱴᱨᱳᱞ ᱵᱟᱝ ᱪᱟᱞᱟᱜ, ᱦᱮᱸ ᱱᱤᱭᱟᱹ ᱠᱚ ᱱᱤᱭᱮ ᱰᱤᱵᱮᱴ ᱪᱟᱞᱟᱜ ᱠᱟᱱᱟ, ᱡᱟᱦᱟᱸ ᱫᱚ ᱰᱤᱵᱮᱴ ᱨᱮᱱᱟᱜ ᱥᱟᱵᱡᱮᱠᱴ ᱜᱮ ᱵᱟᱝ ᱠᱟᱱᱟ, ᱡᱟᱦᱟᱸ ᱫᱚ ᱰᱤᱵᱮᱴ ᱨᱮᱱᱟᱜ ᱥᱟᱵᱡᱮᱠᱴ ᱜᱮ ᱵᱟᱝ ᱠᱟᱱᱟ᱾ ᱯᱷᱟᱞᱛᱩ ᱡᱤᱱᱤᱥ ᱱᱤᱭᱮᱛᱮ ᱵᱩᱫᱽᱫᱷᱤᱡᱤᱵᱤ ᱥᱳᱥᱟᱞ ᱢᱤᱰᱤᱭᱟ ᱨᱮᱠᱚ ᱦᱳᱭ ᱦᱟᱞᱞᱟᱭᱮᱫᱟ᱾ ᱛᱚ ᱟᱵᱚ ᱢᱮᱱ ᱢᱩᱫᱽᱫᱟ ᱨᱮ ᱡᱩᱫᱤ ᱦᱤᱡᱩᱜ ᱦᱩᱭᱩᱜ ᱠᱷᱟᱡ, ᱯᱩᱱᱚᱨᱟᱭ ᱟᱨᱦᱚᱸ ᱟᱱᱫᱳᱞᱚᱱ ᱛᱮᱭᱟᱨ ᱨᱟᱠᱟᱵ᱾ ᱱᱤᱭᱟᱹ ᱪᱷᱟᱲᱟ ᱫᱚ ᱫᱚᱥᱟᱨ ᱠᱳᱱᱳ ᱜᱚᱛᱤ ᱜᱮ ᱵᱟᱹᱱᱩᱜᱼᱟ᱾ ᱡᱮᱢᱚᱱ ᱟᱵᱚ ᱵᱤᱵᱷᱤᱱᱱᱚ ᱥᱚᱢᱚᱭ ᱵᱟᱵᱚᱱ ᱢᱮᱱ ᱜᱮᱭᱟ ᱡᱮ ᱟᱹᱫᱤᱵᱟᱹᱥᱤ ᱠᱚᱣᱟᱜ ᱡᱚᱞ ᱡᱚᱝᱜᱚᱞ ᱨᱮᱱᱟᱜ ᱚᱫᱷᱤᱠᱟᱨ ᱨᱮᱱᱟᱜ ᱯᱚᱧᱪᱚᱢ ᱥᱚᱥᱴᱚᱢ ᱥᱤᱰᱩᱞ ᱨᱮᱱᱟᱜ ᱥᱚᱝᱵᱤᱫᱷᱟᱱ ᱨᱮ ᱚᱞ ᱢᱮᱱᱟᱜᱼᱟ, ᱥᱟᱹᱨᱤ ᱠᱟᱛᱷᱟ ᱠᱟᱱᱟ᱾ ᱠᱤᱱᱛᱩ ᱯᱚᱧᱪᱚᱢ ᱥᱚᱥᱴᱚᱢ ᱥᱤᱰᱩᱞ ᱤᱢᱯᱞᱤᱢᱮᱱᱴᱮᱥᱚᱱ ᱮᱠᱴ ᱫᱚ ᱛᱤᱦᱤᱧ ᱦᱚᱸ ᱵᱟᱠᱚ ᱵᱮᱱᱟᱣ ᱠᱟᱫᱟ᱾ ᱚᱱᱟ ᱵᱮᱱᱟᱣ ᱦᱩᱭᱩᱜᱼᱟ᱾ ᱱᱚᱣᱟ ᱠᱟᱱᱟ ᱢᱮᱱ ᱫᱚ ᱢᱩᱫᱽᱫᱟ, ᱱᱚᱣᱟ ᱠᱟᱱᱟ ᱢᱮᱱ ᱫᱟᱹᱵᱤ᱾ ᱥᱚᱝᱵᱤᱫᱷᱟᱱ ᱨᱮ ᱚᱞ ᱛᱟᱦᱮᱱ ᱠᱷᱟᱡ ᱫᱚ ᱵᱟᱝ ᱧᱟᱢᱚᱜᱼᱟ, ᱚᱱᱟ ᱤᱢᱯᱞᱤᱢᱮᱱᱴᱮᱥᱚᱱ ᱨᱩᱞ ᱯᱷᱨᱮᱢ᱾ ᱛᱟᱨᱯᱚᱨᱮ ᱮᱠᱡᱤᱠᱤᱭᱩᱥᱚᱱ ᱵᱚᱰᱤ ᱴᱷᱮᱱ ᱚᱱᱟ ᱪᱟᱞᱟᱜᱼᱟ, ᱮᱠᱡᱤᱠᱤᱭᱩᱥᱚᱱ ᱵᱚᱰᱤ ᱚᱱᱟ ᱜᱚᱴᱟ ᱫᱤᱥᱚᱢ ᱨᱮᱠᱚ ᱮᱠᱡᱤᱠᱤᱭᱩᱴᱟ᱾ ᱛᱚ ᱱᱚᱜᱼᱚ ᱱᱟ ᱠᱚ ᱵᱤᱵᱷᱤᱱᱱᱚ ᱥᱚᱢᱚᱥᱥᱟ ᱢᱮᱱᱟᱜᱼᱟ᱾ ᱱᱚᱣᱟ ᱥᱚᱢᱚᱥᱥᱟ ᱤᱫᱤ ᱠᱟᱛᱮ ᱤᱧ ᱱᱤᱭᱟᱹ ᱜᱮ ᱟᱯᱤᱞ ᱤᱧ ᱫᱚᱦᱚᱭᱟ ᱫᱤᱥᱚᱢ ᱨᱮᱱ ᱵᱩᱫᱽᱫᱷᱤᱡᱤᱵᱤ ᱴᱷᱮᱱ ᱡᱮ ᱱᱚᱣᱟ ᱠᱚ ᱪᱮᱛᱟᱱ ᱛᱮ ᱟᱵᱚ ᱢᱮᱫ ᱞᱩᱛᱩᱨ ᱞᱟᱜᱟᱣ ᱵᱚᱱᱟ ᱮᱵᱚᱝ ᱯᱩᱱᱚᱨᱟᱭ ᱟᱨᱦᱚᱸ ᱟᱱᱫᱳᱞᱚᱱ ᱥᱟᱵ ᱨᱟᱠᱟᱵ ᱞᱟᱜᱟᱣ ᱵᱚᱱᱟ᱾ ᱮᱵᱚᱝ ᱱᱚᱣᱟ ᱟᱱᱫᱳᱞᱚᱱ ᱥᱟᱵ ᱨᱟᱠᱟᱵ ᱛᱟᱭᱚᱢ ᱜᱮ ᱥᱚᱨᱠᱟᱨ ᱠᱚ ᱟᱵᱚ ᱡᱚᱠᱷᱚᱱ ᱵᱚᱱ ᱵᱟᱫᱽᱫᱷᱚ ᱦᱚᱪᱚ ᱫᱟᱲᱮᱭᱟᱠᱚᱣᱟ ᱡᱮ ᱱᱚᱣᱟ ᱤᱢᱯᱞᱤᱢᱮᱱᱴᱮᱥᱚᱱ ᱨᱩᱞ ᱯᱷᱨᱮᱢ ᱞᱟᱹᱜᱤᱫ, ᱛᱟᱨᱯᱚᱨᱮ ᱜᱮ ᱟᱵᱚ ᱠᱤᱱᱛᱩ ᱱᱚᱣᱟ ᱨᱮᱱᱟᱜ ᱦᱮᱲᱮᱢ ᱨᱟᱥᱟ ᱵᱚᱱ ᱪᱮᱯᱮᱡ ᱧᱟᱢᱟ᱾ ᱟᱨ ᱵᱟᱝᱠᱷᱟᱱ ᱫᱚᱥᱟᱨ ᱢᱤᱫᱴᱮᱱ ᱯᱨᱚᱠᱨᱤᱭᱟ ᱢᱟᱫᱽᱫᱷᱚᱢ ᱛᱮ ᱟᱵᱚ ᱠᱩᱥᱤ ᱨᱮᱱᱟᱜ ᱦᱚᱭᱛᱳ ᱵᱚᱱ ᱠᱩᱥᱤ ᱫᱟᱲᱮᱭᱟᱜᱼᱟ᱾ ᱚᱱᱟ ᱫᱚ ᱱᱚᱜᱼᱚᱭ ᱵᱤᱵᱷᱤᱱᱱᱚ ᱡᱟᱭᱜᱟ ᱨᱮ, ᱡᱮᱢᱚᱱ ᱟᱵᱚ ᱵᱟᱝᱜᱟᱞ ᱨᱮ, ᱩᱲᱤᱥᱥᱟ ᱨᱮ, ᱡᱷᱟᱲᱠᱷᱚᱸᱰ ᱨᱮ, ᱡᱟᱦᱟᱸ ᱠᱚ ᱡᱟᱭᱜᱟ ᱨᱮ ᱥᱟᱱᱛᱟᱲ ᱠᱚ ᱢᱮᱱᱟᱜ ᱠᱚᱣᱟ, ᱥᱮ ᱟᱹᱫᱤᱵᱟᱹᱥᱤ ᱠᱚ ᱢᱮᱱᱟᱜ ᱠᱚᱣᱟ, ᱚᱱᱟ ᱠᱚ ᱡᱟᱭᱜᱟ ᱨᱮ ᱵᱤᱵᱷᱤᱱᱱᱚ ᱡᱟᱭᱜᱟ ᱨᱮ ᱪᱷᱤᱴᱮ ᱯᱷᱚᱴᱟ ᱟᱠᱚᱣᱟᱜ ᱩᱫᱽᱫᱳᱜᱽ ᱛᱮ ᱨᱟᱡᱽᱡᱚ ᱥᱚᱨᱠᱟᱨ ᱠᱚ ᱠᱤᱪᱷᱩ ᱠᱤᱪᱷᱩ ᱥᱠᱩᱞ ᱠᱚ ᱛᱮᱭᱟᱨ ᱮᱫᱟ, ᱚᱠᱟ ᱫᱚ ᱤᱭᱩᱱᱤᱵᱷᱟᱨᱥᱤᱴᱤ ᱠᱚᱨᱮ ᱠᱚ ᱥᱮᱞᱮᱫ ᱮᱫᱟ᱾ ᱱᱚᱣᱟ ᱵᱟᱝᱞᱟ ᱨᱮᱦᱚᱸ ᱢᱮᱱᱟᱜᱼᱟ, ᱯᱚᱥᱪᱤᱢ ᱵᱟᱝᱞᱟ ᱨᱮᱦᱚᱸ ᱱᱚᱝᱠᱟᱱ ᱵᱮᱵᱚᱥᱛᱷᱟ ᱢᱮᱱᱟᱜᱼᱟ᱾ ᱢᱮᱱᱠᱷᱟᱱ ᱱᱤᱭᱟᱹᱛᱮ ᱠᱩᱥᱤ ᱡᱤᱱᱤᱥ ᱫᱚ ᱵᱟᱝ ᱠᱟᱱᱟ, ᱱᱚᱣᱟ ᱫᱚ ᱦᱟᱣᱟᱭ ᱡᱤᱱᱤᱥ ᱠᱟᱱᱟ᱾ ᱡᱚᱛᱚᱠᱷᱚᱱ ᱯᱚᱨᱡᱚᱱᱛᱚ ᱤᱢᱯᱞᱤᱢᱮᱱᱴᱮᱥᱚᱱ ᱮᱠᱴ ᱵᱟᱠᱚ ᱯᱷᱨᱮᱢ ᱫᱟ ᱥᱮ ᱵᱟᱝᱵᱚᱱ ᱯᱷᱨᱮᱢ ᱦᱚᱪᱚ ᱫᱟᱲᱮᱭᱟᱠᱚ ᱠᱟᱱᱟ, ᱛᱚᱛᱚᱠᱷᱚᱱ ᱠᱤᱱᱛᱩ ᱟᱵᱚᱣᱟᱜ ᱚᱱᱟ ᱫᱚ ᱡᱩᱣᱤ ᱫᱚ ᱵᱟᱝ ᱠᱟᱱᱟ, ᱱᱚᱣᱟ ᱫᱚ ᱟᱢ ᱵᱩᱞᱟᱹᱣ ᱢᱮ ᱨᱮᱱᱟᱜ ᱠᱚᱨᱢᱚᱥᱩᱪᱤ ᱠᱟᱱᱟ᱾ ᱱᱚᱜᱼᱚᱭ ᱛᱤᱦᱤᱧ ᱚᱠᱟ ᱠᱚ ᱢᱟᱫᱽᱫᱷᱚᱢ ᱛᱮ ᱪᱷᱤᱴᱮ ᱯᱷᱚᱴᱟ ᱢᱤᱫ ᱵᱟᱨ ᱡᱟᱭᱜᱟ ᱨᱮᱠᱚ ᱪᱟᱹᱞᱩᱭᱮᱫ ᱠᱟᱱ ᱥᱮᱠᱚ ᱞᱟᱹᱜᱩᱭᱮᱫ ᱠᱟᱱ ᱥᱮᱠᱚ ᱤᱭᱟᱹᱭᱮᱫ ᱠᱟᱱ, ᱱᱚᱣᱟ ᱫᱚ ᱟᱢ ᱵᱩᱞᱟᱹᱣ ᱢᱮ ᱞᱟᱹᱜᱤᱫ᱾ ᱢᱮᱱᱠᱷᱟᱱ ᱡᱚᱛᱚᱠᱷᱚᱱ ᱯᱚᱨᱡᱚᱱᱛᱚ ᱟᱢ ᱤᱢᱯᱞᱤᱢᱮᱱᱴᱮᱥᱚᱱ ᱮᱠᱴ ᱵᱟᱝ ᱞᱟᱹᱜᱩᱜ ᱠᱟᱱᱟ, ᱛᱚᱛᱚᱠᱷᱚᱱ ᱯᱚᱨᱡᱚᱱᱛᱚ ᱱᱚᱣᱟ ᱫᱚ ᱮᱠᱡᱤᱠᱤᱭᱩᱥᱚᱱ ᱵᱚᱰᱤ ᱵᱟᱭ ᱮᱠᱡᱤᱠᱤᱭᱩᱴ᱾ ᱵᱩᱡᱷᱟᱹᱣ ᱥᱮ ᱵᱟᱝ? ᱮᱵᱚᱝ ᱱᱚᱣᱟ ᱤᱧ ᱪᱤᱠᱟᱹᱛᱮ ᱦᱮᱱᱟᱜ, ᱫᱷᱟᱠᱠᱟ ᱚᱠᱟ ᱨᱮᱢ ᱧᱟᱢᱟ ᱚᱸᱰᱮ ᱠᱷᱚᱡ ᱜᱮᱢ ᱪᱮᱫᱟ, ᱵᱟᱢ ᱵᱷᱩᱞ ᱞᱮᱠᱷᱟᱡ ᱵᱟᱢ ᱥᱩᱫᱷᱨᱟᱹᱜᱼᱟ᱾ ᱢᱤᱫ ᱡᱚᱠᱷᱚᱡ ᱱᱚᱝᱠᱟ ᱦᱩᱭᱱᱟ, ᱮᱵᱚᱝ ᱵᱟᱥᱛᱚᱵ ᱡᱤᱱᱤᱥ ᱠᱟᱱᱟ, ᱮᱱᱟᱱ ᱱᱚᱣᱟ ᱥᱮᱨᱮᱧ ᱥᱟᱱᱛᱟᱞᱤ ᱵᱷᱟᱥᱟ ᱟᱵᱚᱣᱟᱜ ᱥᱚᱝᱵᱤᱫᱷᱟᱱ ᱨᱮ ᱚᱞ ᱢᱮᱱᱟᱜᱼᱟ, ᱥᱟᱱᱛᱟᱞᱤ ᱵᱷᱟᱥᱟ ᱟᱵᱚᱣᱟᱜ ᱥᱮᱞᱮᱫ ᱢᱮᱱᱟᱜᱼᱟ, ᱱᱚᱣᱟᱛᱮ ᱟᱵᱚᱣᱟᱜ ᱤᱪᱪᱷᱟ ᱦᱚᱸ ᱢᱮᱱᱟᱜᱼᱟ, ᱛᱟᱦᱞᱮ ᱱᱚᱣᱟᱛᱮ ᱚᱞ ᱵᱮᱵᱚᱦᱟᱨ ᱪᱮᱫᱟᱜ ᱵᱟᱝ ᱪᱟᱞᱟᱜᱼᱟ? ᱱᱤᱝᱠᱟ ᱠᱟᱛᱮ ᱡᱚᱠᱷᱚᱱ ᱟᱵᱚ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫ ᱨᱮ ᱯᱨᱳᱜᱨᱟᱢ ᱵᱚᱱ ᱠᱚᱨᱟᱣᱮᱫ ᱠᱟᱱ ᱛᱟᱦᱮᱱᱟ ᱥᱚᱢᱵᱷᱚᱵᱚᱛᱚ, ᱛᱚ ᱚᱱᱟ ᱞᱟᱦᱟᱨᱮ ᱡᱮ ᱚᱱᱮ BDO, SDO, police ᱯᱨᱚᱥᱟᱥᱚᱱ ᱡᱮ ᱤᱱᱯᱷᱚᱨᱢᱮᱥᱚᱱ ᱮᱢᱟ ᱠᱚ ᱦᱩᱭᱩᱜ, ᱥᱟᱱᱛᱟᱞᱤ ᱛᱮ ᱚᱞ ᱠᱟᱛᱮ ᱠᱩᱞ ᱵᱤᱱ᱾ ᱥᱟᱱᱛᱟᱞᱤ ᱯᱨᱳᱜᱨᱟᱢ ᱞᱮ ᱠᱚᱨᱟᱣᱟ, ᱥᱟᱱᱛᱟᱞᱤ ᱛᱮ ᱚᱞ ᱠᱟᱛᱮ ᱠᱩᱞ ᱵᱤᱱ᱾ ᱛᱚ ᱪᱟᱞᱟᱣ ᱠᱟᱛᱮ ᱚᱸᱰᱮ ᱪᱟᱯᱟᱫ ᱜᱤᱰᱤ ᱠᱟᱜ ᱠᱟᱱᱟ, ᱛᱟᱭ ᱛᱚ? ᱪᱮᱫ ᱞᱮᱠᱟ? ᱪᱟᱯᱟᱫ ᱜᱤᱰᱤ ᱠᱟᱜ ᱠᱟᱱᱟ ᱠᱚ, ᱵᱟᱭ ᱪᱮᱫ ᱦᱚᱸ ᱵᱟᱭ ᱪᱤᱠᱟᱹᱭᱮᱫᱟ᱾ ᱛᱚ ᱱᱟᱥᱮᱭᱟᱜ ᱨᱟᱸᱜᱟᱣ ᱫᱚ ᱟᱹᱭᱠᱟᱹᱣ ᱞᱮᱱ ᱜᱮᱭᱟ, ᱜᱤᱫᱽᱨᱟᱹ ᱥᱟᱺᱜᱤᱧ ᱟᱹᱭᱠᱟᱹᱣ᱾ ᱛᱟᱨᱯᱚᱨᱮ ᱠᱷᱩᱫᱟᱹᱭ ᱞᱟᱜᱟᱣᱱᱟ ᱡᱮ ᱱᱚᱣᱟ ᱠᱚ ᱮᱜᱮᱱᱥᱴ ᱛᱮ ᱪᱮᱫ ᱪᱤᱠᱟᱹ ᱠᱟᱱᱟ, ᱡᱮ ᱱᱩᱠᱩ ᱡᱮ ᱵᱟᱠᱚ ᱮᱠᱡᱤᱠᱤᱭᱩᱴ ᱮᱫ ᱠᱟᱱ, ᱮᱰᱩᱠᱮᱥᱚᱱ ᱵᱚᱰᱤ ᱡᱮ ᱵᱟᱠᱚ ᱮᱠᱡᱤᱠᱤᱭᱩᱴ ᱮᱫ ᱠᱟᱱ, ᱡᱮ ᱱᱚᱣᱟ ᱮᱜᱮᱱᱥᱴ ᱪᱮᱫ ᱪᱤᱠᱟᱹ ᱜᱟᱱᱚᱜᱼᱟ, ᱪᱮᱫ ᱰᱟᱦᱟᱨ ᱢᱮᱱᱟᱜᱼᱟ᱾ ᱛᱟᱨᱯᱚᱨᱮ ᱠᱷᱚᱸᱫᱽᱨᱚᱝ ᱠᱟᱛᱮ, ᱨᱤᱥᱟᱨᱪ ᱠᱟᱛᱮ ᱧᱮᱞᱚᱜ ᱠᱟᱱᱟ, ᱡᱚᱛᱚᱠᱷᱚᱱ ᱯᱚᱨᱡᱚᱱᱛᱚ ᱮᱠᱡᱤᱠᱤᱭᱩᱴᱤᱵᱷ ᱵᱚᱰᱤ ᱫᱚ ᱮᱠᱡᱤᱠᱤᱭᱩᱥᱚᱱ ᱚᱨᱰᱟᱨ ᱵᱟᱠᱚ ᱧᱟᱢᱟ, ᱛᱚᱛᱚᱠᱷᱚᱱ ᱯᱚᱨᱡᱚᱱᱛᱚ ᱠᱩᱪ ᱦᱳᱱᱮ ᱣᱟᱞᱟ ᱱᱟᱦᱤ᱾ ᱮᱠᱡᱤᱠᱤᱭᱩᱴᱤᱵᱷ ᱵᱚᱰᱤ ᱫᱚ ᱚᱠᱟᱴᱟᱜ ᱮᱠᱡᱤᱠᱤᱭᱩᱥᱚᱱ ᱚᱨᱰᱟᱨ ᱠᱚ ᱧᱟᱢᱟ, ᱤᱱᱟᱹ ᱜᱮᱠᱚ ᱮᱠᱡᱤᱠᱤᱭᱩᱴᱟ, ᱚᱱᱟ ᱫᱚ ᱟᱫᱟᱨᱥ ᱵᱟᱠᱚ ᱩᱞᱰᱟᱹ᱾ ᱠᱳᱭᱮᱴ ᱠᱚᱲᱟ ᱫᱚ ᱚᱠᱟᱴᱟᱜ ᱠᱟᱹᱢᱤᱢ ᱢᱮᱛᱟᱭᱟ, ᱢᱟᱹᱞᱤᱠ ᱚᱠᱟᱴᱟᱜ ᱢᱮᱛᱟᱭᱟ, ᱤᱱᱟᱹ ᱜᱮᱭ ᱠᱟᱹᱢᱤᱭᱟ᱾ ᱟᱢ ᱵᱟᱨᱮ ᱠᱚ ᱢᱮᱛᱟᱭᱟ, "ᱮᱭ, ᱱᱚᱣᱟ ᱦᱚᱸ ᱢᱟᱜ ᱛᱚᱨᱟ ᱠᱟᱜ ᱢᱮ ᱭᱟ, ᱱᱚᱣᱟ ᱦᱚᱸ ᱢᱟᱜ ᱛᱚᱨᱟ", ᱢᱟᱜᱟᱭ ᱠᱤ? ᱵᱟᱭ ᱢᱟᱜᱟ᱾ ᱚᱠᱟᱴᱟᱜ ᱢᱟᱹᱞᱤᱠ ᱮ ᱢᱮᱱ ᱠᱟᱫᱮ, ᱚᱱᱟ ᱜᱮᱭ ᱢᱟᱜᱟ᱾ ᱛᱚ ᱴᱷᱤᱠ ᱱᱚᱰᱮ ᱦᱚᱸ ᱚᱱᱮ ᱚᱱᱠᱟ ᱜᱮ ᱦᱩᱭ ᱞᱮᱱᱟ᱾ ᱮᱠᱡᱤᱠᱤᱭᱩᱥᱚᱱ ᱵᱚᱰᱤ ᱟᱢ ᱱᱚᱰᱮ ᱤᱭᱟᱹ ᱠᱟᱛᱮ ᱮᱢ ᱪᱤᱠᱟᱹᱭᱟ? ᱮᱠᱡᱤᱠᱤᱭᱩᱥᱚᱱ ᱚᱨᱰᱟᱨ ᱜᱮ ᱵᱟᱹᱱᱩᱜᱼᱟ᱾ ᱟᱨ ᱮᱠᱡᱤᱠᱤᱭᱩᱥᱚᱱ ᱚᱨᱰᱟᱨ ᱫᱚ ᱚᱠᱟ ᱠᱚᱨᱮ ᱧᱟᱢᱟ? ᱡᱚᱠᱷᱚᱱ ᱤᱢᱯᱞᱤᱢᱮᱱᱴᱮᱥᱚᱱ ᱨᱩᱞᱥ ᱯᱷᱨᱮᱢᱚᱜᱼᱟ, ᱛᱟᱨᱯᱚᱨᱮ ᱮᱠᱡᱤᱠᱤᱭᱩᱥᱚᱱ ᱵᱚᱰᱤ ᱮᱠᱡᱤᱠᱤᱭᱩᱥᱚᱱ ᱚᱨᱰᱟᱨ ᱠᱚ ᱮᱢᱟ᱾ ᱟᱹᱰᱤ ᱥᱟᱺᱜᱤᱧ ᱨᱮ ᱦᱮᱱᱟᱜ ᱵᱚᱱᱟ, ᱟᱨ ᱟᱵᱚ ᱫᱚᱵᱚᱱ ᱢᱮᱱᱫᱟ ᱡᱮ ᱡᱚᱢ ᱠᱮᱫᱟᱞᱮ, ᱦᱟᱸᱜ, ᱡᱚᱢ ᱠᱮᱫᱟ᱾ ᱵᱟᱝ, ᱡᱚᱢ ᱨᱮᱱᱟᱜ ᱫᱷᱟᱨᱮ ᱠᱟᱪᱷᱮ ᱫᱚ ᱵᱟᱹᱱᱩᱜᱼᱟ, ᱟᱹᱰᱤ ᱥᱟᱺᱜᱤᱧ ᱨᱮ ᱢᱮᱱᱟᱜ ᱵᱚᱱᱟ᱾ ᱟᱫᱚ ᱴᱷᱮᱠᱟ ᱨᱮ ᱵᱟᱢ ᱯᱟᱲᱟᱣ ᱞᱮᱱᱠᱷᱟᱱ ᱫᱚ ᱵᱟᱝ᱾ ᱮᱵᱚᱝ ᱟᱵᱚ ᱚᱱᱟ ᱤᱫᱤ ᱤᱱᱟᱹ ᱯᱚᱨ ᱦᱚᱸ ᱠᱤᱱᱛᱩ ᱢᱮᱱ ᱞᱮᱱᱟ, ᱵᱚᱞᱮ ᱱᱚᱣᱟ ᱡᱚᱠᱷᱚᱱ ᱵᱟᱠᱚ ᱤᱭᱟᱹ ᱫᱟ, ᱟᱵᱚ ᱛᱟᱦᱚᱞᱮ ᱢᱤᱫᱴᱮᱱ ᱢᱳᱨᱪᱟ ᱞᱤᱭᱮ ᱰᱮᱯᱩᱴᱮᱥᱚᱱ ᱵᱚᱱ ᱠᱚᱨᱟᱣᱟ᱾ ᱠᱤᱱᱛᱩ ᱰᱮᱯᱩᱴᱮᱥᱚᱱ ᱨᱮ ᱟᱵᱚ ᱠᱟᱹᱱᱩᱱ ᱵᱚᱱ ᱦᱟᱨᱟᱣ ᱠᱮᱫᱟ᱾ ᱠᱟᱹᱱᱩᱱ ᱟᱵᱚᱣᱟᱜ, ᱦᱮᱸ, ᱥᱚᱨᱠᱟᱨ ᱴᱷᱮᱱ ᱰᱮᱯᱩᱴᱮᱥᱚᱱ ᱫᱟᱹᱵᱤ ᱫᱟᱣᱟ, ᱚᱠᱚᱭ, ᱚᱱᱟ ᱴᱷᱮᱱ ᱴᱷᱤᱠ ᱜᱮᱭᱟ, ᱢᱮᱱᱠᱷᱟᱱ ᱱᱩᱠᱩ ᱠᱳᱭᱮᱴ ᱠᱚᱲᱟ ᱴᱷᱮᱱ ᱫᱚ ᱪᱮᱫ ᱮᱢ ᱰᱮᱯᱩᱴᱮᱥᱚᱱ? ᱢᱟᱹᱞᱤᱠ ᱴᱷᱮᱱ ᱰᱮᱯᱩᱴᱮᱥᱚᱱᱟ, ᱵᱮᱥ ᱵᱷᱟᱞᱮ ᱠᱟᱛᱷᱟ ᱠᱟᱱᱟ ᱚᱱᱟ ᱫᱚ, ᱠᱤᱱᱛᱩ ᱠᱳᱭᱮᱴ ᱠᱚᱲᱟ ᱴᱷᱮᱱ ᱰᱮᱯᱩᱴᱮᱥᱚᱱ ᱫᱚ ᱚᱱᱟ ᱫᱚ ᱚᱱᱚᱭᱛᱤᱠ ᱢᱮᱴᱟᱨ ᱠᱟᱱᱟ᱾ ᱛᱚ ᱡᱟᱠ ᱜᱮ, ᱛᱚ ᱱᱚᱜᱼᱚ ᱱᱚᱝᱠᱟᱱᱟᱜ ᱟᱭᱢᱟ ᱠᱤᱪᱷᱩ ᱡᱤᱱᱤᱥ ᱠᱟᱹᱱᱩᱱᱟᱱ ᱯᱨᱚᱠᱨᱤᱭᱟ ᱮᱛᱚᱢ ᱠᱚᱸᱭᱮ ᱢᱮᱱᱟᱜ ᱛᱮ ᱛᱮᱦᱮᱧ ᱫᱷᱟᱹᱵᱤᱡ ᱟᱵᱚ ᱥᱚᱝᱵᱤᱫᱷᱟᱱ ᱨᱮᱱᱟᱜ ᱥᱟᱠᱟᱢ ᱨᱮ ᱥᱮᱞᱮᱫ ᱛᱟᱭᱱᱚᱢ ᱨᱮᱦᱚᱸ 20 ᱵᱚᱪᱷᱚᱨ ᱱᱚᱜᱼᱚᱭ ᱦᱩᱭᱱᱟ, ᱱᱤᱛ ᱦᱚᱸ ᱪᱮᱫ ᱦᱚᱸ ᱵᱟᱝ ᱪᱤᱠᱟᱹ ᱠᱟᱱᱟ᱾ ᱟᱨ ᱡᱚᱛᱚᱠᱷᱚᱱ ᱯᱚᱨᱡᱚᱱᱛᱚ ᱟᱵᱚ ᱱᱚᱣᱟ ᱤᱢᱯᱞᱤᱢᱮᱱᱴᱮᱥᱚᱱ ᱨᱩᱞᱥ ᱵᱟᱝ ᱵᱚᱱ ᱯᱷᱨᱮᱢ ᱦᱚᱪᱚ ᱫᱟᱲᱮᱭᱟᱠᱚᱣᱟ, ᱥᱮ ᱥᱚᱨᱠᱟᱨ ᱡᱚᱛᱚᱠᱷᱚᱱ ᱯᱚᱨᱡᱚᱱᱛᱚ ᱱᱚᱣᱟ ᱤᱢᱯᱞᱤᱢᱮᱱᱴᱮᱥᱚᱱ ᱨᱩᱞᱥ ᱵᱟᱭ ᱯᱷᱨᱮᱢᱟ, ᱛᱚᱛᱚᱠᱷᱚᱱ ᱯᱚᱨᱡᱚᱱᱛᱚ ᱠᱤᱱᱛᱩ ᱱᱚᱣᱟ ᱫᱚ ᱱᱤᱭᱟᱹ ᱚᱵᱚᱥᱛᱷᱟ ᱨᱮᱜᱮ ᱛᱟᱦᱮᱱᱟ᱾ ᱛᱚ ᱚᱱᱟ ᱠᱷᱟᱹᱛᱤᱨ ᱛᱮ ᱛᱟᱢᱟᱢ ᱟᱹᱫᱤᱵᱟᱹᱥᱤ ᱴᱷᱮᱱ ᱤᱧ ᱟᱨᱫᱟᱥ ᱤᱧ ᱫᱚᱦᱚᱭᱟ, ᱟᱵᱚᱨᱮᱱ ᱵᱷᱩᱛ ᱵᱷᱚᱵᱤᱥᱥᱚᱛ ᱡᱩᱫᱤ ᱟᱵᱚᱣᱟᱜ ᱢᱟᱛᱨᱤ ᱵᱷᱟᱥᱟ ᱛᱮ, ᱟᱵᱚᱣᱟᱜ ᱮᱸᱜᱟᱛ ᱟᱲᱟᱝ ᱛᱮ ᱥᱤᱠᱷᱱᱟᱹᱛ ᱥᱮᱪᱮᱫ ᱥᱮᱬᱟ ᱵᱚᱱ ᱢᱮᱱ ᱦᱚᱪᱚᱭᱮᱫ ᱠᱚᱣᱟ, ᱛᱟᱦᱚᱞᱮ ᱠᱤᱱᱛᱩ ᱱᱚᱣᱟ ᱤᱫᱤ ᱠᱟᱛᱮ ᱟᱵᱚ ᱟᱱᱫᱳᱞᱚᱱ ᱞᱟᱜᱟᱣ ᱵᱚᱱᱟ᱾ ᱡᱮᱢᱚᱱ ᱡᱷᱟᱲᱠᱷᱚᱸᱰ ᱨᱮ ᱢᱤᱫᱴᱮᱱ ᱯᱨᱚᱠᱨᱤᱭᱟ ᱪᱟᱞᱟᱜ ᱠᱟᱱᱟ, ᱪᱮ ᱠᱤᱪᱷᱩ ᱫᱚᱞ ᱠᱚ ᱢᱮᱱᱫᱟ ᱡᱮ ᱵᱟᱝ, ᱚᱞ ᱪᱤᱠᱤ ᱢᱟᱫᱽᱫᱷᱚᱢ ᱛᱮ ᱥᱮ ᱚᱠᱟᱴᱟᱜ ᱟᱵᱚ ᱢᱟᱛᱨᱤ ᱵᱷᱟᱥᱟ ᱢᱟᱛᱨᱤ ᱞᱤᱯᱤ ᱵᱚᱱ ᱢᱮᱛᱟᱜ ᱠᱟᱱᱟ, ᱱᱚᱣᱟ ᱢᱟᱫᱽᱫᱷᱚᱢ ᱛᱮ ᱚᱞ ᱥᱮᱬᱟ ᱟᱵᱚ ᱵᱚᱱ ᱠᱚᱨᱟᱣᱟ᱾ ᱩᱱᱠᱩ ᱠᱚ ᱵᱤᱨᱳᱫᱷ ᱫᱟ᱾ ᱩᱱᱠᱩ ᱠᱚ ᱢᱮᱱᱫᱟ ᱡᱮ ᱱᱚᱣᱟ ᱛᱮ ᱚᱞ ᱥᱮᱬᱟ, ᱵᱩᱫᱽᱫᱷᱤ ᱵᱤᱫᱽᱫᱟᱹ ᱦᱟᱛᱟᱣ ᱠᱟᱛᱮ ᱫᱚ ᱪᱟᱹᱠᱨᱤ ᱵᱟᱹᱠᱨᱤ ᱤᱛᱛᱟᱫᱤ ᱵᱤᱵᱷᱤᱱᱱᱚ ᱨᱚᱠᱚᱢ ᱠᱚᱢᱯᱤᱴᱤᱴᱤᱵᱷ ᱮᱠᱡᱟᱢ ᱨᱮ ᱵᱟᱝ ᱧᱟᱢᱚᱜ ᱠᱟᱱᱟ ᱥᱮ ᱵᱟᱝ ᱦᱩᱭᱩᱜᱚᱜ ᱠᱟᱱᱟ, ᱡᱟᱨ ᱡᱚᱱᱱᱚ ᱱᱚᱣᱟ ᱠᱚ ᱵᱤᱨᱳᱫᱷ ᱫᱟ ᱠᱤᱪᱷᱩ ᱯᱚᱱᱛᱷᱤ ᱦᱚᱲ᱾ ᱛᱚ ᱩᱱᱠᱩ ᱦᱚᱸ ᱱᱤᱭᱟᱹ ᱵᱟᱝ ᱠᱚ ᱵᱟᱲᱟᱭᱟ ᱡᱮ ᱚᱱᱟ ᱢᱟᱲᱟᱝ ᱨᱮ ᱟᱵᱚ ᱪᱤᱠᱟᱛᱮ ᱟᱵᱚ ᱱᱚᱣᱟ ᱵᱚᱱ ᱮᱠᱡᱤᱠᱤᱭᱩᱴ ᱦᱚᱪᱚᱭᱟ, ᱚᱱᱟ ᱵᱟᱠᱷᱨᱟ ᱪᱮᱫ ᱪᱮᱫ ᱯᱨᱚᱥᱮᱥ ᱯᱚᱫᱽᱫᱷᱚᱛᱤ ᱚᱵᱚᱞᱚᱢᱵᱚᱱ ᱞᱟᱜᱟᱣ ᱵᱚᱱᱟ, ᱚᱱᱟ ᱵᱟᱝ ᱠᱟᱛᱮ ᱱᱩᱠᱩ ᱵᱤᱨᱳᱫᱷ ᱠᱚ ᱞᱟᱜᱟᱣ ᱠᱟᱱᱟ᱾ ᱟᱫᱚ ᱟᱱᱯᱟᱲ ᱟᱱᱡᱟᱱ ᱦᱚᱲ ᱫᱚ ᱟᱨ ᱪᱮᱫ ᱮᱢ ᱢᱮᱛᱟᱭᱟ? ᱟᱱᱯᱟᱲ ᱟᱱᱡᱟᱱ ᱦᱚᱲ ᱡᱩᱫᱤ ᱩᱱᱠᱩ ᱵᱟᱲᱟᱭ ᱠᱚ ᱛᱟᱦᱮᱱ ᱠᱷᱟᱱ ᱱᱤᱥᱪᱚᱭ ᱱᱚᱣᱟ ᱵᱟᱠᱚ ᱠᱚᱨᱟᱣ ᱠᱮᱭᱟ᱾ ᱩᱱᱠᱩ ᱵᱟᱝ ᱠᱚ ᱵᱟᱲᱟᱭ ᱨᱮᱜᱮ ᱚᱱᱟ ᱠᱚ ᱠᱚᱨᱟᱣ ᱮᱫᱟ᱾ ᱟᱨ ᱱᱚᱝᱠᱟ ᱵᱟᱝ ᱵᱟᱲᱟᱭ ᱦᱚᱲᱟᱜ ᱡᱚᱠᱷᱚᱱ ᱥᱚᱝᱠᱷᱟ ᱡᱟᱫᱟᱜᱼᱟ, ᱛᱟᱦᱞᱮ ᱩᱱᱠᱩᱣᱟᱜ ᱠᱟᱛᱷᱟ ᱜᱮ ᱪᱮᱫ? ᱫᱷᱟᱹᱨᱛᱤ ᱨᱮ ᱵᱚᱦᱩᱢᱚᱛ ᱚᱠᱟ ᱥᱮᱫᱼᱟ, ᱚᱱᱟ ᱡᱤᱱᱤᱥ ᱜᱚᱞᱚᱛ ᱛᱟᱦᱮᱱ ᱠᱷᱟᱱ ᱥᱟᱹᱨᱤᱜᱼᱟ, ᱱᱚᱣᱟ ᱠᱤᱱᱛᱩ ᱟᱹᱰᱤ ᱫᱷᱮᱭᱟᱱ ᱵᱚᱱ ᱫᱚᱦᱚᱭᱟ᱾ ᱥᱟᱹᱨᱤ ᱡᱤᱱᱤᱥ ᱰᱷᱮᱨ ᱦᱚᱲ ᱠᱚ ᱢᱟᱱᱟᱣ ᱮᱫᱟ, ᱚᱱᱟ ᱥᱟᱹᱨᱤ ᱡᱤᱱᱤᱥ ᱚᱱᱟ ᱵᱟᱝ ᱦᱚᱸ ᱦᱩᱭ ᱫᱟᱲᱮᱭᱟᱜᱼᱟ᱾ ᱵᱚᱦᱩᱢᱚᱛ ᱚᱠᱟ ᱥᱮᱫ ᱛᱟᱦᱮᱱᱟ, ᱚᱱᱟ ᱜᱚᱞᱚᱛ ᱡᱤᱱᱤᱥ ᱦᱚᱸ ᱥᱟᱹᱨᱤᱜᱼᱟ᱾ ᱚᱱᱟ ᱨᱮᱱᱟᱜ ᱢᱤᱫᱴᱮᱱ ᱩᱫᱟᱦᱚᱨᱚᱱ ᱤᱧ ᱢᱮᱱᱟ᱾ ᱡᱚᱠᱷᱚᱱ ᱠᱚᱯᱟᱨᱱᱤᱠᱟᱥ ᱵᱟᱭ ᱡᱟᱱᱟᱢ ᱠᱟᱱ ᱛᱟᱦᱮᱱᱟ, ᱥᱮ ᱠᱚᱯᱟᱨᱱᱤᱠᱟᱥ ᱜᱮᱭᱟᱱ ᱵᱩᱫᱽᱫᱷᱤ ᱵᱤᱫᱽᱫᱟ ᱵᱟᱝ ᱦᱩᱭ ᱠᱟᱱ ᱛᱟᱦᱮᱱᱟ, ᱤᱱ ᱥᱚᱢᱚᱭ ᱫᱷᱟᱹᱨᱛᱤ ᱨᱮᱱ ᱛᱟᱢᱟᱢ ᱵᱩᱫᱽᱫᱷᱤᱡᱤᱵᱤ ᱱᱤᱭᱟᱹ ᱵᱚᱱ ᱢᱟᱱᱟᱣᱮᱫ ᱠᱟᱱ ᱛᱟᱦᱮᱱᱟ ᱡᱮ ᱥᱤᱧ ᱪᱟᱸᱫᱳᱭ ᱟᱹᱪᱩᱨᱚᱜ, ᱥᱤᱧ ᱪᱟᱸᱫᱳᱭ ᱟᱹᱪᱩᱨᱚᱜ᱾ ᱠᱚᱯᱟᱨᱱᱤᱠᱟᱥ ᱡᱚᱠᱷᱚᱱᱮ ᱯᱨᱚᱢᱟᱱ ᱠᱮᱫᱟ ᱡᱮ ᱵᱟᱝ, ᱥᱤᱧ ᱪᱟᱸᱫᱳ ᱫᱚ ᱵᱟᱝ, ᱫᱷᱟᱹᱨᱛᱤ ᱜᱮ ᱟᱹᱪᱩᱨᱚᱜ, ᱩᱱᱤ ᱥᱟᱞᱟᱜ ᱟᱹᱰᱤ ᱵᱮᱨᱦᱚᱢᱤ ᱢᱚᱛ ᱠᱚ ᱮᱢᱟ᱾ ᱤᱱᱟᱹ ᱯᱚᱨ ᱜᱮᱞᱤᱞᱤᱭᱳ, ᱩᱱᱤ ᱵᱮᱠᱠᱷᱟ ᱵᱤᱥᱞᱮᱥᱚᱱ ᱮᱵᱚᱝ ᱫᱩᱨᱵᱤᱱ ᱡᱚᱱᱛᱨᱚ ᱟᱹᱜᱩ ᱠᱟᱛᱮ ᱢᱮᱛᱟᱭ ᱠᱟᱱᱟ, "ᱱᱩᱭ ᱭᱟ ᱧᱮᱞ ᱯᱮᱭᱟ, ᱦᱟᱹᱱᱤ ᱭᱟ, ᱱᱩᱭ ᱭᱟ ᱟᱹᱪᱩᱨᱚᱜ ᱠᱟᱱ ᱭᱟ᱾" ᱩᱱᱤ ᱦᱚᱸ ᱥᱟᱞᱟ ᱵᱮᱨᱦᱚᱢᱤ ᱢᱚᱛ ᱠᱚ ᱮᱢᱟ᱾ ᱤᱱᱟᱹ ᱛᱟᱭᱚᱢ ᱡᱤᱭᱳᱨᱫᱟᱱᱳ ᱵᱨᱩᱱᱳ ᱧᱩᱛᱩᱢᱟᱱ ᱢᱤᱫᱴᱮᱱ ᱥᱟᱭᱮᱱᱴᱤᱥᱴ, ᱩᱱᱤ ᱦᱚᱸ ᱵᱮᱨᱦᱚᱢᱤ ᱢᱚᱛ ᱠᱚ ᱮᱢᱟ᱾ ᱤᱱᱟᱹ ᱯᱚᱨ ᱡᱚᱠᱷᱚᱱ ᱟᱨᱚ ᱯᱚᱨᱚᱵᱚᱨᱛᱤ ᱥᱚᱢᱚᱥᱛᱚ ᱵᱤᱜᱽᱜᱟᱱᱤ ᱤᱱᱟᱹ ᱰᱟᱦᱟᱨ ᱛᱮᱠᱚ ᱢᱚᱱᱮᱭᱟ, ᱛᱟᱨᱯᱚᱨᱮ ᱫᱤᱥᱚᱢ ᱨᱮᱱᱟᱜ ᱦᱮᱡ ᱮᱱ ᱤᱱ ᱢᱟᱨᱟᱝ ᱜᱚᱞᱚᱛ ᱡᱤᱱᱤᱥ ᱯᱟᱞᱴᱟᱣ ᱠᱟᱱᱟ ᱱᱤᱛᱚᱜ᱾ ᱱᱤᱛᱚᱜ ᱱᱤᱭᱟᱹ ᱵᱚᱱ, ᱫᱤᱥᱚᱢ ᱨᱮᱱ ᱦᱚᱲ ᱱᱤᱭᱟᱹ ᱠᱚ ᱢᱟᱱᱟᱣ ᱮᱫᱟ ᱡᱮ ᱵᱟᱝ, ᱫᱷᱟᱹᱨᱛᱤ ᱜᱮ ᱟᱹᱪᱩᱨᱚᱜ ᱠᱟᱱᱟ᱾ ᱩᱱᱤ ᱫᱚᱭ ᱥᱛᱷᱤᱨ ᱜᱮᱭᱟ᱾ ᱛᱟᱦᱚᱞᱮ ᱧᱮᱞ ᱢᱮ, ᱥᱟᱹᱨᱤ ᱡᱤᱱᱤᱥ ᱚᱠᱟᱴᱟᱜ ᱠᱟᱱᱟ, ᱵᱚᱦᱩᱢᱚᱛ ᱚᱠᱟᱴᱟᱜ ᱠᱚ ᱢᱟᱱᱟᱣ ᱠᱟᱱ ᱛᱟᱦᱮᱱᱟ, ᱚᱱᱟᱜᱮ ᱥᱟᱹᱨᱤ ᱡᱤᱱᱤᱥ ᱢᱮᱱᱛᱮ ᱵᱚᱱ ᱢᱟᱱᱟᱣᱮᱫ ᱠᱟᱱ ᱛᱟᱦᱮᱱᱟ, ᱠᱤᱱᱛᱩ ᱚᱱᱟ ᱥᱟᱹᱨᱤ ᱡᱤᱱᱤᱥ ᱵᱟᱝ ᱠᱟᱱᱟ, ᱜᱚᱞᱚᱛ ᱡᱤᱱᱤᱥ ᱠᱟᱱᱟ᱾ ᱥᱟᱹᱨᱤ ᱡᱤᱱᱤᱥ ᱢᱟᱛᱨᱚ ᱢᱤᱫ ᱦᱚᱲᱮ ᱢᱟᱱᱟᱣ ᱞᱮᱫᱟ, ᱯᱨᱚᱛᱷᱚᱢ ᱠᱚᱯᱟᱨᱱᱤᱠᱟᱥ᱾ ᱩᱱᱤ ᱴᱷᱮᱱ ᱠᱷᱚᱱ ᱜᱮ ᱛᱚ ᱦᱮᱡ ᱞᱮᱱᱟ, ᱢᱤᱫ ᱦᱚᱲᱮ ᱢᱟᱱᱟᱣ ᱞᱮᱫᱟ᱾ ᱩᱱᱠᱩ ᱛᱤᱱᱟᱹᱜ ᱠᱩᱨᱵᱟᱱᱤ ᱮᱢ ᱦᱩᱭᱮᱱ ᱛᱟᱠᱚᱣᱟ, ᱚᱠᱚᱭ ᱠᱚ ᱯᱨᱚᱢᱟᱱ ᱞᱮᱫᱟ, ᱛᱟᱨᱯᱚᱨᱮ ᱢᱩᱪᱟᱹᱫ ᱨᱮ ᱡᱚᱠᱷᱚᱱ ᱠᱚ ᱧᱮᱞ ᱮᱫᱟ ᱥᱟᱹᱨᱤ ᱜᱮ ᱚᱱᱟ ᱫᱚ, ᱛᱟᱨᱯᱚᱨᱮ ᱱᱤᱛᱚᱜ ᱢᱚᱛ ᱯᱟᱞᱴᱟᱣ ᱮᱱᱟ᱾ ᱛᱚ ᱴᱷᱤᱠ ᱱᱚᱰᱮ ᱦᱚᱸ ᱚᱱᱠᱟ ᱜᱮ, ᱡᱮ ᱫᱤᱥᱚᱢ ᱨᱮ ᱚᱠᱟ ᱞᱮᱵᱮᱞ ᱨᱮᱱ ᱦᱚᱲ ᱠᱚ ᱛᱟᱦᱮᱱᱟ, ᱚᱱᱟ ᱞᱮᱵᱮᱞ ᱨᱮᱱᱟᱜ ᱵᱤᱪᱟᱹᱨ ᱜᱮ ᱥᱟᱹᱨᱤᱜᱼᱟ᱾ ᱫᱤᱥᱚᱢ ᱨᱮ ᱚᱠᱟ ᱞᱮᱵᱮᱞ, ᱚᱠᱟ ᱪᱤᱱᱛᱚᱱ ᱢᱚᱱᱛᱷᱚᱱ, ᱚᱠᱟ ᱞᱮᱭᱟᱨ ᱨᱮᱱ ᱦᱚᱲ ᱡᱟᱫᱟ ᱠᱚ ᱛᱟᱦᱮᱱᱟ, ᱚᱱᱟ ᱞᱮᱵᱮᱞ ᱞᱮᱭᱟᱨ ᱨᱮᱱᱟᱜ ᱵᱤᱪᱟᱹᱨ ᱜᱮ ᱥᱟᱹᱨᱤᱜᱼᱟ᱾ ᱥᱮ ᱥᱟᱹᱨᱤᱭᱟ ᱵᱟᱝ ᱥᱟᱹᱨᱤᱭᱟ, ᱚᱱᱟ ᱯᱚᱨᱮᱨ ᱠᱟᱛᱷᱟ ᱠᱟᱱᱟ᱾ ᱛᱚ ᱛᱤᱦᱤᱧᱟᱜ ᱛᱟᱹᱨᱤᱠᱷ ᱨᱮ ᱱᱚᱜᱼᱚᱭ ᱡᱮ ᱟᱵᱚᱣᱟᱜ ᱱᱟᱥᱮᱭᱟᱜ ᱢᱤᱫᱴᱮᱱ ᱵᱷᱨᱚᱢ ᱢᱮᱱᱟᱜᱼᱟ, ᱡᱮ ᱥᱚᱝᱵᱤᱫᱷᱟᱱ ᱨᱮ ᱚᱞ ᱛᱟᱦᱮᱱ ᱠᱷᱟᱡ ᱜᱮᱵᱚᱱ ᱧᱟᱢᱟ, ᱱᱚᱣᱟ ᱢᱤᱫᱴᱮᱱ ᱞᱟᱹᱴᱩ ᱵᱷᱨᱚᱢ ᱠᱟᱱᱟ᱾ ᱱᱚᱣᱟ ᱵᱷᱨᱚᱢ ᱚᱪᱚᱜ ᱞᱟᱜᱟᱣ ᱵᱚᱱᱟ᱾ ᱡᱚᱛᱚᱠᱷᱚᱱ ᱯᱚᱨᱡᱚᱱᱛᱚ ᱤᱢᱯᱞᱤᱢᱮᱱᱴᱮᱥᱚᱱ ᱮᱠᱴ ᱵᱟᱝ ᱛᱮᱭᱟᱨᱚᱜ ᱠᱟᱱᱟ, ᱛᱚᱛᱚᱠᱷᱚᱱ ᱯᱚᱨᱡᱚᱱᱛᱚ ᱥᱚᱝᱵᱤᱫᱷᱟᱱ ᱨᱮᱱᱟᱜ ᱡᱤᱱᱤᱥ ᱥᱚᱝᱵᱤᱫᱷᱟᱱ ᱨᱮᱜᱮ ᱛᱟᱦᱮᱱᱟ, ᱵᱟᱥᱛᱚᱵ ᱨᱮ ᱵᱟᱝ ᱞᱟᱹᱜᱩᱜᱼᱟ᱾ ᱛᱚ ᱱᱚᱜᱼᱚ ᱱᱚᱣᱟ ᱢᱤᱫᱴᱮᱱ ᱵᱤᱥᱚᱭ ᱠᱟᱱᱟ᱾ ᱛᱚ ᱱᱚᱣᱟ ᱤᱫᱤ ᱠᱟᱛᱮ ᱟᱵᱚ ᱟᱱᱫᱳᱞᱚᱱ ᱞᱟᱜᱟᱣ ᱵᱚᱱᱟ, ᱮᱵᱚᱝ ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫ ᱡᱟᱦᱟᱸ ᱠᱚᱫᱚᱢ ᱮ ᱨᱟᱠᱟᱵ ᱟᱠᱟᱫ, ᱱᱚᱣᱟ ᱟᱹᱰᱤ ᱥᱟᱨᱦᱟᱣ ᱤᱧ ᱵᱟᱰᱟᱭ ᱦᱚᱪᱚᱭᱟ᱾ ᱮᱵᱚᱝ ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫ ᱴᱷᱮᱱ ᱱᱤᱭᱟᱹ ᱟᱯᱤᱞ ᱤᱧ ᱫᱚᱦᱚᱭᱟ, ᱟᱜᱟᱢᱤ ᱫᱤᱱ ᱨᱮ ᱱᱚᱜᱼᱚᱭ ᱡᱮ ᱠᱟᱹᱢᱤᱭᱟ ᱠᱷᱟᱢᱤᱭᱟ, ᱱᱤᱭᱟᱹ ᱠᱟᱹᱢᱤᱭᱟ ᱠᱷᱟᱢᱤᱭᱟ ᱤᱫᱤ ᱠᱟᱛᱮ ᱛᱟᱢᱟᱢ ᱵᱷᱟᱨᱚᱛ ᱵᱚᱨᱥᱚ ᱨᱮᱱ ᱦᱚᱲ ᱡᱟᱜᱽᱨᱤᱛᱤ ᱠᱟᱛᱮ ᱱᱚᱣᱟ ᱚᱠᱟᱴᱟᱜ ᱡᱤᱱᱤᱥ ᱮᱛᱚᱢ ᱠᱚᱭᱮ ᱠᱟᱱ, ᱱᱚᱣᱟ ᱮᱛᱚᱢ ᱠᱚᱭᱮ ᱡᱤᱱᱤᱥ ᱯᱷᱩᱞᱯᱷᱤᱞ ᱠᱟᱛᱮ ᱟᱵᱚ ᱯᱩᱨᱱᱚ ᱟᱵᱚᱣᱟᱜ ᱵᱷᱟᱥᱟ ᱨᱮᱱᱟᱜ ᱥᱤᱵᱤᱞ ᱥᱚᱲᱚᱢ ᱨᱟᱥᱟ ᱡᱟᱛᱮ ᱵᱚᱱ ᱪᱮᱯᱮᱡ ᱧᱟᱢ ᱫᱟᱲᱮᱭᱟᱜ, ᱱᱚᱣᱟ ᱵᱟᱠᱷᱨᱟ ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫ ᱥᱟᱨᱟ ᱵᱷᱟᱨᱚᱛ ᱵᱚᱨᱥᱚ ᱵᱮᱯᱤ ᱡᱮᱦᱮᱛᱩ ᱱᱩᱭᱟᱜ ᱥᱚᱝᱜᱚᱴᱷᱚᱱ ᱵᱤᱥᱛᱟᱨ ᱢᱮᱱᱟᱜᱼᱟ, ᱯᱨᱚᱥᱟᱨ ᱢᱮᱱᱟᱜᱼᱟ, ᱟᱯᱤᱞ ᱤᱧ ᱫᱚᱦᱚᱭᱟ ᱡᱮ ᱛᱟᱢᱟᱢ ᱵᱷᱟᱨᱚᱛ ᱵᱚᱨᱥᱚ ᱨᱮᱱ ᱟᱹᱫᱤᱵᱟᱹᱥᱤ ᱥᱟᱶᱛᱮ ᱟᱨᱦᱚᱸ ᱮᱴᱟᱜ ᱮᱴᱟᱜ SC, OBC, minority ᱛᱟᱢᱟᱢ ᱦᱚᱲᱟᱜ ᱜᱚᱲᱚ ᱜᱚᱯᱚᱲᱚ ᱟᱨ ᱥᱟᱛᱷ ᱥᱚᱦᱚᱡᱳᱜᱤᱛᱟ ᱛᱮ ᱟᱵᱚᱣᱟᱜ ᱱᱚᱣᱟ ᱵᱷᱟᱥᱟ ᱦᱚᱸ ᱡᱟᱛᱮ ᱫᱤᱥᱚᱢ ᱨᱮᱱᱟᱜ ᱚᱞ ᱪᱟᱞ ᱵᱳᱞ ᱨᱮ ᱵᱮᱵᱚᱦᱟᱨ ᱨᱮ ᱵᱟᱦᱟᱞᱚᱜ ᱢᱟ᱾ ᱟᱨ ᱡᱚᱠᱷᱚᱱ ᱠᱷᱟᱡ ᱜᱮ ᱚᱞ ᱪᱟᱞ ᱵᱳᱞ ᱨᱮ ᱵᱟᱦᱟᱞᱚᱜᱼᱟ, ᱛᱚᱠᱷᱚᱱ ᱠᱷᱟᱡ ᱜᱮ ᱟᱵᱚ ᱱᱚᱣᱟ ᱨᱮᱱᱟᱜ ᱞᱟᱵᱷ ᱞᱟᱵᱷᱟᱝᱥᱚ ᱵᱚᱱ ᱚᱱᱩᱵᱷᱚᱵ ᱫᱟᱲᱮᱭᱟᱜᱼᱟ᱾ ᱟᱨ ᱵᱟᱝᱠᱷᱟᱡ ᱚᱱᱟ ᱥᱟᱶ ᱥᱟᱶᱛᱮ ᱢᱩᱪᱟᱹᱫ ᱨᱮ ᱤᱧ ᱢᱤᱫᱴᱮᱡ ᱠᱟᱛᱷᱟᱧ ᱢᱮᱱᱟ ᱡᱮ ᱱᱚᱜᱼᱚ ᱱᱟ ᱵᱷᱟᱥᱟ ᱠᱚ ᱮᱢᱚᱱ ᱢᱤᱫᱴᱮᱱ ᱟᱱᱛᱚᱨᱡᱟᱛᱤᱠ ᱯᱨᱚᱠᱨᱤᱭᱟ ᱠᱟᱱᱟ ᱮᱵᱚᱝ ᱜᱚᱵᱷᱤᱨ ᱢᱤᱫᱴᱮᱱ ᱵᱤᱥᱚᱭ ᱠᱟᱱᱟ᱾ ᱫᱤᱥᱚᱢ ᱨᱮ ᱚᱠᱚᱭᱟᱜ ᱵᱷᱟᱥᱟᱭ ᱨᱟᱡᱟ, ᱩᱱᱠᱩ ᱫᱚ ᱩᱱᱟᱹᱜ ᱠᱚ ᱠᱤᱥᱟᱹᱬᱮᱱᱟ᱾ ᱵᱷᱟᱥᱟ ᱱᱚᱝᱠᱟᱱᱟᱜ ᱡᱤᱱᱤᱥ ᱠᱟᱱᱟ᱾ ᱮᱵᱚᱝ ᱟᱵᱚ ᱵᱚᱱ ᱵᱟᱲᱟᱭ ᱟᱠᱟᱫ ᱜᱮᱭᱟ, ᱫᱷᱟᱹᱨᱛᱤ ᱨᱮᱱᱟᱜ ᱯᱨᱚᱛᱛᱮᱠᱴᱤ ᱫᱤᱥᱚᱢ ᱨᱮᱱᱟᱜ ᱡᱮ ᱵᱷᱟᱥᱟ ᱟᱱᱫᱳᱞᱚᱱ ᱨᱮᱱᱟᱜ ᱢᱩᱦᱩᱨᱛᱚ ᱪᱟᱞᱟᱣ ᱠᱟᱱᱟ ᱮᱵᱚᱝ ᱚᱱᱟᱨᱮ ᱛᱤᱱᱟᱹᱜ ᱜᱚᱯᱚᱡ ᱢᱟᱯᱟᱜ ᱜᱚᱯᱚᱡ ᱪᱟᱞᱟᱣ ᱠᱟᱱᱟ, ᱮᱢᱱᱤ ᱮᱢᱱᱤ ᱵᱟᱝ᱾ ᱚᱠᱚᱭᱟᱜ ᱵᱷᱟᱥᱟᱭ ᱨᱟᱡᱟ, ᱩᱱᱠᱩ ᱩᱱᱟᱹᱜ ᱠᱤᱥᱟᱹᱬ ᱠᱚ ᱦᱩᱭᱩᱜᱼᱟ᱾ ᱡᱚᱠᱷᱚᱱ ᱯᱨᱚᱛᱷᱚᱢ ᱵᱤᱥᱥᱚ ᱡᱩᱫᱽᱫᱷᱚ ᱦᱩᱭ ᱞᱮᱱᱟ, ᱫᱤᱛᱤᱭᱚ ᱵᱤᱥᱥᱚ ᱡᱩᱫᱽᱫᱷᱚ ᱦᱩᱭᱱᱟ, ᱯᱨᱚᱛᱷᱚᱢ ᱵᱤᱥᱥᱚ ᱡᱩᱫᱽᱫᱷᱚ ᱛᱟᱭᱚᱢ ᱨᱮ ᱮᱴᱟᱜ ᱮᱴᱟᱜ ᱠᱟᱨᱚᱱ ᱥᱟᱶ ᱥᱟᱶᱛᱮ ᱵᱷᱟᱥᱟ ᱨᱮᱱᱟᱜ ᱢᱤᱫᱴᱮᱱ ᱞᱟᱹᱴᱩ ᱠᱟᱨᱚᱱ ᱛᱟᱦᱮᱸ ᱠᱟᱱᱟ᱾ ᱯᱨᱚᱛᱷᱚᱢ ᱵᱤᱥᱥᱚ ᱡᱩᱫᱽᱫᱷᱚ ᱟᱨ ᱫᱤᱛᱤᱭᱚ ᱵᱤᱥᱥᱚ ᱡᱩᱫᱽᱫᱷᱚ ᱮᱴᱟᱜ ᱮᱴᱟᱜ ᱠᱟᱨᱚᱱ ᱥᱟᱶᱛᱮ ᱵᱷᱟᱥᱟ ᱢᱤᱫᱴᱮᱱ ᱞᱟᱹᱴᱩ ᱯᱷᱮᱠᱴᱟᱨ ᱛᱟᱦᱮᱸ ᱠᱟᱱᱟ᱾ ᱚᱨᱛᱷᱟᱛ ᱫᱷᱟᱹᱨᱛᱤ ᱡᱟᱠᱟᱛ ᱨᱮ ᱪᱮᱫ ᱵᱷᱟᱥᱟᱭ ᱨᱟᱡᱟ? ᱫᱤᱛᱤᱭᱚ ᱵᱤᱥᱥᱚ ᱡᱩᱫᱽᱫᱷᱚ ᱨᱮ ᱡᱩᱫᱤ ᱦᱟᱱᱟ ᱯᱚᱠᱠᱷᱚ ᱠᱚ ᱡᱤᱛᱟᱹᱣ ᱞᱮᱱᱠᱷᱟᱱ ᱡᱟᱨᱢᱟᱱ ᱵᱷᱟᱥᱟᱭ ᱨᱟᱡᱽ ᱠᱮᱭᱟ, ᱱᱚᱣᱟ ᱯᱚᱠᱠᱷᱚ ᱠᱚ ᱡᱤᱛᱟᱹᱣ ᱮᱱᱟ, ᱡᱟᱨ ᱡᱚᱱᱱᱚ ᱜᱚᱴᱟ ᱫᱷᱟᱹᱨᱛᱤ ᱤᱝᱨᱮᱡᱽ ᱵᱷᱟᱥᱟᱭ ᱨᱟᱡᱽ ᱠᱮᱭᱟ᱾ ᱱᱤᱭᱟᱹ ᱞᱟᱹᱴᱩ ᱤᱥᱩ ᱛᱟᱦᱮᱸ ᱠᱟᱱᱟ᱾ ᱱᱚᱣᱟ ᱠᱚ ᱤᱥᱩ ᱫᱚ ᱟᱵᱚ ᱛᱷᱚᱲᱤ ᱵᱚᱱ ᱵᱩᱡᱷᱟᱹᱣᱟ, ᱱᱤᱭᱟᱹ ᱜᱚᱵᱷᱤᱨ ᱡᱤᱱᱤᱥ ᱫᱚ ᱛᱷᱚᱲᱤ ᱵᱚᱱ ᱵᱩᱡᱷᱟᱹᱣᱟ᱾ ᱟᱵᱚ ᱫᱚᱵᱚᱱ ᱫᱚᱥᱮᱭᱟ ᱦᱤᱴᱞᱟᱨ, ᱪᱟᱨᱪᱤᱞ, ᱱᱤᱠᱩ ᱠᱚᱵᱚᱱ ᱫᱚᱥ ᱵᱟᱲᱟ ᱠᱚᱣᱟ᱾ ᱠᱤᱱᱛᱩ ᱱᱚᱣᱟ ᱯᱤᱪᱷᱚᱱ ᱨᱮ ᱡᱟᱦᱟᱸ ᱜᱚᱵᱷᱤᱨ ᱨᱚᱦᱚᱥᱭᱚ ᱢᱮᱱᱟᱜᱼᱟ, ᱡᱮ ᱫᱷᱟᱹᱨᱛᱤ ᱨᱮ ᱚᱠᱟ ᱵᱷᱟᱥᱟᱭ ᱨᱟᱡᱟ᱾ ᱡᱩᱫᱤ ᱦᱤᱴᱞᱟᱨ ᱯᱚᱱᱛᱷᱤ ᱠᱚ ᱡᱤᱛᱟᱹᱣ ᱠᱚᱜᱼᱟ ᱫᱤᱛᱤᱭᱚ ᱵᱤᱥᱥᱚ ᱡᱩᱫᱽᱫᱷᱚ ᱨᱮ, ᱛᱟᱦᱞᱮ ᱡᱟᱨᱢᱟᱱ ᱵᱷᱟᱥᱟ ᱜᱚᱴᱟᱭ ᱨᱟᱡᱟ᱾ ᱛᱚ ᱫᱩᱨᱵᱷᱟᱜᱽᱜᱚ ᱠᱨᱚᱢᱮ ᱦᱤᱴᱞᱟᱨ ᱛᱟᱠᱚ ᱠᱚ ᱯᱚᱨᱟᱡᱤᱛ ᱮᱱᱟ᱾ ᱱᱚᱣᱟ ᱯᱚᱠᱠᱷᱚ ᱠᱚ ᱡᱤᱛᱟᱹᱣ, ᱤᱝᱞᱮᱱᱰ ᱯᱚᱠᱠᱷᱚ ᱠᱚ ᱫᱟᱲᱮ, ᱡᱟᱨ ᱡᱚᱱᱱᱚ ᱤᱝᱨᱮᱡᱤ ᱵᱷᱟᱥᱟ ᱜᱚᱴᱟ ᱫᱤᱥᱚᱢ, ᱜᱚᱴᱟ ᱫᱷᱟᱹᱨᱛᱤ ᱡᱟᱠᱟᱛ ᱪᱟᱞᱟᱜ᱾ ᱛᱚ ᱚᱱᱮᱠ ᱦᱚᱲ ᱦᱤᱴᱞᱟᱨ ᱠᱤᱱᱛᱩ ᱵᱷᱤᱞᱮᱱ ᱠᱚ ᱢᱮᱛᱟᱭᱟ᱾ ᱛᱚ ᱡᱚᱛᱚ ᱠᱷᱚᱡ ᱡᱩᱫᱤ ᱯᱮᱴᱨᱤᱭᱚᱴ ᱦᱚᱲ ᱠᱟᱱ ᱠᱷᱟᱡ, ᱤᱧᱟᱹᱜ ᱵᱤᱪᱟᱹᱨ ᱛᱮ, ᱱᱚᱣᱟ ᱫᱚ ᱵᱮᱠᱛᱤᱜᱚᱛᱚ ᱵᱤᱪᱟᱹᱨ ᱛᱮ, ᱡᱚᱛᱚ ᱠᱷᱚᱡ ᱡᱩᱫᱤ ᱫᱮᱥᱚᱯᱨᱮᱢᱤᱠ ᱦᱚᱲ ᱠᱟᱱ ᱠᱷᱟᱡ ᱦᱤᱴᱞᱟᱨ᱾ ᱱᱚᱣᱟ ᱫᱚ ᱤᱧᱟᱹᱜ ᱵᱮᱠᱛᱤᱜᱚᱛᱚ ᱵᱤᱪᱟᱹᱨ ᱠᱟᱱᱟ᱾ ᱦᱤᱴᱞᱟᱨ ᱤᱫᱤ ᱠᱟᱛᱮ ᱛᱤᱱᱟᱹᱜ ᱜᱟᱱ ᱤᱧᱟᱹᱜ ᱵᱟᱰᱟᱭ, ᱛᱤᱱᱟᱹᱜ ᱜᱟᱱ ᱤᱧᱟᱹᱜ ᱫᱚᱠᱷᱚᱞᱫᱟᱨᱤ, ᱛᱤᱱᱟᱹᱜ ᱜᱟᱱ ᱤᱧᱟᱹᱜ ᱚᱫᱽᱫᱷᱚᱭᱚᱱ, ᱚᱱᱟ ᱯᱚᱨᱤᱯᱨᱮᱠᱠᱷᱤᱛᱮ ᱤᱧ ᱢᱮᱱᱫᱟ, ᱦᱤᱴᱞᱟᱨ ᱡᱩᱫᱤ ᱫᱷᱟᱹᱨᱛᱤ ᱡᱟᱠᱟᱛ ᱨᱮᱱ ᱡᱟᱦᱟᱸᱭ ᱢᱟᱱᱮ ᱤᱱᱴᱟᱨᱱᱮᱥᱱᱟᱞ ᱫᱤᱥᱚᱢ ᱨᱮᱱ ᱢᱟᱱᱮ ᱫᱮᱥᱚᱯᱨᱮᱢᱤᱠ ᱡᱩᱫᱤ ᱠᱚ ᱦᱩᱭ ᱞᱮᱠᱷᱟᱡ, ᱛᱟᱦᱚᱞᱮ ᱚᱱᱟ ᱵᱷᱤᱛᱨᱤ ᱦᱤᱴᱞᱟᱨᱟᱜ ᱧᱩᱛᱩᱢ ᱠᱤᱱᱛᱩ ᱥᱮᱞᱮᱫᱚᱜᱼᱟ᱾ ᱤᱧᱟᱹᱜ ᱵᱤᱪᱟᱹᱨ ᱠᱟᱱᱟ, ᱦᱤᱴᱞᱟᱨ ᱤᱱᱟᱹᱜ ᱫᱮᱥᱚᱯᱨᱮᱢᱤᱠ ᱦᱚᱲ ᱠᱟᱱᱟ᱾ ᱛᱚ ᱢᱩᱪᱟᱹᱫ ᱨᱮ ᱤᱧ ᱱᱤᱭᱟᱹᱧ ᱡᱟᱦᱟᱸᱴᱟᱜ ᱤᱧ ᱢᱮᱱᱮᱫ ᱠᱟᱱ ᱛᱟᱦᱮᱱᱟ, ᱵᱷᱟᱥᱟ, ᱚᱠᱚᱭᱟᱜ ᱵᱷᱟᱥᱟᱭ ᱨᱟᱡᱟ, ᱩᱱᱤ ᱠᱚ ᱵᱷᱟᱥᱟ ᱩᱱᱟᱹᱜ ᱠᱚ ᱠᱤᱥᱟᱹᱬᱟ᱾ ᱮᱵᱚᱝ ᱱᱚᱣᱟ ᱩᱫᱟᱦᱚᱨᱚᱱ ᱥᱟᱞᱟᱜ ᱵᱟᱝ ᱞᱟᱹᱭ ᱞᱮᱠᱷᱟᱡ ᱵᱟᱢ ᱵᱩᱡᱷᱟᱹᱣᱟ᱾ ᱡᱮᱢᱚᱱ ᱢᱤᱫᱴᱮᱱ ᱱᱮᱛᱟᱨ ᱞᱚᱭᱟᱨ ᱠᱳᱨᱴ ᱨᱮ ᱡᱩᱫᱤᱢ ᱪᱟᱞᱟᱣ ᱞᱮᱱᱠᱷᱟᱱ, ᱢᱚᱱᱮ ᱠᱚᱨᱚ ᱟᱢᱟᱜ ᱠᱳᱱᱳ ᱵᱤᱵᱟᱫ ᱦᱩᱭ ᱠᱟᱱᱟ, ᱚᱠᱚᱭᱟᱜ ᱥᱚᱸᱜᱮ ᱛᱮ ᱡᱷᱟᱢᱞᱟ ᱦᱩᱭ ᱠᱟᱱᱟ, ᱛᱚ ᱵᱤᱪᱟᱹᱨ ᱨᱮᱱᱟᱜ ᱫᱚ ᱟᱹᱱ ᱟᱫᱟᱞᱚᱛ ᱨᱮᱜᱮ ᱪᱟᱞᱟᱜ ᱞᱟᱜᱟᱣ ᱟᱢᱟ, ᱠᱳᱨᱴ ᱮᱢ ᱪᱟᱞᱟᱣ ᱮᱱᱟ᱾ ᱞᱚᱭᱟᱨ ᱠᱳᱨᱴ ᱠᱚᱨᱮ, ᱱᱚᱣᱟ ᱠᱚᱨᱮ ᱡᱮᱞᱟ ᱠᱳᱨᱴ ᱨᱮ ᱵᱟᱝᱞᱟ ᱠᱚᱛᱮ ᱟᱞᱳᱪᱚᱱᱟ ᱪᱟᱞᱟᱜ ᱠᱟᱱᱟ, ᱵᱟᱝᱞᱟ ᱪᱟᱦᱮᱢ ᱵᱩᱡᱷᱟᱹᱣ ᱪᱟᱦᱮ ᱵᱟᱝ ᱵᱩᱡᱷᱟᱹᱣ, ᱚᱱᱟᱜᱮ᱾ ᱡᱚᱠᱷᱚᱱ ᱦᱟᱭ ᱠᱳᱨᱴ ᱥᱮᱫ ᱪᱟᱞᱟᱜᱼᱟ, ᱤᱝᱨᱮᱡᱤ ᱪᱷᱟᱲᱟ ᱠᱳᱱᱳ ᱜᱚᱞᱯᱚ ᱵᱟᱹᱱᱩᱜᱼᱟ᱾ ᱛᱚ ᱡᱟᱦᱟᱸᱭ ᱠᱮᱥ ᱠᱟᱱ, ᱩᱱᱤ ᱟᱢᱟᱜ ᱵᱟᱝᱞᱟ ᱵᱟᱰᱟᱭ ᱪᱟᱦᱮ ᱵᱟᱢ ᱵᱟᱰᱟᱭ, ᱵᱟᱝᱞᱟ ᱛᱮᱜᱮ ᱠᱤᱱᱛᱩ ᱞᱟᱜᱟᱜᱼᱟ᱾ ᱠᱤᱱᱛᱩ ᱠᱟᱛᱷᱟ ᱫᱚ ᱦᱩᱭᱱᱟ ᱱᱚᱣᱟ, ᱚᱠᱚᱭᱮ ᱠᱮᱥ ᱠᱟᱱᱟ ᱟᱨ ᱚᱠᱚᱭᱮ ᱠᱮᱥ ᱦᱚᱪᱚ ᱠᱟᱱᱟ, ᱩᱱᱠᱤᱱ ᱛᱚ ᱵᱮᱯᱟᱨᱴᱟ ᱫᱚ ᱵᱩᱡᱷᱟᱹᱣ ᱦᱚᱪᱚ ᱠᱤᱱ ᱦᱩᱭᱩᱜᱼᱟ᱾ ᱥᱮ ᱵᱤᱱᱟᱹ ᱵᱩᱡᱷᱟᱹᱣ ᱛᱮ ᱟᱢ ᱤᱧᱟᱹᱜ ᱡᱤᱱᱤᱥ ᱨᱟᱭ ᱨᱮᱱ ᱫᱚᱢ ᱚᱠᱚᱭ ᱠᱟᱱᱟ? ᱤᱧ ᱵᱟᱰᱟᱭ ᱜᱮ ᱵᱟᱹᱧ ᱵᱟᱰᱟᱭ ᱞᱮᱫᱟ ᱤᱧ ᱤᱧᱟᱹᱜ ᱪᱮᱫ ᱦᱟᱞᱟᱛ ᱦᱩᱭᱩᱜ ᱠᱟᱱᱟ᱾ ᱛᱚ ᱦᱚᱸᱜᱼᱚ ᱱᱟ ᱯᱨᱚᱠᱨᱤᱭᱟ, ᱦᱚᱸᱜᱼᱚ ᱱᱟ ᱢᱩᱫᱽᱫᱟ ᱥᱟᱢᱟᱝ ᱠᱟᱛᱮ ᱠᱤᱱᱛᱩ ᱱᱤᱛᱚᱜ ᱵᱤᱥᱥᱚ ᱡᱟᱠᱟᱛ ᱨᱮ ᱢᱤᱫᱴᱮᱱ ᱟᱱᱫᱳᱞᱚᱱ ᱠᱟᱱᱟ᱾ ᱟᱵᱚ ᱵᱷᱟᱨᱚᱛ ᱵᱚᱨᱥᱚ ᱨᱮ ᱪᱮᱫ ᱞᱮᱠᱟ ᱱᱚᱣᱟ ᱠᱤᱪᱷᱩ ᱥᱚᱢᱚᱥᱥᱟ ᱢᱮᱱᱟᱜᱼᱟ, ᱫᱷᱟᱹᱨᱛᱤ ᱡᱟᱠᱟᱛ ᱨᱮ ᱠᱤᱪᱷᱩ ᱥᱚᱢᱚᱥᱥᱟ ᱢᱮᱱᱟᱜᱼᱟ, ᱫᱷᱟᱹᱨᱛᱤ ᱡᱟᱠᱟᱛ ᱨᱮ ᱱᱚᱣᱟ ᱥᱚᱢᱚᱥᱥᱟ ᱢᱮᱱᱟᱜᱼᱟ᱾ ᱮᱵᱚᱝ ᱢᱮᱱ ᱢᱩᱫᱽᱫᱟ ᱫᱚ ᱦᱚᱸᱜᱼᱚ ᱱᱚᱰᱮ ᱦᱩᱭᱩᱜ ᱠᱟᱱᱟ ᱡᱮ ᱟᱢ ᱚᱱᱟᱢ ᱵᱩᱡᱷᱟᱹᱣ ᱞᱮᱫ ᱪᱟᱦᱮ ᱵᱟᱢ ᱵᱩᱡᱷᱟᱹᱣ ᱞᱮᱫ, ᱚᱱᱟ ᱵᱷᱟᱥᱟ ᱛᱮᱜᱮ ᱠᱤᱱᱛᱩ ᱨᱟᱭ ᱫᱚ ᱛᱮᱭᱟᱨᱚᱜᱼᱟ, ᱥᱮ ᱚᱱᱟ ᱵᱷᱟᱥᱟ ᱛᱮᱜᱮ ᱟᱞᱳᱪᱚᱱᱟ ᱠᱚᱫᱚ ᱪᱟᱞᱟᱣᱱᱟ, ᱨᱟᱭ ᱫᱚ ᱠᱤᱱᱛᱩ ᱤᱝᱨᱮᱡᱤ ᱛᱮ ᱢᱮᱱᱟᱜ ᱛᱮ, ᱵᱟᱝᱞᱟ ᱨᱮᱱᱟᱜ ᱱᱤᱛ ᱫᱷᱟᱹᱵᱤᱡ ᱥᱛᱷᱟᱱ ᱵᱟᱹᱱᱩᱜᱼᱟ᱾ ᱡᱟᱡᱽᱢᱮᱱᱴ ᱡᱟᱦᱟᱸ ᱩᱰᱩᱠᱚᱜᱼᱟ, ᱡᱟᱡᱽᱢᱮᱱᱴ ᱫᱚ ᱠᱤᱱᱛᱩ ᱵᱟᱝᱞᱟ ᱨᱮᱱᱟᱜ, ᱮᱢᱚᱱᱠᱤ ᱚᱱᱟ ᱵᱤᱞᱟᱨ ᱠᱚᱨᱮᱱᱟᱜ ᱡᱟᱡᱽᱢᱮᱱᱴ ᱦᱚᱸ ᱵᱟᱝᱞᱟ ᱛᱮ ᱵᱟᱝ ᱩᱰᱩᱠᱚᱜ ᱠᱟᱱᱟ᱾ ᱡᱟᱡᱽᱢᱮᱱᱴ ᱠᱚ ᱩᱰᱩᱠ ᱧᱮᱞ ᱢᱮ, ᱱᱤᱛᱚᱜ ᱜᱟᱯᱟ ᱡᱟᱡᱽᱢᱮᱱᱴ ᱠᱚ ᱩᱰᱩᱠ, ᱚᱛᱷᱚᱪᱚ ᱚᱱᱟ ᱵᱷᱟᱥᱟ ᱥᱚᱸᱜᱮ ᱟᱢ ᱫᱩᱨ ᱫᱩᱨ ᱛᱚᱠ ᱠᱳᱱᱳ ᱥᱟᱹᱜᱟᱹᱭ ᱜᱮ ᱵᱟᱹᱱᱩᱜ ᱛᱟᱢᱟ᱾ ᱛᱚ ᱪᱮᱫ ᱠᱟᱹᱢᱤ ᱨᱮ ᱞᱟᱜᱟᱣᱱᱟ? ᱛᱚ ᱱᱚᱜᱼᱚ ᱱᱚᱝᱠᱟ ᱵᱤᱵᱷᱤᱱᱱᱚ ᱨᱚᱠᱚᱢ ᱠᱟᱨᱚᱱ ᱠᱷᱟᱹᱛᱤᱨ ᱛᱮ ᱟᱢ ᱵᱟᱰᱟᱭ ᱛᱮ ᱵᱟᱝ ᱵᱟᱰᱟᱭ ᱛᱮ ᱟᱢᱟᱜ ᱡᱤᱱᱫᱮᱜᱤ ᱨᱮᱱᱟᱜ ᱥᱮ ᱟᱢᱟᱜ ᱱᱟᱭ ᱱᱟᱯᱟᱭ ᱥᱮ ᱟᱢᱟᱜ ᱱᱮᱭ ᱨᱮᱱᱟᱜ ᱮᱴᱟᱜ ᱦᱚᱲ ᱠᱚ ᱯᱷᱟᱭᱥᱟᱞᱟᱭᱮᱫᱟ, ᱟᱢ ᱚᱱᱟ ᱢᱟᱱᱟᱣ ᱞᱟᱜᱟᱣ᱾ ᱟᱨ ᱚᱱᱟ ᱨᱮᱱᱟᱜ ᱟᱢᱟᱜ ᱢᱟᱭᱱᱟᱥ ᱯᱚᱭᱮᱱᱴ ᱫᱚ ᱱᱚᱰᱮ ᱜᱮ, ᱡᱮᱦᱮᱛᱩ ᱟᱢᱟᱜ ᱵᱷᱟᱥᱟ ᱤᱱᱟᱹᱜ ᱱᱤᱪᱟᱹᱲ ᱵᱟᱹᱱᱩᱜᱼᱟ, ᱟᱢᱟᱜ ᱵᱷᱟᱥᱟ ᱚᱱᱟ ᱠᱚ ᱡᱟᱭᱜᱟ ᱨᱮ ᱴᱷᱟᱶ ᱨᱮ ᱵᱟᱹᱱᱩᱜᱼᱟ, ᱥᱛᱷᱟᱱ ᱨᱮ ᱵᱟᱹᱱᱩᱜᱼᱟ, ᱡᱟᱨ ᱡᱚᱱᱱᱚ ᱟᱢ ᱵᱤᱱᱟᱹ ᱵᱟᱰᱟᱭ ᱛᱮᱜᱮ ᱟᱢᱟᱜ ᱩᱱᱠᱩ ᱚᱠᱟ ᱞᱮᱠᱟ ᱠᱚ ᱱᱤᱨᱱᱚᱭ ᱠᱮᱫᱟ, ᱚᱱᱟ ᱵᱟᱛᱟᱣ ᱞᱟᱜᱟᱣ ᱢᱮ᱾ ᱟᱹᱰᱤ ᱜᱩᱨᱩᱛᱛᱚᱯᱩᱨᱱᱚ ᱡᱤᱱᱤᱥ ᱠᱟᱱᱟ ᱵᱷᱟᱥᱟ᱾ ᱛᱚ ᱚᱱᱟ ᱠᱟᱨᱚᱱ ᱛᱮ ᱚᱠᱚᱭᱟᱜ ᱵᱷᱟᱥᱟᱭ ᱨᱟᱡᱟ, ᱩᱱᱤᱭᱟᱜ ᱵᱷᱟᱥᱟ ᱩᱱᱟᱹᱜ ᱥᱚᱢᱨᱤᱫᱽᱫᱷᱚᱥᱟᱞᱤ ᱱᱮᱥᱚᱱ ᱠᱟᱱᱟ, ᱩᱱᱟᱹᱜ ᱥᱚᱢᱨᱤᱫᱽᱫᱷᱚᱥᱟᱞᱤ ᱱᱮᱥᱚᱱ ᱠᱟᱱᱟ᱾ ᱛᱚ ᱢᱩᱪᱟᱹᱫ ᱨᱮ ᱤᱧᱤᱧ ᱢᱮᱱᱟ ᱱᱤᱭᱟᱹᱜᱮ, ᱠᱚᱱᱠᱞᱩᱰ ᱨᱮ ᱱᱤᱭᱟᱹᱜᱤᱧ ᱢᱮᱱᱟ ᱡᱮ ᱟᱵᱚ ᱱᱤᱛᱚᱜ ᱦᱚᱸ ᱥᱚᱢᱚᱭ ᱦᱮᱱᱟᱜ ᱵᱚᱱ, ᱱᱤᱛ ᱦᱚᱸ ᱚᱠᱛᱚ ᱦᱮᱱᱟᱜ ᱛᱟᱵᱚᱱᱟ᱾ ᱪᱟᱞᱟᱣᱮᱱ ᱚᱠᱚᱭ ᱡᱟᱦᱟᱸᱭ ᱦᱚᱲ ᱟᱱᱫᱳᱞᱚᱱ ᱨᱮ, ᱩᱱᱠᱩᱣᱟᱜ ᱫᱳᱥ ᱵᱟᱹᱧ ᱮᱢᱟ, ᱠᱟᱨᱚᱱ ᱩᱱᱠᱩ ᱡᱚᱛᱷᱮᱥᱴᱚ ᱠᱟᱹᱢᱤ ᱠᱚ ᱠᱟᱹᱢᱤ ᱠᱮᱫᱟ, ᱩᱱᱠᱩ ᱱᱚᱣᱟ ᱥᱟᱜᱟᱲ ᱱᱤᱱᱟᱹᱜ ᱫᱷᱟᱹᱵᱤᱡ ᱠᱚ ᱟᱹᱜᱩ ᱦᱚᱴᱚ ᱠᱟᱫᱟ᱾ ᱟᱵᱚ ᱱᱤᱛᱚᱜ ᱵᱚᱨᱛᱚᱢᱟᱱ ᱯᱨᱚᱡᱚᱱᱢᱚ ᱡᱟᱦᱟᱸᱭ ᱢᱮᱱᱟᱜ ᱵᱚᱱ ᱥᱮ ᱵᱚᱨᱛᱚᱢᱟᱱ ᱥᱚᱢᱚᱭ ᱨᱮ ᱡᱟᱦᱟᱸᱭ ᱵᱩᱫᱽᱫᱷᱤᱡᱤᱵᱤ ᱢᱮᱱᱟᱜ ᱵᱚᱱ, ᱱᱩᱠᱩ ᱛᱮ ᱱᱚᱣᱟ ᱥᱟᱜᱟᱲ ᱟᱨᱦᱚᱸ ᱥᱟᱢᱟᱝ ᱥᱮᱫ ᱵᱚᱱ ᱤᱫᱤᱭᱟ, ᱡᱟᱦᱟᱸ ᱨᱮ ᱤᱫᱤ ᱠᱟᱛᱮ ᱫᱚ ᱟᱵᱚᱨᱮᱱ ᱛᱟᱭᱚᱢ ᱫᱟᱨᱟᱢ ᱞᱟᱵᱷ ᱞᱚᱵᱷᱟᱝᱥᱚ ᱚᱱᱟ ᱨᱮᱱᱟᱜ ᱠᱚ ᱧᱟᱢᱟ᱾ ᱛᱚ ᱛᱤᱦᱤᱧ ᱱᱚᱣᱟ ᱵᱷᱟᱥᱟ ᱡᱟᱦᱟᱸ ᱥᱚᱝᱵᱤᱫᱷᱟᱱ ᱫᱷᱟᱹᱵᱤᱡ ᱥᱮᱴᱮᱨ ᱟᱠᱟᱱ, ᱱᱚᱣᱟ ᱥᱚᱝᱵᱤᱫᱷᱟᱱ ᱠᱷᱚᱡ ᱱᱚᱣᱟ ᱤᱢᱯᱞᱤᱢᱮᱱᱴᱮᱥᱚᱱ ᱮᱠᱴ ᱨᱮ ᱡᱚᱛᱚᱠᱷᱚᱱ ᱯᱚᱨᱡᱚᱱᱛᱚ ᱟᱵᱚ ᱵᱟᱵᱚᱱ ᱛᱮᱭᱟᱨ ᱠᱮᱫᱟ, ᱛᱚᱛᱚᱠᱷᱚᱱ ᱯᱚᱨᱡᱚᱱᱛᱚ ᱟᱵᱚᱣᱟᱜ ᱞᱟᱵᱷ ᱞᱟᱵᱷᱟᱝᱥᱚ ᱥᱤᱵᱤᱞ ᱥᱚᱲᱚᱢ ᱨᱟᱥᱟ ᱛᱟᱢᱟᱢ ᱡᱟᱭᱜᱟ ᱨᱮᱜᱮ ᱡᱟᱦᱟᱱᱟᱜ, ᱡᱮᱢᱚᱱ ᱱᱚᱣᱟ ᱯᱚᱨᱤᱯᱨᱮᱠᱠᱷᱤᱛᱮ ᱢᱤᱫᱴᱟᱝ ᱠᱟᱛᱷᱟ ᱞᱟᱹᱭ ᱠᱟᱛᱮ ᱤᱧ ᱢᱩᱪᱟᱹᱫᱟ᱾ ᱡᱮᱢᱚᱱ ᱢᱤᱫᱴᱮᱱ ᱢᱟᱝ ᱨᱟᱠᱟᱵ ᱟᱠᱟᱱᱟ ᱡᱮ ᱟᱹᱫᱤᱵᱟᱹᱥᱤ ᱥᱴᱮᱴ ᱡᱚᱠᱷᱚᱱ ᱡᱷᱟᱲᱠᱷᱚᱸᱰ ᱠᱚ ᱮᱢ ᱠᱟᱫᱟ, ᱛᱟᱦᱞᱮ ᱟᱹᱫᱤᱵᱟᱹᱥᱤ ᱵᱷᱟᱥᱟ ᱜᱮ ᱚᱸᱰᱮ ᱚᱯᱷᱤᱥᱤᱭᱟᱞ ᱞᱮᱝᱜᱩᱭᱮᱡᱽ ᱦᱤᱥᱟᱹᱵ ᱛᱮ ᱢᱟᱱᱟᱣ ᱵᱟᱛᱟᱣ ᱨᱮᱱᱟᱜ ᱵᱮᱯᱟᱨ ᱵᱤᱥᱚᱭ ᱢᱮᱱᱟᱜᱼᱟ, ᱡᱟᱦᱟᱸ ᱫᱚ ᱨᱟᱡᱽ ᱵᱷᱟᱥᱟ, ᱨᱟᱡᱽ ᱵᱷᱟᱥᱟ ᱟᱨ ᱨᱟᱥᱴᱨᱚ ᱵᱷᱟᱥᱟ ᱠᱤᱱᱛᱩ ᱟᱞᱟᱫᱟ ᱟᱞᱟᱫᱟ ᱜᱮᱭᱟ᱾ ᱟᱨ ᱵᱟᱝᱠᱷᱟᱱ ᱢᱟ ᱵᱷᱩᱞ ᱢᱤᱞᱟᱹᱣ ᱞᱮᱠᱷᱟᱱ ᱫᱚ ᱵᱷᱩᱞᱚᱜ᱾ ᱨᱟᱡᱽ ᱵᱷᱟᱥᱟ ᱟᱞᱟᱫᱟ ᱜᱮᱭᱟ, ᱨᱟᱥᱴᱨᱚ ᱵᱷᱟᱥᱟ ᱟᱞᱟᱫᱟ ᱜᱮᱭᱟ᱾ ᱛᱚ ᱡᱷᱟᱲᱠᱷᱚᱸᱰ ᱨᱮ ᱡᱚᱠᱷᱚᱱ ᱟᱹᱫᱤᱵᱟᱹᱥᱤ ᱥᱴᱮᱴ ᱠᱟᱱᱟ, ᱨᱟᱡᱽ ᱵᱷᱟᱥᱟ ᱦᱤᱥᱟᱹᱵ ᱛᱮ ᱟᱵᱚ ᱰᱤᱢᱟᱱᱰ ᱪᱟᱞᱟᱜ ᱠᱟᱱᱟ ᱡᱮ ᱥᱟᱱᱛᱟᱞᱤ ᱞᱮᱝᱜᱩᱭᱮᱡᱽ ᱱᱚᱣᱟ ᱨᱟᱡᱽ ᱵᱷᱟᱥᱟ ᱥᱮᱞᱮᱫᱚᱜ᱾ ᱵᱷᱟᱞᱤ ᱠᱟᱛᱷᱟ, ᱵᱷᱟᱞᱤ ᱰᱤᱢᱟᱱᱰ ᱠᱟᱱᱟ, ᱩᱛᱛᱚᱢ ᱰᱤᱢᱟᱱᱰ ᱠᱟᱱᱟ᱾ ᱛᱚ ᱱᱚᱣᱟ ᱰᱤᱢᱟᱱᱰ ᱯᱩᱨᱟᱹᱜᱼᱟ ᱤᱱ ᱥᱚᱢᱚᱭ ᱜᱮ, ᱡᱚᱛᱚᱠᱷᱚᱱ ᱤᱱ ᱨᱮᱜᱮ ᱱᱚᱣᱟ ᱰᱤᱢᱟᱱᱰ ᱯᱩᱨᱟᱹᱜᱼᱟ, ᱛᱤᱱ ᱨᱮ ᱱᱚᱣᱟ ᱥᱟᱱᱛᱟᱞᱤ ᱡᱮ 8 ᱥᱤᱰᱩᱞ ᱨᱮ ᱥᱟᱱᱛᱟᱞᱤ ᱵᱷᱟᱥᱟ ᱟᱵᱚᱣᱟᱜ ᱥᱮᱞᱮᱫ ᱠᱟᱱᱟ, ᱱᱚᱣᱟ ᱵᱟᱥᱛᱚᱵᱟᱭᱚᱱ ᱟᱭᱤᱱ ᱡᱚᱠᱷᱚᱱ ᱯᱨᱚᱬᱚᱭᱚᱱᱚᱜᱼᱟ, ᱛᱟᱨᱯᱚᱨᱮ ᱱᱚᱣᱟ ᱫᱟᱹᱵᱤ ᱨᱮᱱᱟᱜ ᱡᱚᱛᱷᱟᱨᱛᱷᱚᱛᱟᱭ ᱧᱟᱢᱟ᱾ ᱤᱧ ᱵᱟᱹᱧ ᱢᱮᱱᱫᱟ ᱡᱮ ᱱᱚᱣᱟ ᱫᱟᱹᱵᱤ ᱜᱚᱞᱚᱛ ᱜᱮᱭᱟ, ᱱᱟᱡᱽᱡᱚ ᱫᱟᱹᱵᱤ ᱠᱟᱱᱟ, ᱢᱮᱱᱠᱷᱟᱱ ᱤᱱᱨᱮ ᱱᱚᱣᱟ ᱨᱮᱱᱟᱜ ᱡᱚᱛᱷᱟᱨᱛᱷᱚᱛᱟ ᱢᱟᱱᱮ ᱥᱟᱹᱨᱤᱜᱼᱟ ᱡᱚᱠᱷᱚᱱ ᱱᱚᱣᱟ ᱵᱟᱥᱛᱚᱵᱟᱭᱚᱱ ᱟᱭᱤᱱ ᱥᱮ ᱤᱢᱯᱞᱤᱢᱮᱱᱴᱮᱥᱚᱱ ᱮᱠᱴ 8 ᱥᱤᱰᱩᱞ ᱯᱷᱮᱵᱟᱨ ᱨᱮ ᱛᱮᱭᱟᱨᱚᱜᱼᱟ, ᱛᱟᱨᱯᱚᱨᱮ ᱱᱚᱣᱟ ᱵᱷᱟᱥᱟ ᱨᱮᱱᱟᱜ ᱚᱱᱩᱠᱩᱞ ᱰᱟᱦᱟᱨ ᱛᱮᱭᱟᱨᱚᱜᱼᱟ, ᱛᱟᱨᱯᱚᱨᱮ ᱟᱵᱚᱣᱟᱜ ᱢᱟᱱᱮ ᱨᱟᱡᱽ ᱵᱷᱟᱥᱟ ᱧᱟᱢ ᱞᱟᱹᱜᱤᱫ ᱥᱩᱵᱤᱫᱷᱟ᱾ ᱛᱚ ᱤᱧ ᱱᱤᱭᱟᱹ ᱚᱵᱚᱥᱚᱨ ᱨᱮ ᱵᱟᱹᱲᱛᱤ ᱜᱟᱞᱢᱟᱨᱟᱣ ᱵᱟᱝ ᱠᱟᱛᱮ ᱤᱧ ᱟᱥᱤᱧ ᱫᱚᱦᱚᱭᱟ, ᱱᱤᱨᱟᱥᱟ ᱨᱮᱱᱟᱜ ᱠᱳᱱᱳ ᱡᱟᱭᱜᱟ ᱵᱟᱹᱱᱩᱜᱼᱟ᱾ ᱟᱵᱚᱨᱮᱱ ᱯᱟᱹᱦᱤᱞ ᱯᱩᱨᱠᱷᱟᱹ ᱠᱚ ᱛᱤᱱᱟᱹᱜ ᱥᱟᱺᱜᱤᱧ ᱠᱚ ᱟᱹᱜᱩ ᱦᱚᱴᱚ ᱟᱠᱟᱫ, ᱟᱹᱰᱤ ᱢᱚᱦᱟᱱ ᱠᱚ ᱠᱟᱹᱢᱤ ᱠᱮᱫᱟ, ᱤᱱᱟᱹᱜ ᱥᱟᱺᱜᱤᱧ ᱠᱚ ᱟᱹᱜᱩ ᱠᱮᱫᱟ, ᱥᱚᱝᱵᱤᱫᱷᱟᱱ ᱫᱷᱟᱹᱵᱤᱡ ᱥᱮᱞᱮᱫ ᱟᱠᱟᱱᱟ᱾ ᱱᱤᱛᱚᱜ ᱟᱵᱚᱣᱟᱜ ᱵᱚᱨᱛᱚᱢᱟᱱ ᱯᱨᱚᱡᱚᱱᱢᱚ ᱟᱯᱨᱟᱱ ᱥᱚᱯᱚᱛ ᱦᱟᱛᱟᱣ ᱠᱟᱛᱮ ᱠᱟᱹᱢᱤ ᱨᱮ ᱯᱷᱮᱰᱚᱜ ᱞᱟᱜᱟᱣ ᱵᱚᱱᱟ ᱡᱮ ᱱᱚᱣᱟ ᱵᱷᱟᱥᱟ ᱡᱟᱛᱮ ᱟᱵᱚ ᱜᱚᱴᱟ ᱵᱷᱟᱨᱚᱛ ᱵᱚᱨᱥᱚ ᱨᱮᱵᱚᱱ ᱵᱤᱥᱛᱟᱨ ᱯᱨᱚᱥᱟᱨ ᱮᱵᱚᱝ ᱥᱚᱢᱚᱥᱛᱚ ᱨᱚᱠᱚᱢ ᱥᱤᱠᱠᱷᱟ ᱯᱚᱨᱤᱠᱟᱴᱷᱟᱢᱳ ᱡᱟᱛᱮ ᱥᱚᱨᱠᱟᱨᱤ ᱵᱟᱡᱮᱴ ᱢᱟᱫᱽᱫᱷᱚᱢ ᱛᱮᱵᱚᱱ ᱧᱟᱢ ᱮᱵᱚᱝ ᱧᱟᱯᱟᱢ ᱫᱟᱲᱮ, ᱚᱱᱟ ᱵᱟᱠᱷᱨᱟ, ᱚᱱᱟ ᱢᱟᱲᱟᱝ ᱨᱮ ᱱᱚᱣᱟ 8 ᱥᱤᱰᱩᱞ ᱥᱟᱱᱛᱟᱞᱤ ᱞᱮᱝᱜᱩᱭᱮᱡᱽ ᱯᱷᱮᱵᱟᱨ ᱨᱮ ᱤᱢᱯᱞᱤᱢᱮᱱᱴᱮᱥᱚᱱ ᱮᱠᱴ ᱵᱟᱥᱛᱚᱵᱟᱭᱚᱱ ᱦᱚᱪᱚᱭ ᱨᱮᱱᱟᱜ ᱥᱚᱨᱠᱟᱨ ᱡᱟᱛᱮ ᱵᱚᱱ ᱢᱚᱡᱽᱵᱩᱨ ᱫᱟᱲᱮᱭᱟᱜᱼᱟ ᱮᱵᱚᱝ ᱱᱚᱣᱟ ᱠᱟᱹᱢᱤ ᱨᱮ ᱛᱟᱢᱟᱢ ᱟᱹᱫᱤᱵᱟᱹᱥᱤ ᱥᱟᱛ ᱥᱚᱦᱭᱳᱜᱽ ᱛᱟᱦᱮᱱᱟ, ᱚᱱᱟ ᱥᱟᱶᱛᱮ SC OBC ᱠᱚᱣᱟᱜ ᱜᱚᱲᱚ ᱜᱚᱯᱚᱲᱚ ᱦᱚᱸ ᱚᱵᱚᱥᱥᱳᱭ ᱛᱟᱦᱮᱱᱟ᱾ ᱱᱚᱣᱟ ᱵᱟᱠᱷᱨᱟ ᱟᱯᱤᱞ ᱛᱟᱦᱮᱱ ᱠᱟᱱᱟ ᱩᱱᱠᱩ ᱴᱷᱮᱱ, ᱮᱵᱚᱝ ᱱᱚᱣᱟ ᱟᱜᱟᱢᱤ ᱫᱤᱱ ᱨᱮ ᱟᱵᱚ ᱵᱚᱱ ᱡᱚᱭ ᱡᱤᱛᱠᱟᱹᱨ ᱫᱟᱲᱮᱭᱟᱜᱼᱟ᱾ ᱮᱵᱚᱝ ᱚᱱᱟ ᱥᱟᱶ ᱥᱟᱶᱛᱮ ᱤᱧ ᱱᱤᱭᱟᱹ ᱟᱥ ᱟᱠᱟᱝᱠᱷᱟᱧ ᱫᱚᱦᱚᱭᱮᱫᱟ, ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫᱟᱜ ᱚᱜᱨᱚণী ᱵᱷূᱢᱤᱠᱟ ᱛᱟᱦᱮᱱᱟ ᱢᱮᱱᱛᱮ᱾ ᱮᱵᱚᱝ ᱱᱤᱭᱟᱹ ᱠᱚ ᱠᱟᱛᱷᱟ ᱢᱮᱱ ᱠᱟᱛᱮ ᱜᱮ ᱛᱮᱦᱮᱧᱟᱜ ᱵᱤᱥᱮᱥ ᱫᱤᱱ ᱨᱮᱱᱟᱜ ᱚᱵᱚᱥᱚᱨ ᱨᱮ ᱱᱤᱭᱟᱹ ᱠᱚ ᱠᱟᱛᱷᱟ ᱢᱮᱱ ᱠᱟᱛᱮ ᱤᱧᱟᱹᱜ ᱜᱟᱞᱢᱟᱨᱟᱣ ᱱᱚᱰᱮ ᱜᱮ ᱢᱩᱠᱩᱧ ᱠᱟᱫᱟ᱾